ᱦᱮᱞᱳ᱾ ᱡᱚᱦᱟᱨ ᱜᱮ᱾ ᱦᱮᱞᱳ᱾ ᱦᱮᱞᱳ, ᱡᱚᱦᱟᱨ ᱜᱮ᱾ ᱦᱮᱸ, ᱡᱚᱦᱟᱨ ᱜᱮ ᱵᱚᱭᱦᱟ᱾ ᱦᱮᱸ᱾ ᱢᱚᱡᱽ ᱜᱮ? ᱦᱮᱸ, ᱢᱚᱡᱽ ᱫᱚ ᱢᱚᱡᱽ ᱜᱮ᱾ ᱵᱤᱡᱤ ᱨᱮ ᱢᱮᱱᱟᱜ ᱵᱮᱱᱟ? ᱵᱟᱝ, ᱵᱤᱡᱤ ᱨᱮᱫᱚ ᱵᱟᱹᱱᱩᱜ ᱞᱤᱧᱟ᱾ ᱪᱮᱫ ᱠᱚ ᱢᱮᱱᱟ, ᱛᱷᱚᱲᱟ ᱦᱟᱱᱟᱴᱟᱜ ᱨᱮ ᱱᱮᱴᱣᱟᱨᱠ ᱯᱨᱚᱵᱞᱮᱢ ᱛᱟᱦᱮᱸ ᱠᱟᱱᱟ ᱛᱚ᱾ ᱦᱮᱸ, ᱦᱮᱸ᱾ ᱚᱱᱟᱴᱟᱜ ᱨᱮ ᱛᱷᱚᱲᱟ ᱱᱮᱴᱣᱟᱨᱠ ᱮ ᱯᱨᱚᱵᱞᱮᱢ ᱜᱮᱭᱟ ᱮᱭᱟᱨᱴᱮᱞ ᱨᱮ, ᱟᱫᱚ ᱚᱱᱟᱛᱮ ᱮᱴᱟᱜ ᱛᱮᱞᱤᱧ ᱯᱷᱳᱱ ᱠᱮᱫᱟ᱾ ᱚ᱾ ᱦᱮᱸ, ᱢᱟ ᱪᱮᱫ ᱵᱮᱱ ᱢᱮᱱᱮᱫ ᱛᱟᱦᱮᱱᱟ? ᱯᱷᱤᱨᱤ ᱜᱮ ᱢᱮᱱᱟᱜ ᱵᱮᱱᱟ ᱱᱤᱛᱚᱜ ᱫᱚ, ᱦᱮᱸ ᱵᱟᱝ? ᱦᱮᱸ, ᱯᱷᱤᱨᱤ ᱜᱮ, ᱯᱷᱤᱨᱤ ᱜᱮ᱾ ᱚ ᱦᱚᱸ᱾ ᱢᱟᱱᱮ, ᱜᱚᱝᱠᱮ ᱛᱟᱠᱚ ᱢᱟᱱᱮ ᱟᱞᱮ ᱥᱮᱫ ᱨᱮᱱ ᱠᱚ ᱯᱷᱳᱱᱟᱫ ᱵᱮᱱ ᱛᱟᱦᱮᱸᱫ, ᱦᱮᱸ ᱥᱮ? ᱜᱚᱝᱠᱮ ᱛᱟᱠᱚ? ᱜᱚᱝᱠᱮ ᱢᱟᱱᱮ ᱟᱞᱮ ᱱᱚᱣᱟ ᱳᱭᱮᱥᱴ ᱵᱮᱝᱜᱚᱞ ᱥᱮᱫ ᱨᱮᱱ ᱠᱚ ᱯᱷᱳᱱᱟᱫ ᱵᱮᱱ ᱛᱟᱦᱮᱸᱫ᱾ ᱦᱮᱸ, ᱦᱮᱸ, ᱯᱷᱳᱱ ᱞᱮᱫᱟ ᱠᱚ ᱞᱟᱦᱟ ᱧᱚᱜ᱾ ᱦᱮᱸ, ᱦᱮᱸ᱾ ᱚᱱᱟ ᱨᱮᱵᱮᱱ ᱢᱮᱱᱫᱟ ᱡᱮ ᱡᱟᱦᱮᱨ ᱛᱷᱟᱱ, ᱢᱟᱹᱡᱷᱤ ᱛᱷᱟᱱ, ᱚᱱᱟ ᱠᱚᱫᱚ ᱥᱩᱫᱷᱩ ᱯᱩᱡᱟᱹ ᱡᱟᱭᱜᱟ ᱠᱟᱱᱟ, ᱟᱹᱨᱤᱪᱟᱹᱞᱤ ᱫᱚ ᱵᱟᱝ ᱠᱟᱱᱟ᱾ ᱟᱨ ᱢᱟᱱᱮ ᱱᱚᱣᱟ ᱡᱟᱦᱟᱸ ᱟᱵᱤᱱᱟᱜ ᱡᱟᱦᱟᱸ ᱪᱩᱱᱟᱨᱟᱢ ᱜᱚᱝᱠᱮ ᱛᱟᱹᱵᱤᱱᱟᱜ ᱜᱟᱯᱟᱞᱢᱟᱨᱟᱣ, ᱚᱱᱟ ᱦᱚᱸ ᱧᱮᱞ ᱦᱩᱭ ᱞᱮᱱ ᱜᱮᱭᱟ᱾ ᱛᱚ ᱢᱟᱱᱮ ᱟᱯᱮ ᱱᱤᱛᱚᱜ ᱢᱟᱱᱮ ᱡᱟᱦᱟᱸ ᱛᱤᱱᱟᱹᱜ ᱤᱥᱟᱹᱭ ᱥᱟᱱᱛᱟᱲ ᱠᱚ ᱢᱮᱱᱟᱜ ᱯᱮ ᱛᱟᱵᱚᱱᱟ, ᱩᱱᱠᱩ ᱢᱟᱱᱮ ᱱᱤᱛᱚᱜ ᱟᱹᱰᱤ ᱴᱮᱱᱥᱮᱱ ᱨᱮ ᱢᱮᱱᱟᱜ ᱯᱮ ᱛᱟᱵᱚᱱ ᱞᱮᱠᱟ ᱵᱩᱡᱷᱟᱹᱜ ᱠᱟᱱᱟ᱾ ᱢᱟᱱᱮ ᱠᱟᱨᱚᱱ ᱫᱚ ᱦᱩᱭᱩᱜ ᱠᱟᱱᱟ ᱚᱱᱟ ST ᱰᱤᱞᱤᱥᱴᱤᱝ ᱡᱟᱦᱟᱸ ᱦᱩᱭᱩᱜ ᱠᱟᱱᱟ, ᱦᱮᱸ ᱥᱮ? ᱛᱚ ᱱᱚᱣᱟ ᱫᱚ ᱴᱷᱤᱠ ᱫᱚ ᱵᱟᱝ ᱦᱩᱭᱩᱜ ᱠᱟᱱ ᱛᱮ? ᱪᱮᱫ ᱞᱮᱠᱟᱢ ᱢᱮᱱ ᱠᱮᱫᱟ? ᱢᱮᱱᱫᱟᱹᱧ ᱡᱟᱦᱟᱸ ᱰᱤᱞᱤᱥᱴᱤᱝ ᱦᱩᱭᱩᱜ ᱠᱟᱱᱟ ᱥᱮ ᱵᱟᱝ, ST ᱨᱮᱱᱟᱜ ᱡᱟᱦᱟᱸ ᱠᱟᱥᱴ᱾ ᱚᱠᱚᱭᱴᱟᱜ ᱠᱚ ᱰᱤᱞᱤᱥᱴᱤᱝ ᱠᱚᱣᱟ? ᱢᱟᱱᱮ ᱡᱟᱦᱟᱸᱭ ᱤᱥᱟᱹᱭ ᱥᱟᱱᱛᱟᱲ ᱠᱚ ᱢᱮᱱᱟᱜ ᱠᱚᱣᱟ, ᱡᱟᱦᱟᱸᱭ ᱢᱟᱹᱡᱷᱤ ᱛᱷᱟᱱ, ᱡᱟᱦᱮᱨ ᱛᱷᱟᱱ ᱵᱟᱝ ᱠᱚ ᱢᱟᱱᱟᱣᱮᱫ᱾ ᱦᱮᱸ, ᱩᱱᱠᱩ ᱰᱤᱞᱤᱥᱴᱤᱝ ᱫᱚ ᱴᱷᱤᱠ ᱜᱮᱭᱟ᱾ ᱦᱮᱸ, ᱚᱱᱟ ᱜᱮᱞᱤᱧ ᱢᱮᱱᱫᱟ ᱡᱮ ᱴᱷᱤᱠ ᱵᱟᱝ ᱦᱩᱭᱩᱜ ᱠᱟᱱᱛᱮ? ᱪᱤᱠᱟᱛᱮ ᱴᱷᱤᱠ ᱦᱩᱭᱩᱜᱼᱟ ᱦᱳ? ᱟᱵᱮᱱ ᱫᱚ ᱪᱮᱫ ᱵᱮᱱ ᱢᱮᱱᱫᱟ, ᱴᱷᱤᱠ ᱦᱩᱭᱩᱜᱼᱟ? ᱦᱮᱸ ᱛᱚ, ᱢᱟᱱᱮ ᱟᱹᱞᱤᱧ ᱥᱮᱫ ᱫᱚ ᱴᱷᱤᱠ ᱜᱮ ᱦᱩᱭᱩᱜᱼᱟ᱾ ᱟᱵᱮᱱᱟᱜ ᱪᱮᱫ ᱢᱮᱱ? ᱟᱹᱞᱤᱧᱟᱜ ᱫᱚ ᱱᱚᱣᱟ ᱢᱮᱱ ᱠᱟᱱᱟ, ᱴᱷᱤᱠ ᱫᱚ ᱵᱟᱝ ᱦᱩᱭᱩᱜ ᱠᱟᱱᱟ᱾ ᱪᱤᱠᱟᱹᱛᱮ ᱴᱷᱤᱠ ᱵᱟᱝ ᱦᱩᱭᱩᱜ ᱠᱟᱱᱟ? ᱱᱚᱣᱟ ᱤᱭᱟᱹᱛᱮ ᱴᱷᱤᱠ ᱫᱚ ᱵᱟᱝ ᱦᱩᱭᱩᱜ ᱠᱟᱱᱟ, ᱩᱱᱠᱩ ᱫᱚ ᱮᱠᱮᱱ ᱫᱷᱚᱨᱚᱢ ᱠᱚ ᱵᱚᱫᱚᱞ ᱟᱠᱟᱫᱟ, ᱟᱠᱚᱣᱟᱜ ᱟᱹᱨᱤᱪᱟᱹᱞᱤ, ᱟᱠᱚᱣᱟᱜ ᱰᱚᱵᱚᱜ ᱡᱚᱦᱟᱨ, ᱟᱠᱚᱣᱟᱜ ᱥᱚᱝᱥᱠᱨᱤᱛᱤ, ᱟᱠᱚᱣᱟᱜ ᱡᱚᱢ ᱧᱩ, ᱟᱠᱚᱣᱟᱜ ᱦᱚᱨᱚᱜ ᱵᱟᱸᱫᱮ ᱡᱚᱛᱚ ᱠᱚ ᱫᱚᱦᱚ ᱟᱠᱟᱫ ᱜᱮᱭᱟ᱾ ᱚᱱᱟ ᱜᱮᱛᱚ ᱢᱩᱞ ᱯᱟᱦᱪᱟᱱ ᱢᱟ᱾ ᱦᱮᱸ᱾ ᱮᱠᱮᱱ ᱚᱠᱟ ᱯᱩᱡᱟ ᱯᱚᱫᱽᱫᱷᱚᱛᱤ ᱠᱟᱱᱟ, ᱚᱱᱟ ᱜᱮ ᱢᱟᱠᱚ ᱛᱷᱚᱲᱟ ᱡᱩᱫᱟᱹ ᱜᱮᱛᱟ ᱠᱚᱣᱟ᱾ ᱟᱫᱚ ᱟᱢ ᱪᱮᱫ ᱮᱢ ᱢᱮᱱ ᱦᱚᱪᱚᱭᱮᱫᱟ? ᱦᱮᱸ, ᱛᱚ ᱚᱸᱰᱮ ᱜᱮᱛᱚ ᱰᱤᱯᱷᱟᱨᱮᱱᱥ ᱫᱚ ᱢᱮᱱᱟᱜᱼᱟ, ᱯᱟᱨᱛᱷᱚᱠᱠᱚ ᱫᱚ ᱢᱮᱱᱟᱜᱼᱟ, ᱦᱮᱸ ᱥᱮ? ᱦᱮᱸ, ᱟᱫᱚ ᱟᱢ ᱫᱚ ᱪᱮᱠᱟ ᱞᱮᱠᱟ ᱠᱟᱛᱮᱢ ᱢᱮᱱ ᱦᱚᱪᱚᱭᱮᱫᱟ ᱵᱚᱞᱮ ᱩᱱᱠᱩ ᱰᱤᱞᱤᱥᱴᱤᱝ ᱫᱚ ᱢᱚᱡᱽ, ᱴᱷᱤᱠ ᱜᱮᱭᱟ? ᱴᱷᱤᱠ ᱜᱮᱭᱟ ᱵᱚᱞᱛᱮ ᱡᱟᱦᱟᱸ ᱚᱱᱟ ᱤᱥᱟᱹᱭ ᱥᱟᱱᱛᱟᱞ ᱠᱚᱠᱚ ᱢᱟᱱᱟᱣᱮᱫ, ᱚᱱᱟ ᱫᱚ ᱢᱤᱫᱴᱮᱱ ᱵᱤᱫᱮᱥᱤ ᱨᱮᱱᱟᱜ ᱚᱨᱥᱚᱝ ᱠᱟᱱᱟ ᱥᱮ? ᱦᱮᱸ, ᱵᱤᱫᱮᱥᱤ ᱨᱮᱭᱟᱜ ᱠᱟᱱᱟ᱾ ᱵᱤᱫᱮᱥᱤ ᱨᱮᱱᱟᱜ ᱵᱟᱝ ᱠᱟᱱᱟ? ᱪᱮᱠᱟᱛᱮ ᱵᱤᱫᱮᱥᱤ ᱨᱮᱭᱟᱜ ᱠᱟᱱᱟ? ᱚᱠᱟ ᱴᱷᱮᱡ ᱢᱮᱱᱟᱜᱼᱟ? ᱡᱟᱦᱟᱸ ᱜᱤᱨᱡᱟᱹ ᱨᱮᱠᱚ ᱵᱚᱸᱜᱟ ᱵᱩᱨᱩᱜ ᱠᱟᱱ᱾ ᱟᱫᱚ ᱚᱱᱟ ᱫᱚ ᱜᱤᱨᱡᱟᱹ ᱫᱚ ᱚᱠᱟᱨᱮ, ᱵᱤᱫᱮᱥ ᱨᱮ ᱢᱮᱱᱟᱜᱼᱟ ᱥᱮ ᱚᱠᱟ ᱴᱷᱮᱡ? ᱟᱨ ᱢᱟᱱᱮ ᱩᱱᱠᱩ ᱠᱚ ᱫᱮᱵᱟ ᱥᱮᱵᱟᱭᱮᱫᱟ, ᱚᱱᱟ ᱟᱥᱯᱟᱥ ᱨᱮᱜᱮ ᱢᱮᱱᱟᱜᱼᱟ? ᱟᱫᱚ ᱱᱚᱣᱟ ᱠᱚᱨᱮ ᱠᱚ ᱵᱮᱱᱟᱣ ᱡᱚᱱᱚᱜ ᱠᱟᱱᱟ, ᱱᱚᱣᱟ ᱱᱤᱭᱟᱹ ᱫᱚ ᱟᱫᱚ ᱚᱥᱩᱵᱤᱫᱷᱟ ᱫᱚ ᱵᱟᱹᱱᱩᱜᱼᱟ, ᱠᱤᱱᱛᱩ ᱵᱤᱫᱮᱥᱤᱭᱟᱜ ᱠᱚ ᱢᱟᱱᱟᱣ ᱮᱫᱟ ᱥᱮ, ᱦᱮᱸ ᱥᱮ ᱵᱟᱝ? ᱟᱨ ᱟᱢ ᱫᱚ ᱵᱤᱫᱮᱥᱤᱭᱟᱜ ᱫᱚ ᱵᱟᱢ ᱢᱟᱱᱟᱣ ᱮᱫᱟ? ᱵᱤᱫᱮᱥᱤᱭᱟᱜ ᱫᱚ ᱪᱮᱫᱟᱜ ᱮᱢ ᱢᱟᱱᱟᱣᱟ? ᱡᱟᱦᱮᱨ ᱛᱷᱟᱱ ᱟᱪᱪᱷᱟ, ᱟᱢ ᱵᱤᱫᱮᱥ ᱨᱮᱭᱟᱜ ᱫᱚ ᱵᱟᱢ ᱢᱟᱱᱟᱣ ᱮᱫᱟ? ᱵᱤᱫᱮᱥᱤ ᱫᱚ ᱪᱤᱠᱟᱹᱛᱮ ᱦᱩᱭᱱᱟ? ᱦᱮᱸ? ᱵᱤᱫᱮᱥᱤ ᱫᱚ ᱪᱮᱫᱠᱟ ᱠᱟᱛᱮ ᱦᱩᱭᱩᱜ ᱠᱟᱱᱟ? ᱩᱱᱠᱩ ᱪᱮᱠᱟ ᱠᱟᱛᱮ ᱵᱤᱫᱮᱥ ᱨᱮᱭᱟᱜ ᱠᱚ ᱢᱟᱱᱟᱣ ᱮᱫᱟ? ᱦᱮᱸ, ᱡᱟᱦᱮᱨ ᱛᱷᱟᱱ ᱢᱟᱹᱡᱷᱤ ᱛᱷᱟᱱ ᱢᱟᱱᱟᱣ ᱞᱮᱠᱷᱟᱱ ᱫᱚ ᱵᱤᱫᱮᱥᱤᱭᱟᱜ ᱦᱩᱭᱩᱜ ᱠᱟᱱᱟ ᱠᱤ? ᱟᱫᱚ ᱩᱱᱠᱩ ᱠᱟᱛᱮ ᱵᱤᱫᱮᱥᱤᱭᱟᱜ ᱠᱚ ᱢᱟᱱᱟᱣ ᱮᱫᱟ? ᱦᱮᱸ᱾ ᱵᱤᱫᱮᱥᱤ ᱨᱮᱭᱟᱜ ᱫᱚ ᱪᱮᱫ ᱞᱮᱠᱟ ᱛᱮᱠᱚ ᱢᱟᱱᱟᱣ ᱮᱫᱟ ᱩᱱᱠᱩ ᱫᱚ? ᱚᱱᱮ ᱜᱤᱨᱡᱟᱹ ᱨᱮᱠᱚ ᱵᱚᱸᱜᱟ ᱵᱩᱨᱩᱜ ᱠᱟᱱᱟ᱾ ᱟᱪᱪᱷᱟ, ᱟᱨ ᱟᱢ ᱫᱚ ᱵᱤᱫᱮᱥᱤ ᱨᱮᱭᱟᱜ ᱫᱚ ᱵᱟᱢ ᱢᱟᱱᱟᱣ ᱮᱫᱟ? ᱵᱤᱫᱮᱥᱤ ᱫᱚ ᱫᱷᱚᱨᱚᱢ ᱠᱚᱨᱚᱢ ᱱᱤᱭᱚᱢ ᱱᱮᱢᱟᱪᱟᱨ ᱠᱤᱢ ᱢᱟᱱᱟᱣ ᱮᱫᱟ? ᱵᱟᱝ ᱠᱚ ᱢᱟᱱᱟᱣ ᱮᱫᱟ ᱥᱮ᱾ ᱵᱟᱝ, ᱟᱢ ᱵᱤᱫᱮᱥᱤ ᱨᱮᱭᱟᱜ ᱮᱢ ᱢᱟᱱᱟᱣ ᱮᱫᱟ ᱥᱮ ᱵᱟᱢ ᱢᱟᱱᱟᱣ ᱮᱫᱟ? ᱟᱫᱚ ᱢᱮᱱ ᱠᱟᱛᱷᱟ ᱦᱩᱭᱩᱜ ᱠᱟᱱᱟ, ᱪᱮᱫ ᱵᱮᱱ ᱢᱮᱱ ᱥᱟᱱᱟᱭᱮᱫ ᱵᱮᱱᱟ? ᱟᱵᱚ ᱡᱟᱦᱟᱸ ᱱᱚᱝᱠᱟ ᱡᱟᱢᱟ ᱯᱮᱱ, ᱡᱩᱛᱟᱹ ᱪᱷᱟᱛᱟ ᱚᱱᱠᱟ ᱞᱮᱠᱟᱱᱟᱜ? ᱵᱚᱞᱮ, ᱧᱮᱞ ᱢᱮ, ᱵᱚᱞᱮ ᱟᱢ ᱯᱩᱨᱟᱹ ᱥᱟᱶᱛᱟ ᱨᱮᱭᱟᱜ, ᱟᱢ ᱯᱩᱨᱟᱹ ᱥᱟᱱᱛᱟᱞ ᱥᱚᱢᱟᱡᱽ ᱨᱮᱭᱟᱜ ᱜᱮ ᱢᱟᱱᱟᱣ ᱫᱟ ᱟᱢ, ᱚᱱᱟ ᱞᱟᱹᱭᱟᱹᱧ ᱢᱮ᱾ ᱦᱮᱸ, ᱢᱟᱱᱟᱣ ᱦᱩᱭᱩᱜ ᱠᱟᱱᱟ ᱛᱚ᱾ ᱛᱚᱵᱮ ᱡᱚᱛᱚ ᱠᱷᱚᱱ ᱞᱟᱦᱟ ᱨᱮᱢᱟ ᱟᱢ ᱜᱮ ᱥᱟᱹᱜᱟᱹᱭ ᱮᱢ ᱵᱟᱹᱲᱤᱡ ᱠᱮᱫ ᱛᱟᱞᱟᱝ᱾ ᱪᱤᱠᱟᱹᱛᱮ? ᱪᱤᱠᱟ ᱞᱟᱹᱜᱤᱫ ᱤᱧᱮᱢ ᱵᱮᱱ ᱟᱹᱧ ᱠᱟᱱᱟ? ᱟᱫᱚ ᱟᱞᱮ ᱥᱮᱫ ᱫᱚ ᱱᱚᱝᱠᱟ ᱜᱮᱠᱚ ᱨᱚᱲᱟ, ᱴᱷᱤᱠ ᱜᱮᱭᱟ᱾ ᱟᱫᱚ ᱪᱮᱠᱟ ᱞᱟᱹᱜᱤᱫ ᱮᱢ ᱵᱮᱱᱤᱧᱟ ᱤᱧ? ᱵᱮᱱ ᱪᱮᱠᱟ ᱞᱟᱹᱜᱤᱫ ᱮᱢ ᱵᱮᱱᱤᱧᱟ? ᱟᱞᱮ ᱥᱮᱫ ᱫᱚ ᱱᱚᱝᱠᱟ ᱜᱮᱠᱚ ᱨᱚᱲᱟ ᱜᱚᱝᱠᱮ, ᱴᱷᱤᱠ ᱜᱮᱭᱟ? ᱟᱫᱚ ᱚᱱᱟ ᱫᱚ ᱵᱟᱝ ᱪᱟᱞᱟᱜᱼᱟ, ᱚᱱᱟ ᱫᱚ ᱵᱟᱝ ᱪᱟᱞᱟᱜᱼᱟ᱾ ᱤᱧ ᱵᱮᱱᱤᱧᱟ ᱪᱮᱠᱟ ᱞᱟᱹᱜᱤᱫ? ᱠᱟᱛᱷᱟ ᱟᱸᱡᱚᱢ ᱞᱮᱵᱮᱱ᱾ ᱟᱢᱨᱮᱱ ᱵᱚᱭᱦᱟ ᱠᱩᱲᱤᱢ ᱟᱹᱜᱩ ᱠᱮᱫᱮᱭᱟ? ᱟᱯᱮ ᱥᱮᱫ ᱨᱚᱲ ᱵᱷᱮᱜᱟᱨ ᱜᱮᱭᱟ, ᱟᱞᱮ ᱥᱮᱫ ᱨᱚᱲ ᱵᱷᱮᱜᱟᱨ ᱜᱮᱭᱟ, ᱴᱷᱤᱠ ᱜᱮᱭᱟ? ᱠᱤᱱᱛᱩ ᱵᱷᱮᱜᱟᱨ ᱵᱷᱮᱜᱟᱨ ᱫᱚ ᱵᱟᱝ, ᱟᱢᱨᱮᱱ ᱵᱚᱭᱦᱟ ᱠᱩᱲᱤᱧ ᱟᱹᱜᱩ ᱠᱟᱫᱮᱭᱟ, ᱚᱱᱟᱛᱮᱢ ᱵᱮᱱᱤᱧᱟ? ᱟᱫᱚ ᱟᱞᱮ ᱫᱚ ᱢᱟᱹᱱ ᱞᱮ ᱮᱢᱟ ᱠᱚ ᱠᱟᱱᱟ, ᱴᱷᱤᱠ ᱜᱮᱭᱟ? ᱵᱮᱱ ᱢᱟᱱᱮ ᱟᱞᱮ ᱥᱮᱫ ᱫᱚ ᱢᱟᱹᱱ ᱠᱚ ᱮᱢᱟ ᱠᱚ ᱠᱟᱱᱟ᱾ ᱤᱧ ᱫᱚ ᱦᱩᱲᱩ ᱢᱟᱹᱱ ᱫᱚ ᱵᱟᱹᱧ ᱠᱷᱚᱡᱚᱜ ᱠᱟᱱᱟ᱾ ᱚᱱᱟ ᱦᱩᱲᱩ ᱢᱟᱹᱱ, ᱚᱱᱟ ᱦᱩᱲᱩ ᱢᱟᱹᱱ ᱟᱨ ᱚᱱᱟ ᱪᱟᱣᱞᱮ ᱢᱟᱹᱱ, ᱚᱱᱟ ᱫᱚ ᱵᱟᱹᱧ ᱠᱷᱚᱡᱚᱜ ᱠᱟᱱᱟ᱾ ᱤᱧ ᱫᱚᱧ ᱢᱮᱱᱫᱟ ᱵᱚᱞᱮ ᱟᱢᱨᱮᱱ ᱵᱚᱭᱦᱟ ᱠᱩᱲᱤ ᱫᱚ ᱵᱟᱹᱧ ᱟᱹᱜᱩ ᱟᱠᱟᱫᱮᱭᱟ, ᱚᱱᱟᱛᱮ ᱵᱮᱱ ᱮᱢ ᱢᱤᱛᱟᱹᱧᱟ ᱤᱧ? ᱥᱟᱹᱨᱤ ᱥᱚᱴᱷᱤᱠᱟᱜ ᱡᱟᱦᱟᱸ ᱠᱟᱛᱷᱟ ᱵᱟᱨᱛᱟ ᱠᱟᱱᱟ ᱱᱚᱣᱟ, ᱚᱠᱚᱭ ᱯᱨᱚᱯᱟᱨ ᱠᱚ ᱨᱚᱲ ᱮᱫᱟ? ᱧᱮᱞ ᱢᱮ, ᱦᱮᱸ᱾ ᱦᱮᱸ᱾ ᱟᱞᱮ ᱥᱮᱫ ᱫᱚ ᱵᱮᱱ ᱫᱚ ᱚᱱᱠᱟᱱ ᱦᱚᱲ ᱠᱚ ᱢᱮᱛᱟ ᱠᱚᱣᱟ, ᱚᱠᱚᱭ ᱫᱚ ᱟᱡᱷᱱᱟᱨᱤᱭᱟ ᱠᱟᱱᱟᱭ, ᱚᱠᱚᱭ ᱫᱚ ᱦᱚᱧᱦᱟᱨᱤᱭᱟ ᱠᱟᱱᱟᱭ, ᱦᱟᱱᱦᱟᱨᱤᱭᱟ ᱠᱟᱱᱟᱭ, ᱚᱱᱠᱟᱱ ᱠᱚ ᱵᱮᱱ ᱠᱟᱛᱷᱟ ᱫᱚᱠᱚ ᱢᱮᱛᱟ ᱠᱚᱣᱟ᱾ ᱟᱹᱣᱲᱤ ᱦᱚᱲ ᱫᱚ ᱟᱢ ᱵᱮᱱ ᱠᱟᱛᱷᱟ ᱵᱟᱢ ᱢᱮᱱ ᱫᱟᱲᱮᱣᱟᱭᱟ᱾ ᱴᱷᱤᱠ ᱜᱮᱭᱟ, ᱢᱟ ᱚᱱᱟ ᱫᱚ ᱵᱷᱩᱞ ᱦᱩᱭ ᱠᱟᱱᱟ᱾ ᱟᱫᱚ ᱢᱟᱱᱮ ᱡᱚᱛᱚ ᱥᱮᱫ ᱛᱮᱫᱚ, ᱢᱟᱱᱮ ᱚᱠᱟ ᱡᱟᱭᱜᱟ ᱨᱮ ᱪᱮᱫᱠᱟ ᱠᱚ ᱨᱚᱲᱟ, ᱱᱚᱣᱟ ᱫᱚ ᱞᱟᱹᱭ ᱛᱚ ᱵᱟᱝ ᱜᱟᱱᱚᱜᱼᱟ᱾ ᱦᱳᱭ, ᱚᱱᱮ ᱚᱱᱟ ᱡᱤᱱᱤᱥ ᱠᱟᱱ ᱜᱮᱭᱟ᱾ ᱟᱨ ᱟᱵᱚᱣᱟᱜ ᱫᱚ ᱱᱚᱣᱟ ᱫᱚ ᱟᱥᱚᱞ ᱥᱟᱱᱛᱟᱞ ᱥᱚᱢᱟᱡᱽ ᱨᱮᱭᱟᱜ ᱥᱟᱹᱜᱟᱹᱭ ᱠᱟᱱᱟ᱾ ᱦᱮᱸ, ᱚᱱᱟᱜᱮ ᱦᱩᱭᱩᱜ ᱠᱟᱱᱟ ᱠᱟᱛᱷᱟ᱾ ᱡᱚᱛᱚ ᱥᱮᱫ ᱫᱚ ᱵᱟᱝ ᱢᱤᱫᱚᱜ ᱠᱟᱱᱟ ᱥᱮ ᱱᱤᱛᱚᱜ ᱫᱚ᱾ ᱦᱮᱸ, ᱟᱫᱚ ᱟᱢ ᱜᱮᱪᱚ ᱱᱚᱣᱟ ᱚᱠᱟ ᱟᱥᱚᱞ ᱟᱹᱨᱤᱪᱟᱹᱞᱤ ᱠᱟᱱᱟ, ᱰᱚᱵᱚᱜ ᱡᱚᱦᱟᱨ, ᱥᱟᱹᱜᱟᱹᱭ, ᱱᱚᱣᱟ ᱜᱮ ᱢᱟ ᱟᱢ ᱜᱮ ᱞᱟᱦᱟᱨᱮᱢ, ᱟᱢ ᱢᱟᱢ ᱟᱫ ᱠᱮᱫ ᱦᱳ᱾ ᱟᱫᱚ ᱟᱯᱮ ᱥᱮᱫ ᱫᱚ ᱟᱫ ᱟᱠᱟᱱᱟ, ᱠᱤᱱᱛᱩ ᱟᱞᱮ ᱥᱮᱫ ᱫᱚ ᱱᱚᱣᱟ ᱫᱚ ᱴᱷᱤᱠ ᱜᱮᱭᱟ, ᱥᱚᱴᱷᱤᱠ ᱜᱮᱭᱟ, ᱴᱷᱤᱠ ᱜᱮᱭᱟ᱾ ᱟᱢᱮᱢ ᱟᱫ ᱠᱟᱫᱟ ᱞᱟᱦᱟᱨᱮ, ᱢᱟᱱᱮ ᱟᱢ ᱜᱮ ᱥᱟᱹᱜᱟᱹᱭᱮᱢ ᱟᱫ ᱠᱮᱫᱟ, ᱤᱧ ᱵᱮᱱ ᱠᱟᱛᱷᱟᱢ ᱢᱮᱛᱟᱣᱟᱹᱧ ᱠᱟᱱᱟ᱾ ᱟᱫᱚ ᱵᱮᱱ ᱫᱚ ᱚᱠᱚᱭ ᱠᱚᱠᱚ ᱢᱮᱛᱟᱣ ᱠᱚᱣᱟ, ᱚᱱᱟ ᱫᱚ ᱵᱟᱰᱟᱭ ᱡᱟᱹᱨᱩᱲ ᱠᱟᱱᱟ ᱛᱚ᱾ ᱟᱫᱚ ᱟᱯᱮ ᱥᱮᱫ ᱫᱚ ᱪᱮᱫ ᱞᱮᱠᱟ ᱠᱚ ᱢᱮᱛᱟ ᱠᱚᱣᱟ? ᱟᱞᱮ ᱫᱚ ᱢᱟᱹᱱ ᱠᱚ ᱮᱢᱟ ᱠᱚᱣᱟ, ᱴᱷᱤᱠ ᱜᱮᱭᱟ, ᱵᱮᱱ ᱠᱷᱟᱹᱛᱤᱨ, ᱵᱮᱱ ᱨᱚᱲ ᱢᱟᱱᱮ ᱜᱮ ᱢᱤᱫᱴᱮᱱ ᱢᱟᱹᱱ ᱵᱮᱱ ᱮᱢᱟ ᱠᱚ ᱠᱟᱱᱟ ᱡᱟᱦᱟᱸᱭ ᱜᱮ, ᱴᱷᱤᱠ ᱜᱮᱭᱟ᱾ ᱢᱟᱱᱮ ᱵᱮᱱ, ᱢᱟᱱᱮ ᱟᱯᱮ ᱥᱚᱢᱢᱟᱱ ᱫᱚ ᱪᱮᱫ ᱞᱮᱠᱟ ᱠᱟᱛᱮ ᱯᱮ ᱮᱢᱟ ᱠᱚᱣᱟ ᱛᱟᱦᱚᱞᱮ? ᱥᱚᱢᱢᱟᱱ? ᱥᱚᱢᱢᱟᱱ ᱨᱚᱲ, ᱦᱮᱸ᱾ ᱥᱚᱢᱢᱟᱱ ᱨᱚᱲ ᱫᱚ ᱟᱢ ᱪᱮᱫ ᱞᱮᱠᱟ ᱠᱟᱛᱮᱢ ᱢᱮᱛᱟᱣᱟᱭᱟ? ᱪᱮᱫ ᱞᱮᱠᱟ ᱠᱟᱛᱮᱢ ᱢᱮᱛᱟᱣᱟᱭᱟ? ᱟᱢ ᱤᱧ, ᱢᱟᱱᱮ ᱡᱟᱦᱟᱸᱭ ᱦᱚᱲ ᱜᱮ ᱢᱟᱨᱟᱝ ᱦᱚᱲ ᱦᱚᱸ ᱟᱢ ᱤᱧ ᱠᱟᱛᱮ ᱯᱮ ᱨᱚᱲ ᱡᱚᱱᱚᱜᱼᱟ, ᱦᱮᱸ ᱥᱮ? ᱩᱱᱤ ᱥᱟᱹᱜᱟᱹᱭ ᱠᱟᱛᱮ ᱢᱟ ᱢᱮᱛᱟᱣᱟᱭ ᱦᱳ, ᱪᱤᱠᱟ ᱠᱟᱛᱮ ᱢᱟᱱ ᱫᱚ ᱵᱟᱝ ᱦᱩᱭᱩᱜ ᱠᱟᱱᱟ? ᱡᱮᱥᱮ ᱩᱱᱤ ᱢᱟᱱ ᱮᱢᱟᱭ ᱨᱮᱭᱟᱜ ᱦᱚᱲ ᱡᱟᱦᱟᱸᱭ ᱢᱟᱱ ᱨᱮᱭᱟᱜ ᱢᱮᱛᱟ ᱢᱮᱱᱟᱭ, ᱢᱟᱱᱮ ᱞᱟᱹᱴᱩ ᱦᱚᱲ ᱠᱟᱱ ᱠᱷᱟᱡ, ᱟᱢ ᱠᱷᱚᱡ ᱢᱟᱱᱮ ᱫᱟᱫᱟ ᱦᱚᱲ ᱠᱟᱱ ᱠᱷᱟᱡ, ᱢᱟᱥᱮ ᱫᱟ ᱱᱚᱛᱮ ᱦᱤᱡᱩᱜ ᱛᱟᱞᱟᱝ ᱢᱮ, ᱚᱸᱰᱮ ᱢᱟ ᱫᱟᱫᱟ ᱠᱟᱛᱷᱟᱢ ᱨᱚᱲ ᱠᱮᱫ ᱠᱷᱟᱱ ᱢᱟ ᱚᱸᱰᱮ ᱢᱟ ᱢᱟᱱᱟᱣ ᱢᱟ ᱦᱩᱭᱮᱱ ᱛᱟᱢ, ᱩᱱᱤ ᱢᱟ ᱢᱟᱱᱚᱛ ᱠᱮᱫᱮ᱾ ᱡᱟᱦᱟᱸᱭ ᱠᱟᱹᱴᱤᱡ ᱦᱚᱲ ᱠᱟᱱ ᱠᱷᱟᱡ ᱫᱚ ᱵᱟᱹᱵᱩ ᱢᱮᱛᱟᱣᱟᱭ ᱢᱮ, ᱱᱚᱛᱮ ᱵᱟᱹᱵᱩ ᱦᱤᱡᱩᱜ ᱛᱟᱞᱟᱝ ᱢᱮ, ᱱᱚᱛᱮ ᱫᱩᱲᱩᱵ ᱛᱟᱞᱟᱝ ᱢᱮ᱾ ᱥᱮ ᱢᱟᱥᱮ ᱵᱟᱹᱵᱩ ᱱᱚᱛᱮ ᱦᱤᱡᱩᱜ ᱛᱟᱞᱟᱝ ᱢᱮ᱾ ᱛᱚᱵᱮ ᱱᱚᱰᱮ ᱜᱮ ᱢᱟ ᱩᱱᱤ ᱢᱟ ᱢᱟᱱᱟᱣ ᱠᱮᱫᱮ, ᱩᱱᱤᱭᱟᱜ ᱚᱠᱟ ᱥᱟᱹᱜᱟᱹᱭ ᱨᱮᱭᱟᱜ ᱦᱚᱦᱚ ᱠᱟᱱᱟ, ᱚᱱᱟ ᱛᱮᱜᱮ ᱢᱟ ᱩᱱᱤ ᱢᱟ ᱢᱟᱱᱟᱣ ᱠᱮᱫᱮ᱾ ᱦᱮᱸ, ᱚᱱᱮ ᱛᱚ ᱢᱩᱪᱟᱹᱫ ᱪᱮᱫ ᱵᱮᱱ ᱞᱟᱹᱭ ᱛᱟᱦᱮᱸ, ᱢᱮ, ᱱᱚᱛᱮ ᱦᱤᱡᱩᱜ ᱢᱮ, ᱦᱟᱱᱛᱮ ᱪᱟᱞᱟᱜ ᱢᱮ, ᱱᱚᱛᱮ ᱦᱤᱡᱩᱜ ᱢᱮ, ᱢᱟᱱᱮ ᱢᱟᱹᱱ ᱫᱚ ᱵᱟᱹᱱᱩᱜᱼᱟ, ᱦᱮᱸ ᱥᱮ? ᱪᱤᱠᱟᱹᱛᱮ ᱵᱟᱹᱱᱩᱜᱼᱟ? ᱛᱚ ᱟᱞᱮ ᱫᱚ, ᱦᱮᱸ, ᱟᱞᱮ ᱵᱟᱝ, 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 ᱵᱟᱝ᱾ ᱦᱮᱸ, ᱦᱮᱸ᱾ ᱱᱚᱣᱟ ᱫᱚ ᱟᱥᱚᱞ ᱥᱟᱹᱜᱟᱹᱭ ᱫᱚ ᱵᱟᱝ ᱠᱟᱱᱟ ᱟᱵᱚᱣᱟᱜ ᱫᱚ᱾ ᱚᱱᱟ ᱢᱟᱨᱮ ᱟᱵᱚ ᱦᱟᱯᱲᱟᱢ, ᱚᱠᱟ ᱫᱚ ᱥᱟᱱᱛᱟᱞ ᱯᱟᱨᱜᱟᱱᱟ ᱨᱮᱱ, ᱥᱴᱮᱱᱰᱟᱨᱰ ᱵᱷᱟᱥᱟ, ᱚᱠᱟ ᱥᱴᱮᱱᱰᱟᱨᱰ ᱥᱟᱱᱛᱟᱞᱤ ᱵᱷᱟᱥᱟ ᱠᱚ ᱨᱚᱲᱮᱫ ᱠᱟᱱᱟ, ᱚᱱᱟ ᱫᱚ ᱥᱟᱱᱛᱟᱞ ᱯᱟᱨᱜᱟᱱᱟ ᱨᱮᱱ ᱱᱤᱛᱚᱜ ᱦᱟᱹᱵᱤᱡ ᱠᱚ ᱫᱚᱦᱚ ᱡᱚᱜᱟᱣ ᱠᱟᱫᱟ, ᱴᱷᱤᱠ ᱜᱮᱭᱟ᱾ ᱟᱫᱚ ᱟᱢ ᱱᱚᱰᱮᱢ ᱦᱤᱲᱤᱧ ᱠᱮᱫ, ᱚᱱᱟ ᱚᱠᱟ ᱥᱴᱮᱱᱰᱟᱨᱰ ᱵᱷᱟᱥᱟ ᱠᱟᱱᱟ ᱥᱟᱹᱜᱟᱹᱭ ᱨᱮᱭᱟᱜ, ᱚᱱᱟ ᱢᱟ ᱟᱢᱮᱢ ᱟᱫ ᱠᱮᱫ᱾ ᱟᱫᱚ ᱚᱠᱟ ᱠᱷᱚᱡ ᱫᱚ ᱟᱢᱟᱜ ᱩᱯᱨᱩᱢ ᱫᱚ ᱟᱫᱚᱢ ᱫᱚᱦᱚᱭᱮᱫᱟ, ᱟᱥᱚᱞ ᱩᱯᱨᱩᱢ ᱫᱚ? ᱟᱯᱮ ᱥᱮᱫ ᱫᱚᱠᱚ ᱞᱟᱹᱭᱟ ᱡᱮ ᱱᱚᱣᱟ ᱫᱚ ᱟᱫ ᱠᱟᱱᱟ, ᱠᱤᱱᱛᱩ ᱟᱞᱮ ᱫᱚᱞᱮ ᱢᱚᱱᱮᱭᱟ ᱡᱮ ᱱᱚᱣᱟ ᱫᱚᱞᱮ ᱟᱞᱮ ᱞᱮ ᱴᱮᱠᱟᱣ ᱫᱚᱦᱚ ᱟᱠᱟᱫᱟ᱾ ᱦᱳᱭ, ᱟᱢ ᱫᱚᱢ ᱢᱮᱱᱫᱟ ᱵᱟᱹᱧ ᱟᱫ ᱠᱟᱫᱟ, ᱢᱮᱱᱠᱷᱟᱱ ᱟᱞᱮ ᱫᱚᱞᱮ ᱢᱮᱱᱫᱟ ᱟᱫ ᱠᱟᱫᱟ᱾ ᱟᱫᱚ ᱚᱱᱟ ᱠᱟᱛᱷᱟ ᱜᱮ ᱟᱢ ᱱᱤᱛᱚᱜ ᱮᱢ ᱢᱮᱱᱫᱟ ᱵᱚᱞᱮ, ᱱᱩᱠᱩ ᱫᱚᱠᱚ ᱤᱥᱟᱹᱭ ᱠᱟᱱᱟ, ᱱᱩᱠᱩ ᱫᱚ ᱵᱤᱫᱮᱥᱤ ᱨᱮᱭᱟᱜ ᱠᱚ ᱢᱟᱱᱟᱣ ᱮᱫᱟ᱾ ᱟᱫᱚ ᱪᱮᱫ ᱞᱮᱠᱟᱛᱮ ᱵᱤᱫᱮᱥᱤ ᱨᱮᱭᱟᱜ ᱢᱟᱱᱟᱣ ᱮᱫᱟ, ᱚᱱᱟ ᱪᱮᱫ ᱞᱮᱠᱟᱛᱮ ᱵᱤᱫᱮᱥᱤ ᱨᱮᱭᱟᱜ ᱠᱚ ᱢᱟᱱᱟᱣ ᱮᱫᱟ, ᱚᱱᱟ ᱞᱟᱹᱭᱟᱹᱧ ᱢᱮ᱾ ᱚᱱᱮ ᱛᱚ ᱡᱤᱥᱩ ᱡᱳᱥᱮᱯ ᱵᱚᱞᱮ ᱢᱟᱨᱤᱭᱟ ᱩᱱᱠᱩᱣᱟᱜ ᱵᱚᱸᱜᱟ ᱵᱩᱨᱩ ᱠᱚᱯᱮ ᱢᱟᱱᱟᱣᱮᱫ ᱠᱚᱣᱟ, ᱢᱟᱱᱮ ᱩᱱᱠᱩ ᱫᱚ ᱵᱤᱫᱮᱥ ᱨᱮᱱ ᱵᱚᱸᱜᱟ ᱵᱩᱨᱩ, ᱦᱮᱸ ᱥᱮ? ᱩᱱᱠᱩ ᱫᱚ ᱵᱤᱫᱮᱥ ᱨᱮᱱ ᱢᱟᱨᱟᱝ ᱵᱩᱨᱩ᱾ ᱦᱮᱸ, ᱟᱵᱚᱨᱮᱱ ᱫᱚ ᱡᱮᱢᱚᱱ ᱥᱟᱱᱛᱟᱲ ᱨᱮᱱ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱢᱮᱱᱟᱜ ᱠᱚᱣᱟ᱾ ᱦᱮᱸ ᱥᱮ ᱵᱟᱝ? ᱢᱟᱹᱡᱷᱤ ᱛᱷᱟᱱ ᱢᱮᱱᱟᱜᱼᱟ, ᱡᱟᱦᱮᱨ ᱛᱷᱟᱱ ᱢᱮᱱᱟᱜᱼᱟ᱾ ᱟᱢ ᱫᱚ ᱵᱤᱫᱮᱥ ᱨᱮᱭᱟᱜ ᱫᱚ ᱵᱟᱢ ᱢᱟᱱᱟᱣ ᱮᱫᱟ? ᱵᱤᱫᱮᱥᱤ ᱨᱮᱱᱟᱜ ᱫᱷᱚᱨᱚᱢ ᱠᱚᱨᱚᱢ ᱱᱤᱭᱚᱢ ᱱᱮᱢᱟᱪᱟᱨ ᱠᱤ ᱢᱟᱱᱟᱣ ᱮᱫᱟ ᱠᱤ? ᱵᱟᱝ ᱢᱟᱱᱟᱣ ᱦᱩᱭᱩᱜ ᱠᱟᱱᱟ ᱥᱮ᱾ ᱟᱢ ᱫᱚ ᱡᱩᱫᱤ ᱵᱤᱫᱮᱥ ᱨᱮᱭᱟᱜ ᱵᱟᱝ ᱡᱟᱹᱨᱩᱲᱟᱢ ᱠᱟᱱᱟ, ᱛᱚᱵᱮ ᱵᱤᱫᱮᱥ ᱨᱮᱭᱟᱜ ᱫᱚ ᱪᱮᱫ ᱜᱮ ᱟᱞᱚᱢ ᱵᱮᱵᱚᱦᱟᱨᱟ, ᱪᱮᱫ ᱜᱮ ᱟᱞᱚᱢ ᱤᱭᱩᱡᱟ᱾ ᱛᱚᱵᱮ ᱩᱱᱨᱮᱧ ᱢᱮᱛᱟᱢᱟ ᱟᱢ ᱫᱚ ᱵᱤᱫᱮᱥ ᱨᱮᱭᱟᱜ ᱫᱚ ᱵᱟᱢ ᱢᱟᱱᱟᱣ ᱮᱫᱟ᱾ ᱜᱚᱝᱠᱮ, ᱢᱤᱫᱴᱮᱱ ᱠᱟᱛᱷᱟ, ᱡᱟᱦᱟᱸ ᱡᱤᱱᱤᱥ ᱦᱩᱭᱩᱜ ᱠᱟᱱᱟ, ᱟᱵᱚ ᱢᱤᱫ ᱥᱟᱶᱛᱮ ᱢᱮᱱᱟᱜ ᱵᱚᱱᱟ ᱢᱟᱹᱱᱢᱤ, ᱟᱭᱢᱟ ᱢᱟᱹᱱᱢᱤ, ᱦᱮᱸ ᱥᱮ ᱵᱟᱝ? ᱟᱸᱡᱚᱢ ᱢᱮ, ᱡᱟᱦᱟᱸᱭ ᱜᱮ ᱱᱚᱣᱟ ᱠᱟᱛᱷᱟᱭ ᱨᱟᱠᱟᱵᱟ᱾ ᱠᱟᱛᱷᱟ ᱫᱚ ᱚᱱᱟ ᱫᱚ ᱵᱟᱝ ᱠᱟᱱᱟ ᱜᱚᱝᱠᱮ, ᱟᱵᱮᱱ ᱡᱟᱦᱟᱸ ᱵᱮᱱ ᱞᱟᱹᱭ ᱮᱫᱟ᱾ ᱟᱸᱡᱚᱢ ᱢᱮ, ᱠᱟᱛᱷᱟ ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ᱾ ᱩᱱᱟᱹᱜ ᱡᱳᱨ ᱡᱟᱦᱟᱸᱭ ᱜᱮ ᱱᱚᱣᱟ ᱫᱚ ᱵᱟᱝᱵᱚᱱ ᱵᱟᱧᱪᱟᱣ ᱫᱟᱲᱮᱭᱟᱜᱼᱟ᱾ ᱟᱵᱮᱱ ᱞᱟᱹᱭᱟᱵᱮᱱ ᱡᱮ ᱱᱩᱠᱩ ᱥᱟᱞᱟᱜ ᱥᱟᱹᱜᱟᱹᱭ ᱵᱟᱹᱞᱤᱧ ᱫᱚᱦᱚᱭᱟ ᱥᱮ ᱦᱟᱹᱱᱠᱩ ᱥᱟᱞᱟᱜ, ᱡᱟᱦᱟᱸᱭ ᱜᱮ, ᱡᱟᱦᱟᱸ ᱡᱟᱹᱛᱤ ᱜᱮᱠᱚ ᱦᱩᱭᱮᱱ, ᱚᱠᱚᱭ ᱥᱟᱞᱟᱜ ᱥᱟᱹᱜᱟᱹᱭ ᱵᱟᱹᱧ ᱫᱚᱦᱚᱭᱟ, ᱱᱚᱝᱠᱟ ᱠᱟᱛᱮᱧ ᱠᱟᱴᱟᱣᱟ, ᱱᱚᱝᱠᱟ ᱠᱟᱛᱮ ᱥᱚᱢᱵᱷᱚᱵ ᱠᱟᱱᱟ ᱠᱤ? ᱢᱟ ᱞᱟᱹᱭ ᱵᱮᱱ᱾ ᱟᱵᱮᱱ ᱴᱮᱠᱟᱣ ᱠᱚᱨᱛᱮ ᱜᱮᱞᱮ ᱡᱷᱚᱛᱚ ᱦᱚᱲ ᱥᱟᱞᱟᱜ ᱜᱮ ᱢᱮᱞᱮ ᱢᱮᱥᱟ ᱠᱟᱛᱮ ᱛᱟᱦᱮᱱ ᱦᱩᱭᱩᱜᱼᱟ᱾ ᱢᱮᱞᱮ ᱢᱮᱥᱮ ᱠᱟᱛᱮ ᱜᱮ ᱛᱟᱦᱮᱱ ᱦᱩᱭᱩᱜᱼᱟ, ᱴᱷᱤᱠ ᱜᱮᱭᱟ? ᱢᱮᱞᱮ ᱢᱮᱥᱮ ᱫᱚ ᱚᱱᱟ ᱠᱟᱛᱷᱟ ᱠᱚ ᱢᱮᱛᱟᱣᱟᱜᱼᱟ, ᱢᱮᱞᱮ ᱢᱮᱥᱮ ᱫᱚ ᱚᱱᱟ ᱠᱟᱛᱷᱟ ᱠᱚ ᱢᱮᱛᱟᱣᱟᱜᱼᱟ, ᱵᱚᱞᱮ ᱵᱚᱭᱦᱟ ᱛᱟᱞᱟᱨᱮ ᱚᱠᱚᱭᱴᱟᱜ ᱪᱚ ᱵᱟᱠᱚ ᱨᱚᱲ ᱡᱚᱱᱟᱜ ᱠᱟᱱᱟ, ᱴᱷᱤᱠ ᱜᱮᱭᱟ? ᱢᱮᱱᱠᱷᱟᱱ ᱫᱩᱠ ᱥᱩᱠ, ᱨᱩᱣᱟᱹ ᱦᱟᱹᱥᱩ, ᱜᱩᱡᱩᱜ ᱜᱩᱨᱩ, ᱵᱟᱯᱞᱟ ᱵᱤᱦᱟᱹ, ᱯᱚᱨᱚᱵᱽ ᱯᱚᱨᱵᱟᱥ, ᱛᱚᱵᱮ ᱩᱱ ᱚᱠᱛᱮ ᱨᱮ ᱡᱚᱛᱚ ᱡᱩᱫᱤ ᱢᱤᱫ ᱥᱚᱸᱜᱮ ᱠᱚ ᱛᱟᱦᱮᱱ ᱠᱟᱱᱟ, ᱞᱟᱹᱭ ᱡᱚᱱᱚᱜ ᱠᱟᱱᱟ ᱠᱚ, ᱪᱟᱞᱟᱣ ᱦᱤᱡᱩᱜ ᱠᱟᱱᱟ ᱠᱚ, ᱛᱚᱵᱮ ᱚᱱᱟ ᱠᱚ ᱢᱮᱛᱟᱜᱼᱟ ᱢᱤᱞᱮ ᱢᱤᱥᱮ᱾ ᱟᱹᱲᱤᱥ ᱡᱷᱚᱜᱽᱲᱟ ᱱᱚᱝᱠᱟ ᱵᱟᱝ ᱦᱩᱭ ᱡᱟᱹᱨᱩᱲ ᱠᱟᱱᱟ, ᱴᱷᱤᱠ ᱜᱮᱭᱟ? ᱟᱫᱚ ᱟᱢ ᱫᱚᱢ ᱢᱮᱱᱟ, ᱦᱟᱹᱱᱤ ᱫᱚᱭ ᱤᱥᱟᱹᱭ ᱠᱟᱱᱟ, ᱱᱩᱭ ᱫᱚᱭ ᱵᱤᱫᱤᱱ ᱠᱟᱱᱟ, ᱱᱩᱭ ᱫᱚ ᱥᱟᱨᱱᱟ ᱠᱟᱱᱟᱭ, ᱱᱩᱭ ᱫᱚ ᱦᱟᱱᱠᱟᱭ ᱫᱷᱚᱨᱚᱢ ᱫᱟ, ᱱᱩᱭ ᱫᱚ ᱱᱟᱝᱠᱟᱭ ᱫᱷᱚᱨᱚᱢ ᱫᱟ, ᱵᱚᱸᱜᱟ ᱵᱩᱨᱩ ᱵᱟᱭ ᱢᱟᱱᱟᱣᱮᱫ ᱠᱚᱣᱟ, ᱴᱷᱤᱠ ᱜᱮᱭᱟ? ᱟᱫᱚ ᱩᱱᱠᱩ ᱫᱚ ᱚᱪᱚᱜ ᱠᱚᱣᱟ ᱵᱚᱱ, ᱦᱮᱸ? ᱩᱱᱠᱩ ᱫᱚ ᱟᱵᱚ ᱡᱟᱹᱛ ᱨᱮᱫᱚ ᱵᱟᱠᱚ ᱦᱤᱡᱩᱜ ᱠᱟᱱᱟ᱾ ᱟᱫᱚ ᱱᱚᱣᱟ ᱠᱟᱛᱷᱟ ᱫᱚ ᱦᱩᱭᱩᱜ ᱠᱟᱱᱟ, ᱚᱱᱟ ᱫᱚ ᱦᱤᱝᱥᱟᱹ ᱞᱮᱠᱟ ᱯᱟᱲᱟᱜ ᱠᱟᱱᱟ᱾ ᱚᱱᱟ ᱫᱚ ᱩᱱᱤ ᱮᱫᱽᱨᱮᱜᱼᱟᱭ, ᱩᱱᱤ ᱨᱟᱸᱜᱟᱣᱟᱭ, ᱚᱱᱟ ᱯᱟᱲᱟᱜ ᱠᱟᱱᱟ, ᱴᱷᱤᱠ ᱜᱮᱭᱟ? ᱟᱫᱚ ᱱᱚᱣᱟ ᱡᱤᱱᱤᱥ ᱪᱮᱫᱟᱜ ᱦᱩᱭᱩᱜ ᱠᱟᱱᱟ, ᱚᱱᱟ ᱵᱟᱝ ᱵᱩᱡᱷᱟᱹᱜ ᱠᱟᱱᱟ᱾ ᱟᱫᱚ ᱦᱚᱲ ᱠᱚ ᱢᱮᱱᱟ, ᱤᱥᱟᱹᱭ ᱠᱚ ᱱᱩᱠᱨᱤ ᱠᱟᱱᱟ, ᱤᱥᱟᱹᱭ ᱢᱮᱱᱟᱜ ᱩᱱᱠᱩ, ᱥᱟᱱᱛᱟᱲ ᱦᱚᱲ ᱠᱚ ᱤᱥᱟᱹᱭᱚᱜ ᱠᱟᱱᱛᱮ, ᱩᱱᱠᱩ ᱟᱵᱚ ᱱᱩᱠᱨᱤ ᱠᱚ ᱨᱮᱡ ᱮᱫ ᱵᱚᱱᱟ, ᱟᱵᱚ ᱟᱨᱟᱠᱪᱷᱚᱱ ᱠᱚ ᱨᱮᱡ ᱮᱫ ᱵᱚᱱᱟ᱾ ᱟᱨᱮ ᱭᱟᱨ, ᱣᱳ ᱢᱮᱦᱱᱚᱛ ᱠᱟᱨ ᱨᱟᱦᱟ ᱦᱟᱭ, ᱩᱱᱤ ᱢᱮᱦᱱᱚᱛ ᱫᱟᱭ, ᱩᱱᱤ ᱠᱩᱨᱩᱢᱩᱴᱩᱭ ᱫᱟᱭ, ᱚᱱᱟ ᱨᱮᱭᱟᱜ ᱡᱚᱭ ᱧᱟᱢ ᱟᱠᱟᱫᱟ᱾ ᱟᱢ ᱦᱚᱸ ᱢᱮᱦᱱᱚᱛ ᱢᱮ, ᱟᱢ ᱦᱚᱸ ᱠᱩᱨᱩᱢᱩᱴᱩᱭ ᱢᱮ, ᱟᱢ ᱦᱚᱸ ᱚᱱᱟ ᱨᱮᱭᱟᱜ ᱡᱚᱢ ᱧᱟᱢᱟ᱾ ᱩᱱᱤ ᱥᱚᱸᱜᱮ ᱫᱟᱲᱮᱜ ᱢᱮ, ᱩᱱᱤ ᱥᱚᱸᱜᱮ ᱯᱨᱚᱛᱤᱭᱳᱜᱤᱛᱟᱜ ᱢᱮ᱾ ᱠᱚᱢᱯᱤᱴᱤᱥᱚᱱ ᱢᱮ, ᱠᱚᱢᱯᱤᱴᱤᱥᱚᱱ ᱡᱩᱜᱽ ᱠᱟᱱᱟ᱾ ᱟᱫᱚ ᱟᱢ ᱫᱚᱢ ᱢᱮᱱᱟ, ᱦᱮᱸ, ᱩᱱᱠᱩ ᱠᱷᱟᱹᱛᱤᱨ ᱛᱮ ᱤᱧ ᱱᱩᱠᱨᱤ ᱵᱟᱝ ᱞᱟᱜᱟᱜ ᱠᱟᱱ ᱛᱤᱧᱟ, ᱤᱧᱟᱹᱜ ᱡᱚᱵ ᱵᱟᱹᱧ ᱧᱟᱢ ᱮᱫᱟ᱾ ᱟᱨᱮ, ᱱᱚᱣᱟ ᱫᱚ ᱪᱮᱫ ᱠᱟᱛᱷᱟ? ᱱᱚᱣᱟ ᱫᱚ ᱵᱤᱵᱟᱫ ᱠᱟᱱᱟ ᱱᱚᱣᱟ᱾ ᱢᱤᱫᱴᱮᱡ ᱠᱟᱛᱷᱟ ᱟᱸᱡᱚᱢ ᱞᱮᱢ ᱜᱚᱢᱠᱮ, ᱢᱤᱫᱴᱮᱡ ᱠᱟᱛᱷᱟ ᱟᱸᱡᱚᱢ ᱞᱮᱢ᱾ ᱡᱟᱦᱟᱸ ᱡᱤᱱᱤᱥᱴᱟ ᱦᱩᱭᱩᱜ ᱠᱟᱱᱟ, ᱡᱟᱦᱟᱸᱢ ᱢᱮᱱᱫᱟ ᱡᱮ ᱵᱤᱫᱮᱥᱤᱭᱟᱜ ᱢᱟᱱᱟᱣ ᱡᱟᱦᱟᱸ, ᱦᱮᱸ ᱥᱮ ᱵᱟᱝ? ᱛᱚ ᱢᱟᱱᱮ ᱱᱚᱣᱟ ᱱᱚᱝᱠᱟ ᱜᱮ ᱦᱩᱭᱱᱟ, ᱥᱟᱵ ᱠᱟᱜ ᱢᱮ ᱡᱮ ᱟᱞᱮ ᱦᱚᱸ ᱢᱟᱱᱮ ᱤᱥᱟᱹᱭ ᱱᱟᱞᱮ, ᱥᱟᱱᱟᱢ ᱥᱟᱱᱛᱟᱲ ᱵᱚᱱ ᱤᱥᱟᱹᱭ ᱪᱟᱵᱟᱭᱮᱱᱟ, ᱦᱮᱸ ᱥᱮ ᱵᱟᱝ? ᱛᱟᱦᱞᱮ ᱟᱵᱚᱣᱟᱜ ᱪᱮᱫ ᱵᱟᱧᱪᱟᱣ ᱞᱮᱱ ᱛᱟᱵᱚᱱᱟ? ᱟᱵᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱮᱢ ᱱᱮᱢᱟᱪᱟᱨ ᱪᱮᱫ ᱡᱚᱛᱚ ᱵᱟᱧᱪᱟᱜ ᱛᱟᱵᱚᱱᱟ᱾ ᱪᱤᱠᱟᱹ, ᱪᱮᱫ ᱞᱮᱠᱟ ᱠᱟᱛᱮ ᱵᱟᱧᱪᱟᱜᱼᱟ? ᱟᱵᱚᱨᱮᱱ ᱵᱚᱸᱜᱟ ᱵᱩᱨᱩ ᱠᱚ ᱵᱟᱧᱪᱟᱜ ᱠᱟᱱᱟ ᱥᱮ ᱡᱤᱥᱩᱭ ᱵᱟᱧᱪᱟᱜ ᱠᱟᱱᱟ ᱚᱸᱰᱮ? ᱟᱨᱮ, ᱡᱚᱛᱚ ᱵᱟᱧᱪᱟᱜ ᱛᱟᱵᱚᱱᱟ ᱦᱳ᱾ ᱵᱚᱸᱜᱟ ᱵᱩᱨᱩ ᱟᱢ ᱪᱮᱫ ᱞᱮᱠᱟ ᱠᱟᱛᱮ ᱵᱟᱧᱪᱟᱜᱼᱟ, ᱚᱱᱟ ᱜᱮ ᱞᱟᱹᱭ ᱵᱮᱱ᱾ ᱡᱚᱛᱚ ᱵᱟᱧᱪᱟᱜ᱾ ᱦᱮᱸ᱾ ᱴᱷᱤᱠ ᱜᱮ ᱞᱟᱹᱭᱟᱢ ᱠᱟᱱᱟ᱾ ᱦᱮᱸ, ᱪᱮᱠᱟ ᱢᱮᱜᱷᱟᱞᱚᱭ ᱨᱮ ᱩᱱᱟᱹᱜ ᱟᱹᱫᱤᱵᱟᱹᱥᱤ ᱢᱮᱱᱟᱜ ᱠᱚᱣᱟ, ᱴᱷᱤᱠ ᱜᱮᱭᱟ? ᱱᱟᱜᱟᱞᱮᱱᱰ ᱨᱮ ᱢᱮᱱᱟᱜ ᱠᱚᱣᱟ, ᱟᱨᱦᱚᱸ ᱢᱤᱡᱳᱨᱟᱢ ᱨᱮ ᱢᱮᱱᱟᱜ ᱠᱚᱣᱟ᱾ ᱱᱚᱣᱟ ᱡᱟᱭᱜᱟ ᱨᱮ ᱠᱚᱢ ᱥᱮ ᱠᱚᱢ ᱱᱚᱣᱟ ᱨᱟᱡᱽ ᱨᱮ ᱡᱚᱛᱚ ᱞᱮᱠᱟ ᱟᱹᱫᱤᱵᱟᱹᱥᱤ ᱠᱟᱱᱟ ᱠᱚ, ᱴᱷᱤᱠ ᱜᱮᱭᱟ? ᱟᱨ ᱡᱚᱛᱚ ᱟᱹᱫᱤᱵᱟᱹᱥᱤ ᱞᱮᱠᱟ ᱚᱸᱰᱮ ᱤᱥᱟᱹᱭ ᱢᱮᱱᱟᱜ ᱠᱚᱣᱟ᱾ ᱮᱱᱦᱚᱸ ᱟᱹᱫᱤᱵᱟᱹᱥᱤ ᱨᱮᱭᱟᱜ ᱩᱱᱠᱩ ᱞᱟᱵᱷ ᱠᱚ ᱧᱟᱢ ᱮᱫᱟ, ᱚᱠᱟ ᱟᱨᱟᱠᱪᱷᱚᱱ ᱢᱮᱱᱟᱜᱼᱟ ᱚᱱᱟ ᱫᱚᱠᱚ ᱧᱟᱢ ᱮᱫᱟ᱾ ᱟᱨ ᱚᱱᱟ ᱡᱟᱭᱜᱟ ᱠᱷᱚᱱ ᱪᱤᱠᱟᱹᱛᱮ ᱱᱚᱣᱟ ᱠᱚ ᱵᱤᱵᱟᱫ ᱵᱟᱝ ᱪᱟᱞᱟᱜ ᱠᱟᱱᱟ ᱡᱮ ᱵᱚᱞᱮ ᱱᱩᱭ ᱫᱚ ᱤᱥᱟᱹᱭ ᱠᱟᱱᱟ, ᱱᱩᱭ ᱫᱚᱭ ᱵᱤᱫᱤᱱ ᱠᱟᱱᱟ, ᱱᱩᱭ ᱫᱚ ᱱᱚᱣᱟ ᱦᱟᱱᱟᱭ ᱯᱩᱡᱟᱹᱭᱮᱫᱟ, ᱱᱚᱣᱟᱭ ᱫᱷᱚᱨᱚᱢ ᱮᱫᱟ? ᱪᱮᱫᱟᱜ ᱚᱸᱰᱮ ᱱᱚᱣᱟ ᱵᱤᱵᱟᱫ ᱵᱟᱵᱚᱱ ᱟᱸᱡᱚᱢ ᱮᱫᱟ ᱚᱱᱟ ᱠᱚ ᱡᱮᱞᱟ ᱨᱮᱭᱟᱜ? ᱢᱤᱫᱴᱮᱡ ᱚᱱᱟ ᱠᱚ ᱨᱮᱭᱟᱜ, ᱚᱱᱟ ᱠᱚ ᱨᱟᱡᱽ ᱨᱮᱭᱟᱜ᱾ ᱦᱮᱸ ᱜᱚᱢᱠᱮ, ᱟᱸᱡᱚᱢ ᱞᱮᱱ, ᱪᱮᱫᱟᱜ ᱱᱚᱝᱠᱟ ᱦᱩᱭᱩᱜ ᱠᱟᱱᱟ? ᱡᱟᱦᱟᱸ ᱡᱤᱱᱤᱥᱴᱟ ᱦᱩᱭᱩᱜ ᱠᱟᱱᱟ, ᱡᱟᱦᱟᱸ ᱛᱤᱱᱟᱹᱜ ᱟᱹᱫᱤᱵᱟᱹᱥᱤ ᱚᱸᱰᱮᱱ ᱠᱚ ᱢᱮᱱᱟᱜ ᱠᱚᱣᱟ, ᱩᱱᱠᱩᱣᱟᱜ ᱡᱟᱦᱟᱸ ᱟᱠᱚᱣᱟᱜ ᱞᱟᱹᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱵᱚᱸᱜᱟ ᱵᱩᱨᱩ, ᱥᱟᱱᱟᱢ ᱠᱤᱪᱷᱩ ᱠᱚ ᱟᱫ ᱪᱟᱵᱟᱣ ᱠᱟᱫᱟ᱾ ᱱᱤᱛᱚᱜ ᱡᱟᱦᱟᱸ ᱠᱚ ᱧᱟᱢ ᱮᱫᱟ, ᱚᱱᱟ ᱜᱮᱠᱚ ᱟᱯᱚᱱ ᱮᱫᱟ, ᱦᱮᱸ ᱥᱮ ᱵᱟᱝ? ᱠᱤᱱᱛᱩ ᱟᱵᱚᱣᱟᱜ ᱫᱚ ᱢᱮᱱᱟᱜ ᱛᱟᱵᱚᱱᱟ ᱥᱮ, ᱟᱵᱚ ᱫᱚ ᱢᱮᱱᱟᱜ ᱛᱟᱵᱚᱱᱟ ᱵᱟᱲᱟᱭ ᱛᱩᱞᱩᱡ, ᱪᱮᱫᱟᱜ ᱵᱚᱱ ᱵᱟᱹᱜᱤᱭᱮᱫᱼᱟ ᱟᱵᱚ ᱫᱚ? ᱛᱟᱦᱮᱱ ᱛᱩᱞᱩᱡ᱾ ᱟᱫᱚ ᱟᱢ ᱫᱚ ᱪᱮᱫ ᱢᱮᱱ ᱥᱟᱱᱟᱭᱮᱫ ᱢᱮᱭᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱠᱟᱴᱷᱮᱱ ᱵᱚᱱ ᱟᱫ ᱠᱟᱫᱟ? ᱚᱠᱟᱴᱟᱜ ᱵᱟᱹᱧ ᱟᱫ? ᱱᱚᱜᱼᱚᱭ ᱟᱢ ᱥᱚᱸᱜᱮᱧ ᱜᱟᱞᱢᱟᱨᱟᱜ ᱠᱟᱱ, ᱱᱚᱜᱼᱚᱭ ᱪᱚᱧ, ᱱᱚᱣᱟ ᱫᱚᱧ ᱟᱫ ᱠᱟᱫᱟ, ᱱᱚᱜᱼᱚᱭ ᱪᱚᱧ ᱟᱢ ᱥᱚᱸᱜᱮᱧ ᱜᱟᱞᱢᱟᱨᱟᱜ ᱠᱟᱱ ᱦᱚᱲ ᱛᱮ, ᱥᱟᱱᱛᱟᱲ ᱛᱮ᱾ ᱜᱚᱝᱠᱮ, ᱢᱟᱨᱟᱝ ᱵᱩᱨᱩ ᱛᱚᱢ ᱟᱫ ᱟᱠᱟᱫᱮᱭᱟ, ᱦᱮᱸ ᱥᱮ ᱵᱟᱝ? ᱟᱪᱪᱷᱟ, ᱢᱤᱫᱴᱮᱡ ᱡᱤᱱᱤᱥ ᱟᱫ ᱠᱮᱫᱟ, ᱪᱮᱫ ᱵᱚᱞᱮ ᱡᱚᱛᱚᱧ ᱟᱫ ᱠᱮᱫᱟ? ᱡᱷᱚᱛᱚ ᱫᱚ ᱵᱟᱝ, ᱩᱱᱤ ᱟᱥᱚᱞ ᱡᱤᱱᱤᱥ ᱡᱟᱦᱟᱸᱭ ᱵᱮᱱᱟᱣ ᱠᱮᱫ ᱢᱮᱭᱟ, ᱩᱱᱤ ᱜᱮᱢ ᱟᱫᱮᱭᱟ᱾ ᱡᱟᱦᱟᱸᱭ ᱟᱢᱨᱮᱱ ᱵᱟᱵᱟ ᱠᱟᱱᱟᱭ, ᱟᱭᱳ ᱠᱟᱱᱟᱭ, ᱩᱱᱤ ᱜᱮᱢ ᱟᱫᱮᱭᱟ᱾ ᱦᱳᱭ, ᱱᱚᱣᱟ ᱫᱚ ᱠᱟᱱᱟ ᱢᱤᱫᱴᱮᱡ ᱟᱥᱛᱷᱟ, ᱴᱷᱤᱠ ᱜᱮᱭᱟ? ᱚᱱᱟ ᱠᱟᱱᱟ ᱟᱢᱟᱜ ᱟᱥᱛᱷᱟ᱾ ᱢᱟᱨᱟᱝ ᱵᱩᱨᱩ ᱟᱢᱮ ᱵᱮᱱᱟᱣ ᱟᱠᱟᱫ ᱢᱮᱭᱟ, ᱚᱱᱟ ᱠᱟᱱᱟ ᱟᱢᱟᱜ ᱟᱥᱛᱷᱟ᱾ ᱟᱨ ᱤᱧ ᱤᱥᱚᱨᱮ ᱵᱮᱱᱟᱣ ᱟᱠᱟᱫᱤᱧᱟ, ᱱᱚᱣᱟ ᱫᱚ ᱤᱧᱟᱹᱜ ᱢᱤᱫᱴᱮᱱ ᱟᱥᱛᱷᱟ ᱠᱟᱱᱟ, ᱴᱷᱤᱠ ᱜᱮᱭᱟ? ᱟᱢᱟᱜ ᱟᱥᱛᱷᱟ ᱠᱟᱱᱟ ᱢᱟᱨᱟᱝ ᱵᱩᱨᱩᱭ ᱵᱮᱱᱟᱣ ᱟᱠᱟᱫ ᱢᱮᱭᱟ, ᱤᱧᱟᱹᱜ ᱟᱥᱛᱷᱟ ᱠᱟᱱᱟ ᱤᱥᱚᱨᱮ ᱵᱮᱱᱟᱣ ᱟᱠᱟᱫᱤᱧᱟ᱾ ᱵᱩᱡᱷᱟᱹᱣ ᱠᱮᱫᱟᱢ ᱥᱮ ᱵᱟᱝ? ᱟᱫᱚ ᱱᱚᱣᱟ ᱟᱥᱛᱷᱟ ᱫᱚ ᱡᱩᱫᱟᱹ ᱠᱟᱛᱷᱟ ᱠᱟᱱᱟ, ᱟᱨ ᱟᱢᱟᱜ ᱨᱤᱛᱤ ᱨᱮᱣᱟᱡᱽ, ᱟᱹᱨᱤᱪᱟᱹᱞᱤ, ᱥᱚᱝᱥᱠᱨᱤᱛᱤ, ᱱᱚᱣᱟ ᱡᱩᱫᱟᱹ ᱜᱮᱛᱟᱢᱟ᱾ ᱟᱫᱚ ᱡᱟᱦᱟᱸ ᱡᱤᱱᱤᱥᱴᱟ ᱦᱩᱭᱩᱜ ᱠᱟᱱᱟ, ᱠᱟᱛᱷᱟ ᱟᱸᱡᱚᱢ ᱞᱮᱵᱮᱱ, ᱠᱟᱛᱷᱟ ᱟᱸᱡᱚᱢ ᱢᱮ᱾ ᱟᱥᱛᱷᱟ ᱢᱮᱱᱟᱜ ᱛᱟᱢᱟ, ᱱᱚᱣᱟ ᱫᱚ ᱠᱟᱹᱴᱤᱡ ᱠᱷᱚᱱᱮᱢ ᱥᱮᱬᱟ ᱟᱠᱟᱫᱟ, ᱵᱟᱲᱟᱭ ᱟᱠᱟᱫᱟ, ᱚᱱᱟ ᱱᱤᱭᱮ ᱫᱚ ᱠᱳᱱᱳ ᱚᱥᱩᱵᱤᱫᱷᱟ ᱵᱟᱹᱱᱩᱜᱼᱟ᱾ ᱠᱤᱱᱛᱩ ᱥᱟᱱᱛᱟᱲ ᱠᱟᱱᱟᱢ, ᱡᱮᱦᱮᱛᱩ ᱥᱟᱱᱛᱟᱲᱟᱜ ᱢᱤᱫᱴᱮᱱ ᱯᱟᱨᱥᱚᱱᱟᱞ ᱩᱱᱠᱩᱣᱟᱜ ᱟᱭᱰᱮᱱᱴᱤᱴᱤ ᱢᱮᱱᱟᱜ ᱛᱟᱠᱚᱣᱟ, ᱦᱮᱸ ᱥᱮ ᱵᱟᱝ? ᱛᱚ ᱚᱱᱟ ᱫᱚ ᱟᱭᱰᱮᱱᱴᱤᱴᱤ ᱢᱟ ᱱᱚᱜᱼᱚᱭ ᱧᱟᱢ ᱠᱟᱱ ᱜᱮᱭᱟ᱾ ᱠᱟᱛᱷᱟ ᱟᱸᱡᱚᱢ ᱞᱮᱢ, ᱠᱟᱛᱷᱟ ᱟᱸᱡᱚᱢ ᱞᱮᱢ᱾ ᱚᱱᱟ ᱠᱚᱫᱚ ᱚᱠᱚᱭ ᱥᱟᱞᱟᱜ ᱦᱚᱸ ᱵᱟᱝ ᱢᱤᱞᱟᱹᱜᱼᱟ᱾ ᱡᱟᱦᱟᱸ ᱛᱤᱱᱟᱹᱜ ᱡᱟᱹᱛᱤ ᱢᱮᱱᱟᱜ ᱠᱚᱣᱟ ᱱᱚᱣᱟ ᱟᱵᱚ ᱤᱱᱰᱤᱭᱟ ᱨᱮ ᱦᱩᱭᱩᱜ, ᱯᱨᱤᱛᱷᱤᱵᱤ ᱨᱮ ᱦᱩᱭᱩᱜ, ᱚᱠᱚᱭ ᱥᱟᱞᱟᱜ ᱦᱚᱸ ᱟᱵᱚᱣᱟᱜ ᱟᱹᱨᱤᱪᱟᱹᱞᱤ, ᱞᱟᱹᱭᱼᱞᱟᱠᱪᱟᱨ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱵᱚᱸᱜᱟ ᱵᱩᱨᱩ ᱵᱟᱝ ᱠᱚ ᱢᱤᱞᱟᱹᱜᱼᱟ, ᱦᱮᱸ ᱥᱮ ᱵᱟᱝ? ᱟᱵᱚ ᱫᱚ ᱵᱷᱮᱜᱟᱨ ᱛᱮ ᱢᱮᱱᱟᱜ ᱛᱟᱵᱚᱱᱟ᱾ ᱛᱟᱦᱞᱮ ᱪᱮᱫ ᱵᱮᱱ ᱞᱟᱹᱭ ᱥᱟᱱᱟᱭᱮᱫ ᱵᱮᱱᱟ ᱟᱵᱮᱱ? ᱟᱪᱪᱷᱟ, ᱟᱫᱚ ᱚᱠᱟ ᱟᱵᱚᱣᱟᱜ ᱟᱹᱨᱤᱪᱟᱹᱞᱤ, ᱨᱤᱛᱤ ᱨᱮᱣᱟᱡᱽ, ᱯᱚᱨᱚᱢᱯᱚᱨᱟ ᱵᱟᱢ ᱟᱫ ᱠᱟᱫᱟ ᱟᱢ? ᱜᱚᱝᱠᱮ, ᱢᱤᱫᱴᱮᱱ ᱜᱚᱝᱠᱮ, ᱡᱚᱲᱟᱣ ᱫᱟᱲᱮᱭᱟᱜᱼᱟ ᱠᱤ? ᱡᱚᱲᱟᱣ ᱮᱢ, ᱡᱚᱲᱟᱣ, ᱡᱚᱲᱟᱣ᱾ ᱡᱚᱦᱟᱨ ᱜᱮ᱾ ᱦᱮᱸ᱾ ᱦᱮᱸ, ᱜᱚᱝᱠᱮ, ᱡᱚᱦᱟᱨ ᱜᱮ᱾ ᱦᱮᱸ, ᱡᱩᱜᱽᱱᱩ ᱵᱟᱹᱵᱩ ᱜᱚᱝᱠᱮ ᱞᱟᱭᱤᱱ ᱨᱮ ᱢᱮᱱᱟᱭᱟ᱾ ᱚ, ᱟᱪᱪᱷᱟ᱾ ᱟᱫᱚ ᱜᱟᱯᱟᱞᱢᱟᱨᱟᱣ ᱦᱩᱭᱩᱜ ᱠᱟᱱᱟ᱾ ᱦᱮᱸ, ᱱᱟᱯᱟᱭ ᱜᱮ, ᱢᱟ ᱨᱚᱯᱚᱲ ᱫᱚ ᱫᱚᱨᱠᱟᱨ ᱢᱮᱱᱟᱜᱼᱟ ᱛᱚ᱾ ᱩᱱᱤ, ᱦᱮᱸ, ᱢᱟ ᱜᱚᱢᱠᱮ, ᱪᱮᱫ? ᱩᱱᱤᱧ ᱜᱟᱞᱢᱟᱨᱟᱣ ᱞᱮᱱ ᱩᱱᱤ ᱠᱟᱱ ᱜᱮᱭᱟ ᱥᱮ ᱪᱮᱫ? ᱦᱮᱸ, ᱜᱚᱢᱠᱮ᱾ ᱟᱫᱚ ᱱᱩᱭ ᱥᱚᱸᱜᱮ ᱜᱟᱞᱢᱟᱨᱟᱣ ᱦᱩᱭᱩᱜ ᱠᱟᱱ ᱛᱟᱦᱮᱱᱟ, ᱟᱫᱚ ᱟᱢ ᱦᱚᱸ ᱵᱤᱪ ᱨᱮᱢ ᱞᱟᱜᱟᱜ, ᱟᱫᱚ ᱢᱟ ᱨᱚᱲ ᱵᱮᱱ, ᱪᱮᱫ ᱵᱮᱱ ᱢᱮᱱᱫᱟ? ᱟᱪᱪᱷᱟ, ᱡᱟᱭᱦᱳᱠ, ᱢᱟ, ᱚᱥᱩᱵᱤᱫᱷᱟ ᱫᱚ ᱵᱟᱹᱱᱩᱜᱼᱟ ᱨᱚᱯᱚᱲ ᱫᱚ᱾ ᱟᱪᱪᱷᱟ, ᱠᱳᱭ ᱫᱮᱠᱷᱟ, ᱚᱥᱩᱵᱤᱫᱷᱟ ᱵᱟᱹᱱᱩᱜᱼᱟ᱾ ᱢᱟ, ᱱᱩᱭ ᱪᱮᱫ ᱮ ᱢᱮᱱᱮᱫ ᱛᱟᱦᱮᱱᱟ, ᱱᱩᱭᱴᱟᱜ ᱞᱟᱝ ᱟᱸᱡᱚᱢ ᱞᱮᱛᱟᱭ ᱜᱮᱛᱮ, ᱱᱩᱭ ᱪᱮᱫ ᱮ ᱢᱮᱱᱮᱫ ᱛᱟᱦᱮᱱᱟ? ᱦᱮᱸ ᱜᱚᱢᱠᱮ, ᱚᱱᱟᱜᱮ ᱞᱟᱹᱭ ᱦᱩᱭᱱᱟ ᱡᱟᱦᱟᱸ, ᱟᱵᱚᱣᱟᱜ ᱫᱚ ᱵᱷᱮᱜᱟᱨ ᱛᱮ ᱫᱷᱚᱨᱚᱢ ᱠᱚᱨᱚᱢ ᱱᱮᱢ ᱱᱮᱢᱟᱪᱟᱨ ᱵᱚᱸᱜᱟ ᱵᱩᱨᱩ ᱢᱮᱱᱟᱜ ᱠᱚ ᱛᱟᱵᱚᱱᱟ, ᱦᱮᱸ ᱥᱮ ᱵᱟᱝ? ᱟᱵᱚᱣᱟᱜ ᱡᱟᱦᱟᱸ ᱛᱤᱱᱟᱹᱜ ᱟᱹᱨᱤᱪᱟᱹᱞᱤ ᱢᱮᱱᱟᱜᱼᱟ, ᱚᱠᱚᱭ ᱥᱟᱞᱟᱜ ᱦᱚᱸ ᱵᱟᱝ ᱢᱤᱞᱟᱹᱜᱼᱟ, ᱦᱮᱸ ᱥᱮ ᱵᱟᱝ? ᱛᱟᱦᱞᱮ ᱚᱱᱟ ᱜᱮᱞᱤᱧ ᱢᱮᱱᱫᱟ, ᱟᱵᱚ ᱛᱟᱦᱞᱮ ᱪᱤᱠᱟᱹᱛᱮ ᱵᱤᱫᱮᱥᱤᱭᱟᱜ ᱵᱚᱱ ᱦᱟᱛᱟᱣ ᱮᱫᱟ? ᱱᱤᱛᱚᱜ ᱫᱚ ᱪᱤᱠᱟ ᱠᱟᱛᱮ ᱪᱟᱵᱟᱜ ᱠᱟᱱ ᱟᱵᱚᱣᱟᱜ ᱟᱹᱨᱤᱪᱟᱹᱞᱤ ᱵᱟᱝ, ᱟᱵᱚ ᱥᱟᱱᱛᱟᱲ ᱦᱚᱲᱟᱜ ᱟᱹᱨᱤᱪᱟᱹᱞᱤ ᱵᱟᱝ ᱵᱷᱮᱜᱟᱨᱚᱜ ᱠᱟᱱᱟ ᱥᱮ ᱵᱷᱮᱜᱟᱨᱚᱜ ᱠᱟᱱ ᱜᱮᱭᱟ? ᱚᱠᱚᱭ ᱥᱟᱞᱟᱜ? ᱟᱵᱚ ᱥᱟᱱᱛᱟᱲ ᱦᱚᱲᱟᱜ ᱟᱹᱨᱤᱪᱟᱹᱞᱤ ᱵᱷᱮᱜᱟᱨᱚᱜ ᱠᱟᱱ ᱜᱮᱭᱟ ᱥᱮ ᱵᱟᱝ ᱵᱷᱮᱜᱟᱨᱚᱜ ᱠᱟᱱᱟ ᱟᱵᱚ ᱛᱟᱞᱟᱨᱮ? ᱟᱵᱚ ᱛᱟᱞᱟᱨᱮ ᱚᱱᱮ ᱛᱚ, ᱟᱵᱚ ᱡᱩᱫᱤ ᱮᱴᱟᱜ ᱫᱷᱚᱨᱚᱢ ᱨᱮᱵᱚᱱ ᱥᱮᱱᱚᱜᱼᱟ, ᱮᱴᱟᱜ ᱟᱹᱨᱤᱪᱟᱹᱞᱤ ᱵᱚᱱ ᱢᱟᱱᱟᱣᱟ, ᱮᱸᱰᱮᱠᱷᱟᱱ ᱜᱮᱵᱚᱱ ᱵᱷᱮᱜᱟᱨᱚᱜᱼᱟ᱾ ᱟᱪᱪᱷᱟ, ᱞᱟᱹᱭ ᱢᱮ᱾ ᱥᱟᱱᱛᱟᱲᱟᱜ, ᱦᱮᱸ᱾ ᱟᱪᱪᱷᱟ, ᱟᱪᱪᱷᱟ, ᱞᱟᱹᱭ ᱢᱮ, ᱟᱵᱚᱣᱟᱜ ᱰᱚᱵᱚᱜ ᱡᱚᱦᱟᱨ ᱪᱮᱫ ᱞᱮᱠᱟ ᱠᱚ ᱰᱚᱵᱚᱜ ᱡᱚᱦᱟᱨᱟ? ᱟᱫᱚ ᱱᱤᱛᱚᱜ ᱡᱟᱦᱟᱸ ᱡᱤᱱᱤᱥᱴᱟ ᱦᱩᱭᱩᱜ ᱠᱟᱱᱟ ᱜᱚᱝᱠᱮ, ᱦᱮᱸ᱾ ᱟᱵᱚᱣᱟᱜ ᱟᱥᱚᱞ ᱰᱚᱵᱚᱜ ᱡᱚᱦᱟᱨ ᱚᱠᱟᱴᱟᱜ ᱠᱟᱱᱟ, ᱢᱟ ᱞᱟᱹᱭ ᱢᱮ᱾ ᱡᱷᱚᱛᱚ ᱡᱟᱭᱜᱟ ᱱᱤᱛᱚᱜ ᱠᱟᱛᱷᱟ ᱟᱸᱡᱚᱢ ᱟᱵᱚᱣᱟᱜ ᱟᱥᱚᱞ ᱰᱚᱵᱚᱜ ᱡᱚᱦᱟᱨ ᱚᱠᱟ ᱞᱮᱠᱟ ᱠᱚ ᱰᱚᱵᱚᱜ ᱡᱚᱦᱟᱨᱟ? ᱟᱵᱚᱣᱟᱜ ᱟᱥᱚᱞ ᱰᱚᱵᱚᱜ ᱡᱚᱦᱟᱨ? ᱢᱮᱱᱟᱜᱼᱟ, ᱢᱮᱱᱟᱜᱼᱟ᱾ ᱯᱟᱸᱡᱟᱭ ᱦᱩᱭᱩᱜ ᱛᱟᱵᱚᱱᱟ᱾ ᱠᱟᱛᱷᱟ ᱟᱸᱡᱚᱢ ᱞᱮᱢ᱾ ᱪᱮᱫ ᱞᱮᱠᱟ? ᱜᱚᱝᱠᱮ, ᱠᱟᱛᱷᱟ ᱟᱸᱡᱚᱢ ᱞᱮᱢ᱾ ᱱᱤᱛᱚᱜ ᱟᱭᱢᱟ ᱡᱟᱭᱜᱟ ᱨᱮ ᱟᱹᱰᱤ ᱨᱚᱠᱚᱢ ᱠᱚ ᱢᱟᱱᱟᱣ ᱮᱫᱟ, ᱦᱮᱸ ᱥᱮ? ᱵᱟᱝ, ᱟᱫᱚ ᱚᱱᱟᱜᱤᱧ ᱠᱩᱞᱤᱭᱮᱫ ᱢᱮ᱾ ᱟᱵᱚ, ᱤᱧᱟᱹᱜ ᱠᱩᱞᱤᱧ ᱢᱮ, ᱵᱚᱞᱮ ᱟᱢ ᱯᱟᱨᱟᱢᱯᱟᱨᱟ ᱟᱹᱨᱤᱪᱟᱹᱞᱤᱢ ᱞᱟᱹᱭ ᱠᱮᱫᱟ ᱛᱚ? ᱟᱵᱚ ᱟᱹᱨᱤᱪᱟᱹᱞᱤᱢ ᱞᱟᱹᱭ ᱠᱮᱫᱟ ᱛᱚ, ᱟᱵᱚᱣᱟᱜ ᱰᱚᱵᱚᱜ ᱡᱚᱦᱟᱨ ᱫᱚ ᱟᱹᱨᱤᱪᱟᱹᱞᱤ ᱠᱟᱱᱟ, ᱴᱷᱤᱠ ᱜᱮᱭᱟ? ᱟᱫᱚ ᱱᱚᱣᱟ ᱰᱚᱵᱚᱜ ᱡᱚᱦᱟᱨ ᱫᱚ ᱟᱵᱚ ᱪᱮᱫ ᱞᱮᱠᱟ ᱵᱚᱱ ᱰᱚᱵᱚᱜ ᱡᱚᱦᱟᱨ ᱮᱫᱟ ᱟᱥᱚᱞ ᱨᱮ? ᱠᱚᱲᱟ ᱦᱚᱲᱟᱜ ᱰᱚᱵᱚᱜ ᱡᱚᱦᱟᱨ ᱞᱟᱹᱭ ᱢᱮ, ᱠᱚᱲᱟ ᱦᱚᱲᱟᱜ ᱰᱚᱵᱚᱜ ᱡᱚᱦᱟᱨ ᱞᱟᱹᱭ ᱢᱮ, ᱠᱚᱲᱟ ᱦᱚᱲᱟᱜ, ᱵᱟᱵᱟ ᱦᱚᱲᱟᱜ᱾ ᱰᱚᱵᱚᱜ ᱡᱚᱦᱟᱨ ᱢᱮᱱᱟᱜᱼᱟ ᱛᱚ, ᱢᱮᱱᱟᱜᱼᱟ᱾ ᱦᱮᱸ, ᱫᱚ ᱞᱟᱹᱭ ᱢᱮ, ᱞᱟᱹᱭ ᱢᱮ, ᱪᱮᱫ ᱞᱮᱠᱟ ᱵᱚᱱ ᱰᱚᱵᱚᱜ ᱡᱚᱦᱟᱨᱟ, ᱚᱱᱟ ᱞᱟᱹᱭ ᱢᱮ᱾ ᱢᱤᱫᱴᱮᱱ ᱠᱟᱛᱷᱟ ᱟᱸᱡᱚᱢ ᱞᱮᱵᱮᱱ, ᱠᱟᱛᱷᱟ ᱟᱸᱡᱚᱢ ᱞᱮᱢ, ᱦᱮᱸ᱾ ᱱᱤᱛᱚᱜ ᱡᱷᱚᱛᱚ ᱡᱟᱭᱜᱟ ᱨᱮ ᱥᱚᱢᱟᱱ ᱵᱟᱝ ᱠᱚ ᱢᱟᱱᱟᱣ ᱮᱫᱟ᱾ ᱵᱟᱝ, ᱟᱫᱚ ᱞᱟᱹᱭᱟᱢ ᱛᱚᱵᱮ ᱛᱚ᱾ ᱚᱸᱰᱮ ᱜᱮ ᱮᱱᱥᱟᱨ ᱢᱮᱱᱟᱜᱼᱟ, ᱚᱸᱰᱮ ᱜᱮ ᱮᱱᱥᱟᱨ ᱢᱮᱱᱟᱜᱼᱟ, ᱚᱸᱰᱮ ᱜᱮ ᱮᱱᱥᱟᱨ ᱢᱮᱱᱟᱜᱼᱟ᱾ ᱱᱚᱰᱮ ᱟᱱᱥᱟᱨ ᱢᱮᱱᱟᱜᱼᱟ, ᱟᱱᱥᱟᱨ ᱢᱮᱱᱟᱜᱼᱟ, ᱴᱷᱤᱠ ᱜᱮᱭᱟ᱾ ᱢᱮᱱᱠᱷᱟᱱ ᱟᱢ ᱚᱱᱟ ᱞᱟᱹᱭ ᱦᱩᱭᱩᱜ ᱛᱟᱢᱟ ᱛᱚ, ᱚᱱᱟ ᱦᱟᱱᱛᱮ ᱱᱟᱛᱮ ᱪᱟᱞᱟᱣ ᱫᱚ ᱵᱟᱝ, ᱚᱱᱟ ᱥᱤᱫᱷᱟᱹ ᱠᱟᱛᱷᱟ ᱨᱮ ᱟᱢ ᱦᱤᱡᱩᱜ ᱢᱮ, ᱵᱚᱞᱮ ᱥᱤᱫᱷᱟᱹ ᱠᱟᱛᱷᱟ ᱨᱮ ᱦᱤᱡᱩᱜ ᱢᱮ, ᱚᱱᱟ ᱞᱟᱹᱭ ᱩᱛᱟᱹᱨ ᱢᱮ, ᱢᱟᱱᱮ ᱛᱚᱵᱮ ᱛᱚ ᱵᱩᱡᱷᱟᱹᱣᱟᱹᱧ ᱤᱧ ᱦᱚᱸ ᱵᱚᱞᱮ ᱪᱮᱫ ᱠᱟᱛᱷᱟᱢ ᱢᱮᱱᱫᱟ᱾ ᱟᱫᱚ ᱟᱢ ᱫᱚ ᱦᱟᱱᱟ ᱱᱟᱣᱟ ᱫᱚᱢ ᱞᱟᱹᱭᱟᱹᱧᱟ, ᱦᱟᱸᱰᱮ ᱮᱴᱟᱜ ᱡᱟᱭᱜᱟ ᱱᱚᱝᱠᱟ ᱡᱟᱭᱜᱟ, ᱵᱚᱞᱮ ᱟᱥᱚᱞ ᱰᱚᱵᱚᱜ ᱡᱚᱦᱟᱨ ᱚᱠᱟᱴᱟᱜ ᱠᱟᱱ ᱛᱟᱵᱚᱱᱟ ᱟᱢᱟᱜ ᱞᱟᱹᱭᱟᱹᱧ ᱢᱮ᱾ ᱠᱟᱛᱷᱟ ᱟᱸᱡᱚᱢ ᱞᱮᱢ, ᱟᱢ ᱫᱚ, ᱤᱧ ᱫᱩᱧ ᱵᱩᱡᱽ ᱫᱟᱲᱮᱭᱟᱜ ᱠᱟᱱᱟ, ᱟᱢᱟᱜ ᱞᱚᱡᱤᱠ ᱫᱩᱧ ᱵᱩᱡᱽ ᱫᱟᱲᱮᱭᱟᱜ ᱠᱟᱱᱟ, ᱴᱷᱤᱠ ᱜᱮᱭᱟ᱾ ᱟᱢ ᱥᱟᱵ ᱠᱟᱜ ᱢᱮ, ᱤᱧ ᱢᱮᱱᱟ ᱡᱮ ᱱᱚᱝᱠᱟ ᱠᱟᱛᱮ ᱵᱚᱱ ᱰᱚᱵᱚᱜ ᱡᱚᱦᱟᱨᱟ, ᱦᱮᱸ ᱥᱮ? ᱠᱤᱱᱛᱩ ᱟᱢ ᱫᱚᱢ ᱞᱟᱹᱭᱟ ᱡᱮ ᱵᱟᱝ, ᱱᱚᱝᱠᱟ ᱫᱚ ᱵᱟᱝ ᱠᱟᱱᱟ, ᱡᱮ ᱱᱚᱝᱠᱟ ᱠᱟᱱᱟ, ᱥᱟᱹᱨᱤᱭᱟᱜ ᱫᱚ ᱱᱚᱣᱟᱴᱟᱜ ᱠᱟᱱᱟ᱾ ᱪᱮᱫ ᱞᱮᱠᱟ ᱠᱟᱛᱮ? ᱢᱟᱱᱮ ᱡᱟᱦᱟᱸ ᱨᱚᱠᱚᱢ ᱜᱤᱧ ᱢᱮᱱᱟ, ᱦᱮᱸ ᱥᱮ, ᱚᱱᱟᱢ ᱞᱟᱹᱭᱟ ᱡᱮ ᱱᱚᱝᱠᱟ ᱫᱚ ᱵᱟᱝ ᱠᱟᱱᱟ, ᱡᱮ ᱱᱚᱝᱠᱟ ᱠᱟᱱᱟ ᱥᱟᱹᱨᱤᱭᱟᱜ ᱫᱚ᱾ ᱛᱟᱦᱞᱮ ᱟᱢ ᱡᱟᱦᱟᱸᱢ ᱞᱟᱹᱭᱟ ᱡᱮ ᱚᱱᱟᱴᱟᱜ ᱥᱟᱹᱨᱤᱭᱟᱜ ᱠᱟᱱᱟ, ᱤᱧᱟᱹᱜ ᱫᱚ ᱵᱟᱢ ᱢᱟᱱᱟᱣᱟ᱾ ᱛᱟᱦᱞᱮ ᱟᱫᱚ ᱢᱟ, ᱟᱫᱚ ᱟᱢ ᱢᱟᱱᱟᱣ ᱦᱚᱪᱚᱭ ᱢᱮ ᱵᱚᱞᱮ᱾ ᱟᱫᱚ ᱤᱧ ᱥᱟᱹᱨᱤᱧ ᱨᱚᱲ ᱮᱫᱟ ᱥᱮ ᱟᱢ ᱮᱲᱮᱢ ᱨᱚᱲ ᱮᱫᱟ, ᱚᱱᱟ ᱞᱟᱝ ᱯᱨᱚᱢᱟᱱᱟ᱾ ᱚᱱᱟ ᱵᱟᱭᱵᱮᱞ ᱨᱮᱢ ᱩᱫᱩᱜᱟ ᱟᱫᱚ᱾ ᱵᱟᱭᱵᱮᱞ ᱨᱮ ᱵᱟᱹᱧ ᱩᱫᱩᱜᱟ᱾ ᱵᱚᱞᱮ ᱟᱢ ᱯᱨᱚᱢᱟᱱ ᱞᱟᱹᱭ ᱢᱮ, ᱵᱚᱞᱮ ᱟᱢ ᱪᱮᱫ ᱞᱮᱠᱟᱱᱟᱜ ᱰᱚᱵᱚᱜ ᱡᱚᱦᱟᱨᱮᱢ ᱞᱟᱹᱭ ᱮᱫᱟ, ᱤᱧ ᱪᱮᱫ ᱞᱮᱠᱟᱱᱟᱜ ᱰᱚᱵᱚᱜ ᱡᱚᱦᱟᱨᱤᱧ ᱞᱟᱹᱭᱟ, ᱚᱱᱟ ᱨᱮ ᱚᱠᱟᱴᱟᱜ ᱟᱥᱚᱞ ᱦᱩᱭᱩᱜ ᱠᱟᱱᱟ, ᱚᱱᱟ ᱟᱞᱟᱝ ᱛᱩᱞᱱᱟᱭᱟ᱾ ᱪᱮᱫ ᱞᱮᱠᱟ ᱟᱵᱚ ᱥᱟᱱᱛᱟᱲ ᱦᱚᱲᱟᱜ ᱟᱥᱚᱞ ᱰᱚᱵᱚᱜ ᱡᱚᱦᱟᱨ ᱞᱟᱹᱭ ᱢᱮ ᱢᱟ, ᱪᱮᱫ ᱞᱮᱠᱟ ᱵᱚᱱ ᱰᱚᱵᱚᱜ ᱡᱚᱦᱟᱨᱟ? ᱠᱚᱲᱟ ᱦᱚᱲ, ᱵᱟᱵᱟ ᱦᱚᱲ᱾ ᱠᱚᱲᱟ ᱦᱚᱲ ᱫᱚ ᱪᱮᱫᱠᱟ ᱠᱚ ᱠᱚᱲᱟ ᱦᱚᱲ ᱫᱚ ᱛᱤ ᱪᱩᱯᱩᱫ ᱠᱟᱛᱮ ᱠᱚ ᱡᱚᱦᱟᱨᱟ᱾ ᱦᱮᱸ, ᱛᱤ ᱪᱩᱯᱩᱫ ᱠᱟᱛᱮ? ᱡᱚᱦᱟᱨ ᱟᱠᱚ᱾ ᱡᱚᱦᱟᱨ ᱟᱠᱚ, ᱪᱮᱫ ᱞᱮᱠᱟ ᱠᱚ ᱡᱚᱦᱟᱨᱟ? ᱪᱮᱫ ᱞᱮᱠᱟ ᱠᱚ ᱡᱚᱦᱟᱨᱟ? ᱰᱚᱵᱚᱜ ᱡᱚᱦᱟᱨ, ᱢᱟᱱᱮ ᱪᱮᱫ ᱞᱮᱠᱟ ᱠᱚ ᱡᱚᱦᱟᱨᱟ? ᱢᱩᱵᱷᱤ ᱠᱚᱨᱮ ᱵᱟᱢ ᱧᱮᱞ ᱠᱟᱫᱟ? ᱞᱟᱹᱴᱩ ᱦᱚᱲ ᱫᱚ ᱪᱮᱫ ᱞᱮᱠᱟᱭᱟ? ᱠᱚᱨᱮ? ᱦᱮᱸ? ᱞᱟᱹᱴᱩ ᱦᱚᱲ ᱫᱚ ᱪᱮᱫ ᱞᱮᱠᱟᱭᱟ? ᱞᱟᱹᱴᱩ ᱦᱚᱲ ᱪᱮᱫ ᱞᱮᱠᱟᱭᱟ ᱟᱨ ᱠᱟᱹᱴᱤᱡ ᱦᱚᱲ ᱫᱚ ᱪᱮᱫ ᱞᱮᱠᱟᱭᱟ? ᱮᱞᱵᱟᱢ ᱠᱚᱨᱮ ᱧᱮᱞ ᱵᱮᱱ, ᱚᱱᱟ ᱡᱟᱦᱟᱸ ᱥᱟᱹᱨᱤᱭᱟᱜ ᱡᱟᱦᱟᱸ ᱡᱚᱦᱟᱨ ᱠᱟᱱᱟ, ᱚᱱᱠᱟ ᱠᱚ ᱠᱚᱨᱟᱣᱟ ᱢᱩᱵᱷᱤ ᱠᱚᱨᱮ, ᱢᱩᱵᱷᱤ ᱨᱮ, ᱱᱚᱝᱠᱟ ᱮᱞᱵᱟᱢ ᱨᱮ, ᱴᱷᱤᱠ ᱜᱮᱭᱟ᱾ ᱞᱟᱹᱴᱩ ᱦᱚᱲᱟᱜ ᱡᱚᱦᱟᱨ ᱫᱚ ᱪᱮᱫ? ᱦᱮᱸ, ᱞᱟᱹᱴᱩ ᱦᱚᱲᱟᱜ ᱡᱚᱦᱟᱨ ᱫᱚ ᱪᱮᱫ ᱵᱚᱱ ᱢᱮᱛᱟᱣᱟᱜᱼᱟ ᱟᱨ ᱠᱟᱹᱴᱤᱡ ᱦᱚᱲᱟᱜ ᱡᱚᱦᱟᱨ ᱫᱚ ᱪᱮᱫ ᱵᱚᱱ ᱢᱮᱛᱟᱣᱟᱜᱼᱟ? ᱟᱫᱚ ᱢᱮᱱ ᱠᱟᱛᱷᱟ ᱪᱮᱫ ᱦᱩᱭᱩᱜ ᱠᱟᱱᱟ ᱜᱚᱝᱠᱮ, ᱟᱸᱡᱚᱢ ᱞᱮᱢ᱾ ᱟᱫᱚᱧ ᱞᱟᱹᱭᱟᱢ ᱠᱟᱱᱟ, ᱤᱧᱤᱧ ᱞᱟᱹᱭᱟᱢ ᱠᱟᱱᱟ, ᱴᱷᱤᱠ ᱜᱮᱭᱟ? ᱤᱧᱤᱧ ᱞᱟᱹᱭᱟᱢ ᱠᱟᱱᱟ, ᱱᱚᱣᱟ ᱟᱥᱚᱞ ᱰᱚᱵᱚᱜ ᱡᱚᱦᱟᱨᱤᱧ ᱞᱟᱹᱭᱟᱢ ᱠᱟᱱᱟ, ᱵᱟᱵᱟ ᱦᱚᱲᱟᱜ, ᱠᱚᱲᱟ ᱦᱚᱲᱟᱜ᱾ ᱞᱟᱹᱴᱩ ᱦᱚᱲ ᱚᱠᱚᱭ ᱠᱟᱱᱟᱭ, ᱩᱱᱤ ᱫᱚ ᱠᱟᱹᱴᱤᱡ ᱦᱚᱲ ᱪᱮᱛᱟᱱ ᱨᱮ ᱛᱤᱭᱮ ᱪᱮᱛᱟᱱᱟ, ᱟᱛᱟᱝᱟᱭ᱾ ᱩᱱᱤ ᱫᱚᱭ ᱩᱱᱤᱭᱟᱜ ᱟᱥᱤᱨᱵᱟᱫᱟᱭᱟ, ᱴᱷᱤᱠ ᱜᱮᱭᱟ? ᱩᱱᱤ ᱫᱚ ᱡᱚᱡᱚᱢ ᱛᱤᱭᱮ ᱛᱤᱭᱟᱹᱨᱟ, ᱡᱚᱡᱚᱢ ᱛᱤᱭᱮ ᱛᱤᱭᱟᱹᱨᱟ ᱩᱱᱤ ᱠᱟᱹᱴᱤᱡ ᱦᱚᱲ ᱪᱮᱛᱟᱱ ᱨᱮ, ᱟᱨ ᱚᱱᱟ ᱞᱮᱸᱜᱟ ᱛᱤ ᱫᱚ ᱢᱚᱠᱟ ᱨᱮ ᱥᱟᱵᱟ᱾ ᱢᱚᱠᱟ ᱨᱮ ᱥᱟᱵᱟ ᱟᱨ ᱩᱱᱤ ᱪᱮᱛᱟᱱ ᱨᱮ ᱤᱭᱟᱹᱭᱟ, ᱟᱛᱟᱝᱟᱭ᱾ ᱤᱥᱠᱮ ᱵᱟᱫ ᱟᱨ ᱞᱟᱛᱟᱨ ᱨᱮ ᱚᱠᱚᱭ ᱠᱟᱹᱴᱤᱡ ᱦᱚᱲ ᱢᱮᱱᱟᱭ ᱠᱟᱫᱮ, ᱩᱱᱤ ᱠᱟᱹᱴᱤᱡ ᱦᱚᱲ ᱫᱚ ᱡᱚᱡᱚᱢ ᱛᱤ ᱫᱚᱭ ᱪᱩᱯᱩᱫᱟ ᱟᱨ ᱞᱮᱸᱜᱟ ᱛᱤ ᱫᱚ ᱢᱚᱠᱟᱨᱮ ᱥᱟᱵ ᱠᱟᱛᱮ ᱮ ᱰᱚᱵᱚᱜᱟ, ᱱᱚᱝᱠᱟᱭ ᱤᱸᱜᱩ ᱧᱚᱜᱚᱜᱼᱟ ᱟᱨᱮ ᱰᱚᱵᱚᱜᱟ᱾ ᱴᱷᱤᱠ ᱜᱮᱭᱟ? ᱟᱫᱚ ᱩᱱᱤᱭᱟᱜ ᱢᱮᱱ ᱫᱚ, ᱩᱱᱤᱭᱟᱜ ᱱᱚᱣᱟ ᱠᱟᱱᱟ ᱡᱮ ᱵᱟᱝᱢᱟ ᱩᱱᱤ ᱚᱠᱟ ᱟᱥᱤᱨᱵᱟᱫᱮ ᱮᱢᱟᱭ ᱠᱟᱱ, ᱚᱱᱟ ᱫᱚᱭ ᱟᱛᱟᱝ ᱫᱟ᱾ ᱚᱱᱟ ᱫᱚᱭ ᱟᱛᱟᱝ ᱫᱟ᱾ ᱟᱫᱚ ᱱᱚᱣᱟ ᱠᱟᱱᱟ ᱟᱵᱚ ᱟᱥᱚᱞ ᱰᱚᱵᱚᱜ ᱡᱚᱦᱟᱨ ᱟᱵᱚ ᱦᱚᱲᱟᱜ ᱫᱚ, ᱢᱟᱱᱮ ᱠᱚᱲᱟ ᱦᱚᱲᱟᱜ, ᱵᱟᱵᱟ ᱦᱚᱲᱟᱜ᱾ ᱴᱷᱤᱠ ᱜᱮᱭᱟ? ᱱᱚᱣᱟ ᱠᱟᱱᱟ ᱟᱥᱚᱞ ᱰᱚᱵᱚᱜ ᱡᱚᱦᱟᱨ᱾ ᱟᱨ ᱱᱤᱛᱚᱜ ᱮᱢ ᱧᱮᱞ ᱠᱮᱭᱟ ᱡᱟᱭᱜᱟ ᱡᱟᱭᱜᱟ ᱨᱮ ᱡᱳᱲ ᱦᱟᱛ ᱠᱟᱛᱮ ᱠᱚ ᱰᱚᱵᱚᱜ ᱫᱟ᱾ ᱵᱟᱱᱟᱨ ᱛᱤ ᱱᱚᱜᱼᱚ ᱱᱚᱝᱠᱟ ᱠᱚ ᱡᱳᱲ ᱦᱟᱛᱟ ᱟᱨ ᱠᱚ ᱰᱚᱵᱚᱜᱟ᱾ ᱟᱫᱚ ᱱᱚᱣᱟ ᱫᱚ ᱟᱥᱚᱞ ᱰᱚᱵᱚᱜ ᱡᱚᱦᱟᱨ ᱫᱚ ᱟᱵᱚᱣᱟᱜ ᱫᱚ ᱥᱟᱱᱛᱟᱲᱟᱜ ᱫᱚ ᱵᱟᱝ ᱠᱟᱱᱟ᱾ ᱴᱷᱤᱠ ᱜᱮᱭᱟ? ᱟᱭᱢᱟ ᱨᱚᱠᱚᱢ ᱡᱚᱦᱟᱨ ᱢᱮᱱᱟᱜᱼᱟ ᱜᱚᱢᱠᱮ, ᱟᱨᱦᱚᱸ ᱢᱮᱱᱟᱜᱼᱟ᱾ ᱟᱨᱦᱚᱸ ᱢᱤᱫ ᱵᱟᱨ ᱡᱟᱭᱜᱟ ᱨᱮ ᱱᱚᱝᱠᱟ ᱢᱮᱱᱟᱜ ᱠᱟᱫᱟ, ᱵᱟᱵᱟ ᱦᱚᱲ ᱦᱚᱸ ᱟᱭᱳ ᱦᱚᱲ ᱞᱮᱠᱟ ᱠᱚ ᱰᱚᱵᱚᱜᱟ᱾ ᱚᱱᱠᱟ ᱵᱟᱱᱟᱨ ᱛᱤ ᱠᱚ ᱱᱚᱜᱼᱚ ᱱᱚᱝᱠᱟᱭᱟ, ᱱᱚᱜᱼᱚ ᱱᱚᱝᱠᱟ ᱤᱭᱟᱹ, ᱡᱳᱲ ᱦᱟᱛ ᱠᱟᱛᱮ ᱱᱚᱜᱼᱚ ᱱᱚᱝᱠᱟ ᱮᱠᱫᱚᱢ ᱤᱭᱟᱹ ᱠᱷᱩᱲᱩᱢᱟᱜ ᱠᱚ ᱟᱨ ᱠᱚ ᱰᱚᱵᱚᱜᱟ᱾ ᱴᱷᱤᱠ ᱜᱮᱭᱟ? ᱟᱫᱚ ᱱᱚᱣᱟ ᱫᱚ ᱟᱵᱚ ᱥᱟᱱᱛᱟᱲ, ᱟᱫᱚ ᱟᱹᱨᱤᱪᱟᱹᱞᱤ ᱫᱚ ᱚᱠᱚᱭ ᱟᱫ ᱫᱟ? ᱪᱮᱫ ᱤᱧ ᱢᱮᱱᱫᱟ? ᱤᱧ ᱵᱟᱢ ᱞᱟᱹᱭ ᱦᱚᱪᱚ ᱟᱹᱫᱤᱧᱟ ᱛᱚ ᱮᱱᱟᱱ ᱠᱟᱛᱷᱟ᱾ ᱟᱫᱚ ᱚᱱᱟ ᱜᱮᱪᱚ ᱟᱢᱮᱢ ᱢᱮᱱᱮᱫ ᱠᱟᱱ, ᱟᱹᱨᱤᱪᱟᱹᱞᱤ, ᱯᱚᱨᱚᱢᱯᱚᱨᱟ, ᱦᱮᱸ, ᱥᱚᱝᱥᱠᱨᱤᱛᱤ, ᱩᱱᱠᱩ ᱠᱚ ᱟᱫ ᱫᱟ, ᱤᱥᱟᱹᱭ ᱦᱚᱲ ᱠᱚ ᱟᱫ ᱫᱟ, ᱟᱢ ᱜᱮᱢ ᱫᱚᱥ ᱫᱟ, ᱦᱮᱸ ᱥᱮ ᱵᱟᱝ? ᱟᱫᱚ ᱚᱠᱚᱭ ᱟᱫ ᱫᱟ, ᱚᱱᱟ ᱞᱟᱹᱭᱟᱹᱧ ᱢᱮ᱾ ᱟᱫᱚ ᱚᱠᱚᱭ ᱠᱚ ᱟᱫ ᱠᱟᱜ ᱛᱮ? ᱟᱞᱮ ᱦᱚᱸ ᱛᱚ ᱵᱟᱞᱮ ᱟᱫ ᱫᱟ, ᱦᱮᱸ ᱥᱮ ᱵᱟᱝ? ᱠᱟᱛᱷᱟ ᱦᱩᱭᱩᱜ ᱠᱟᱱᱟ ᱱᱤᱭᱟᱹ, ᱢᱟᱱᱮ ᱡᱷᱚᱛᱚ ᱡᱟᱭᱜᱟ ᱨᱮ, ᱢᱟᱱᱮ ᱡᱟᱦᱟᱸ ᱨᱮ ᱡᱟᱦᱟᱸ ᱛᱤᱱᱟᱹᱜ ᱠᱚ ᱵᱟᱲᱟᱭ ᱟᱠᱟᱫ ᱚᱱᱠᱟ ᱞᱮᱠᱟ ᱠᱚ ᱢᱟᱱᱟᱣ ᱮᱫᱟ, ᱠᱤᱱᱛᱩ ᱡᱷᱚᱛᱚ ᱡᱟᱭᱜᱟ ᱨᱮᱫᱚ ᱵᱟᱝ ᱥᱚᱢᱟᱱᱚᱜ ᱠᱟᱱᱟ᱾ ᱢᱟᱱᱮ ᱠᱤᱪᱷᱩ ᱠᱤᱪᱷᱩ ᱡᱟᱭᱜᱟ ᱨᱮ ᱦᱚᱭᱛᱳ ᱯᱨᱚᱯᱟᱨ ᱵᱷᱟᱵ ᱪᱤᱠᱟᱛᱮ ᱵᱟᱝ ᱥᱚᱢᱟᱱᱚᱜᱼᱟ? ᱪᱤᱠᱟᱛᱮ ᱵᱟᱝ ᱥᱚᱢᱟᱱᱚᱜᱼᱟ? ᱟᱢ ᱢᱮᱱᱫᱟ ᱡᱚᱛᱚ ᱥᱚᱢᱟᱱ ᱜᱮᱛᱟ ᱵᱚᱱᱟ᱾ ᱡᱚᱛᱚ ᱥᱚᱢᱟᱱ ᱜᱮᱛᱟ ᱵᱚᱱᱟ᱾ ᱟᱢᱮᱢ ᱢᱮᱱ ᱠᱮᱫᱟ ᱨᱤᱛᱤ ᱨᱮᱣᱟᱡᱽ, ᱟᱵᱚᱣᱟᱜ ᱟᱹᱨᱤᱪᱟᱹᱞᱤ, ᱟᱵᱚᱣᱟᱜ ᱥᱚᱝᱥᱠᱨᱤᱛᱤ ᱡᱚᱛᱚ ᱥᱚᱢᱟᱱ ᱜᱮᱛᱟ ᱵᱚᱱᱟ᱾ ᱟᱨ ᱪᱤᱠᱟᱛᱮ ᱵᱷᱮᱜᱟᱨᱚᱜ ᱠᱟᱱᱟ? ᱪᱤᱠᱟᱛᱮ ᱵᱷᱮᱜᱟᱨᱚᱜ? ᱵᱷᱮᱜᱟᱨᱚᱜᱼᱟ᱾ ᱪᱮᱫᱟᱜ ᱵᱷᱮᱜᱟᱨᱚᱜᱼᱟ? ᱞᱟᱹᱭ ᱟᱵᱮᱱ ᱜᱤᱧ ᱜᱚᱢᱠᱮ᱾ ᱟᱵᱚ ᱪᱮᱛᱟᱱ ᱨᱮ ᱠᱚᱢ ᱱᱟᱦᱟᱪᱟᱨ ᱫᱚ ᱵᱟᱝ ᱪᱟᱞᱟᱣ ᱠᱟᱱᱟ, ᱟᱹᱰᱤ ᱱᱟᱦᱟᱪᱟᱨ ᱪᱟᱞᱟᱣ ᱠᱟᱱᱟ, ᱦᱮᱸ ᱥᱮ ᱵᱟᱝ? ᱛᱚ ᱱᱟᱦᱟᱪᱟᱨ ᱪᱟᱞᱟᱣ ᱠᱟᱛᱮᱫ ᱦᱟᱱᱟ ᱱᱤᱭᱟᱹ ᱫᱷᱚᱨᱚᱢ ᱨᱮᱠᱚ ᱠᱚᱱᱵᱷᱟᱨᱴ ᱠᱟᱜ ᱵᱚᱱᱟ, ᱦᱮᱸ ᱥᱮ ᱵᱟᱝ? ᱛᱟᱦᱚᱞᱮ ᱱᱤᱛᱚᱜ ᱟᱵᱚᱣᱟᱜ ᱡᱟᱦᱟᱸ ᱟᱹᱨᱤᱪᱟᱹᱞᱤ, ᱚᱨᱤᱡᱤᱱᱟᱞᱟᱜ ᱡᱟᱦᱟᱸ, ᱚᱱᱟ ᱫᱚ ᱪᱤᱠᱟᱹᱛᱮ ᱛᱟᱦᱮᱱ ᱛᱟᱵᱚᱱᱟ, ᱦᱮᱸ ᱥᱮ ᱵᱟᱝ? ᱛᱟᱦᱚᱞᱮ ᱚᱱᱟ ᱠᱚᱦᱚᱸ ᱵᱚᱱ, ᱚᱠᱟ ᱚᱠᱟ ᱡᱟᱭᱜᱟ ᱨᱮᱫᱚ ᱵᱚᱱ ᱫᱤᱥᱟᱹ ᱫᱚᱦᱚ ᱠᱟᱫᱟ, ᱚᱠᱟ ᱚᱠᱟ ᱡᱟᱭᱜᱟ ᱨᱮᱫᱚ ᱵᱚᱱ ᱟᱫ ᱪᱟᱵᱟᱣ ᱠᱟᱫᱟ᱾ ᱚᱱᱟ ᱠᱷᱟᱹᱛᱤᱨ ᱜᱮ ᱛᱚ ᱱᱤᱛᱚᱜ ᱡᱟᱦᱟᱸ ᱡᱤᱱᱤᱥᱴᱟ ᱦᱩᱭᱩᱜ ᱠᱟᱱᱟ, ᱱᱤᱛᱚᱜ ᱡᱟᱦᱟᱸ ᱟᱵᱚᱣᱟᱜ ᱥᱟᱹᱨᱤᱭᱟᱜ ᱟᱹᱨᱤᱪᱟᱹᱞᱤ ᱠᱟᱱᱟ, ᱚᱱᱟ ᱯᱟᱸᱡᱟ ᱞᱟᱹᱠᱛᱤ ᱢᱮᱱᱟᱜ ᱛᱟᱵᱚᱱᱟ ᱥᱮ ᱵᱟᱹᱱᱩᱜ ᱛᱟᱵᱚᱱᱟ, ᱚᱱᱟ ᱟᱵᱮᱱ ᱪᱮᱫ ᱵᱮᱱ ᱞᱟᱹᱭᱟ ᱜᱚᱢᱠᱮ? ᱯᱟᱸᱡᱟ ᱢᱟ ᱞᱟᱹᱠᱛᱤ ᱠᱟᱱ ᱜᱮᱭᱟ᱾ ᱟᱫᱚ ᱚᱠᱚᱨ ᱵᱚᱱ ᱯᱟᱸᱡᱟᱭᱮᱫᱟ? ᱪᱤᱠᱟᱹᱛᱮ ᱟᱫᱚᱜ ᱠᱟᱱ ᱛᱟᱵᱚᱱᱟ ᱟᱹᱨᱤᱪᱟᱹᱞᱤ? ᱟᱵᱚ ᱟᱹᱨᱤᱪᱟᱹᱞᱤ ᱜᱮ ᱵᱟᱵᱚᱱ ᱫᱚᱦᱚ ᱡᱚᱜᱟᱣ ᱫᱟᱲᱮᱭᱟᱜ ᱠᱟᱱ, ᱟᱨ ᱵᱚᱱ ᱫᱚᱥᱮᱫ ᱠᱚᱣᱟ ᱤᱥᱟᱹᱭ ᱦᱚᱲ᱾ ᱡᱟᱦᱟᱸᱭ ᱠᱚ ᱤᱥᱟᱹᱭᱚᱜ ᱠᱟᱱᱟ, ᱩᱱᱠᱩ ᱪᱮᱛᱟᱱ ᱨᱮᱜᱮ ᱠᱟᱛᱷᱟ ᱧᱮᱞ ᱞᱮᱢ, ᱤᱥᱟᱹᱭ ᱦᱚᱲ ᱫᱚ, ᱥᱟᱱᱛᱟᱲ ᱠᱚᱣᱟᱜ ᱫᱚ ᱤᱥᱟᱹᱭ ᱦᱚᱲ ᱪᱮᱛᱟᱱ ᱨᱮᱫᱚ ᱨᱟᱹᱜᱤ ᱫᱚ ᱵᱟᱹᱱᱩᱜ ᱛᱟᱠᱚᱣᱟ, ᱴᱷᱤᱠ ᱜᱮᱭᱟ? ᱵᱟᱹᱱᱩᱜ ᱛᱟᱠᱚᱣᱟ᱾ ᱠᱟᱛᱷᱟ ᱟᱸᱡᱚᱢ ᱞᱮᱢ, ᱤᱧᱟᱹᱜ ᱠᱟᱛᱷᱟ ᱯᱩᱨᱟᱹᱣ ᱦᱚᱪᱚᱜ ᱢᱮ, ᱛᱟᱨᱯᱚᱨᱮᱢ ᱞᱟᱹᱭᱟ᱾ ᱤᱥᱟᱹᱭ ᱦᱚᱲᱟᱜ ᱜᱮ ᱥᱟᱱᱛᱟᱲ ᱪᱮᱛᱟᱱ ᱨᱮ ᱨᱟᱹᱜᱤ ᱢᱮᱱᱟᱜ ᱛᱟᱠᱚᱣᱟ᱾ ᱠᱟᱨᱚᱱ ᱫᱚ ᱦᱩᱭᱩᱜ ᱠᱟᱱᱟ ᱪᱮᱫᱟᱜ? ᱟᱭᱢᱟ ᱨᱚᱠᱚᱢ ᱵᱷᱟᱵ ᱛᱮᱜᱮ ᱢᱟᱱᱮ ᱥᱟᱱᱛᱟᱲ ᱦᱚᱲ ᱠᱚ ᱚᱯᱚᱢᱟᱱ ᱟᱠᱟᱫ ᱠᱚᱣᱟ᱾ ᱱᱚᱣᱟ ᱫᱚᱵᱚᱱ ᱵᱟᱲᱟᱭᱟ ᱛᱚ, ᱥᱟᱱᱛᱟᱲ ᱦᱚᱲ ᱫᱚ ᱚᱠᱚᱭ ᱥᱟᱞᱟᱜ ᱦᱚᱸ ᱵᱟᱝᱠᱚ ᱞᱟᱜᱟᱣ ᱵᱟᱲᱟᱜᱼᱟ ᱮᱢᱱᱤ ᱛᱮᱢᱱᱤ, ᱦᱮᱸ ᱥᱮ ᱵᱟᱝ? ᱪᱤᱠᱟᱹ ᱛᱮᱠᱚ ᱚᱯᱚᱢᱟᱱ ᱟᱠᱟᱫ ᱠᱚᱣᱟ? ᱦᱮᱸ, ᱢᱟᱨᱟᱝ ᱵᱩᱨᱩ ᱥᱚᱭᱛᱟᱱ ᱠᱟᱱᱟᱭ, ᱟᱭᱢᱟ ᱨᱚᱠᱚᱢ ᱚᱱᱠᱟ ᱞᱮᱠᱟᱱᱟᱜ ᱜᱩᱨᱩ ᱜᱚᱢᱠᱮ ᱠᱚ ᱞᱮᱵᱮᱫᱮ ᱠᱟᱱᱟ, ᱚᱱᱠᱟ ᱞᱮᱠᱟᱱᱟᱜ ᱟᱭᱢᱟ ᱨᱚᱠᱚᱢ ᱚᱯᱚᱢᱟᱱ ᱧᱮᱞ ᱧᱟᱢ ᱟᱠᱟᱱ ᱜᱮᱭᱟ᱾ ᱛᱟᱦᱞᱮ ᱢᱟᱨᱟᱝ ᱵᱩᱨᱩ ᱥᱮᱛᱟᱱ ᱫᱚ ᱚᱠᱚᱭ ᱢᱮᱛᱟᱣ ᱫᱮᱭᱟ? ᱟᱯᱮ ᱦᱚᱲ ᱨᱮᱜᱮ, ᱟᱯᱮ ᱥᱟᱱᱛᱟᱲ ᱜᱮᱯᱮ ᱢᱮᱛᱟᱣ ᱞᱮᱫᱮᱭᱟ, ᱤᱥᱟᱹᱭ ᱥᱟᱱᱛᱟᱲ ᱠᱚ᱾ ᱟᱪᱪᱷᱟ, ᱟᱫᱚ ᱡᱟᱦᱟᱸᱭ ᱠᱚ ᱢᱮᱛᱟᱣ ᱫᱮ ᱛᱟᱦᱮᱱᱟ, ᱩᱱᱠᱩ ᱤᱠᱟᱹ ᱠᱚ ᱠᱚᱭ ᱠᱮᱫᱟ ᱥᱮ ᱵᱟᱝ? ᱦᱮᱸ, ᱠᱚᱭ ᱠᱮᱫᱟ ᱠᱚ᱾ ᱟᱫᱚ ᱢᱮᱱ ᱠᱟᱛᱷᱟ ᱦᱩᱭᱩᱜ ᱠᱟᱱᱟ, ᱠᱚᱭ ᱠᱮᱫᱟ ᱠᱚ᱾ ᱡᱟᱦᱟᱸᱭ ᱢᱤᱫ ᱦᱚᱲᱮ ᱵᱚᱫᱱᱟᱢᱚᱜᱼᱟ, ᱚᱱᱟ ᱫᱟᱜᱽ ᱫᱚ ᱛᱟᱦᱮᱱ ᱜᱮᱭᱟ, ᱴᱷᱤᱠ ᱜᱮᱭᱟ, ᱚᱱᱟ ᱫᱚ ᱵᱟᱝ ᱢᱩᱪᱟᱹᱫᱼᱟ᱾ ᱛᱟᱦᱞᱮ ᱚᱱᱠᱟ ᱜᱮ ᱚᱱᱟ ᱡᱟᱦᱟᱸ ᱯᱮ ᱠᱟᱹᱢᱤ ᱠᱟᱫᱟ, ᱚᱱᱟ ᱨᱮᱱᱟᱜ ᱛᱚ ᱫᱤᱥᱟᱹ ᱫᱚ ᱛᱟᱦᱮᱱ ᱜᱮᱭᱟ ᱥᱮ, ᱡᱮ ᱱᱚᱝᱠᱟ ᱯᱮ ᱠᱟᱹᱢᱤ ᱠᱟᱫᱟ᱾ ᱟᱨᱮ ᱡᱚᱛᱚ, ᱟᱨᱮ ᱢᱤᱫ ᱦᱚᱲ ᱜᱟᱹᱞᱛᱤ ᱠᱷᱟᱹᱛᱤᱨ ᱛᱮ ᱡᱚᱛᱚ ᱦᱚᱲᱮᱢ ᱫᱳᱥᱮᱭᱟ? ᱫᱳᱥᱳᱜ ᱜᱮᱭᱟᱭ᱾ ᱟᱨ ᱩᱱᱤ ᱦᱚᱸ ᱡᱟᱱ ᱵᱩᱡᱽ ᱠᱟᱛᱮ ᱫᱚ ᱵᱟᱭ ᱜᱟᱹᱞᱛᱤᱭᱟ, ᱩᱱᱤ ᱦᱚᱸ ᱡᱟᱱ ᱵᱩᱡᱽ ᱠᱟᱛᱮ ᱫᱚ ᱵᱟᱭ ᱜᱟᱹᱞᱛᱤᱭᱮᱫᱟ᱾ ᱦᱮᱸ, ᱢᱤᱫᱴᱮᱱ ᱦᱚᱲ ᱠᱷᱟᱹᱛᱤᱨ ᱢᱤᱫᱴᱮᱱ ᱚᱲᱟᱜ ᱵᱚᱫᱱᱟᱢᱚᱜᱼᱟ, ᱢᱤᱫᱴᱮᱱ ᱟᱹᱛᱩ ᱵᱚᱫᱱᱟᱢᱚᱜᱼᱟ, ᱦᱮᱸ ᱥᱮ ᱵᱟᱝ? ᱱᱚᱣᱟ ᱫᱚ ᱠᱚᱢᱚᱱ ᱡᱤᱱᱤᱥ ᱠᱟᱱᱟ᱾ ᱟᱫᱚ ᱧᱮᱞ ᱢᱮ, ᱚᱠᱚᱭ ᱦᱚᱲ ᱦᱚᱸ ᱵᱟᱵᱚᱱ ᱵᱟᱹᱲᱤᱡᱟ, ᱛᱟᱨ ᱢᱚᱫᱽᱫᱷᱮ ᱚᱱᱠᱟ ᱞᱮᱠᱟᱱᱟᱜ ᱥᱤᱪᱩᱭᱮᱥᱚᱱ ᱟᱹᱜᱩ ᱫᱚ ᱴᱷᱤᱠ ᱫᱚ ᱵᱟᱝ ᱠᱟᱱᱟ᱾ ᱟᱫᱚ ᱦᱮᱸᱫᱟ ᱦᱚ, ᱟᱫᱚ ᱟᱵᱚ ᱥᱟᱱᱛᱟᱲ ᱦᱚᱲ ᱦᱚᱸ ᱪᱚ ᱟᱭᱢᱟ ᱫᱷᱚᱨᱚᱢ ᱨᱮᱵᱚᱱ ᱪᱟᱞᱟᱜ ᱠᱟᱱᱟ, ᱟᱫᱚ ᱩᱱᱠᱩᱣᱟᱜ ᱵᱟᱵᱚᱫ ᱛᱮᱫᱚ ᱪᱮᱫᱟᱜ ᱵᱟᱯᱮ ᱨᱚᱲ ᱮᱫᱟ? ᱡᱚᱛᱚ ᱦᱚᱲᱟᱜ ᱵᱟᱵᱚᱫ ᱛᱮᱜᱮ ᱨᱚᱲ ᱦᱩᱭᱩᱜ ᱠᱟᱱᱟ, ᱠᱤᱱᱛᱩ ᱟᱢ ᱫᱚ ᱚᱠᱟᱴᱟᱜ ᱫᱷᱚᱨᱚᱢ ᱨᱮᱱ ᱠᱟᱱᱟᱢ? ᱦᱮᱸ᱾ ᱟᱢ ᱫᱚ ᱚᱠᱟᱴᱟᱜ ᱫᱷᱚᱨᱚᱢ ᱨᱮᱱ ᱠᱟᱱᱟᱢ? ᱥᱟᱹᱨᱤ ᱫᱷᱚᱨᱚᱢ᱾ ᱦᱮᱸ? ᱥᱟᱹᱨᱤ ᱫᱷᱚᱨᱚᱢ, ᱥᱟᱹᱨᱤ ᱫᱷᱚᱨᱚᱢ᱾ ᱥᱟᱹᱨᱤ ᱫᱷᱚᱨᱚᱢ? ᱦᱮᱸ, ᱥᱟᱹᱨᱤ ᱫᱷᱚᱨᱚᱢ᱾ ᱟᱨ ᱥᱟᱹᱨᱤ ᱫᱷᱚᱨᱚᱢ᱾ ᱟᱨ ᱛᱚᱵᱮ ᱱᱩᱠᱩ ᱵᱤᱫᱤᱱ ᱫᱷᱚᱨᱚᱢ ᱫᱚᱠᱚ ᱚᱠᱚᱭᱴᱟᱜ ᱠᱟᱱᱟ? ᱟᱨ ᱱᱩᱠᱩ ᱥᱟᱨᱱᱟ ᱫᱷᱚᱨᱚᱢ ᱫᱚᱠᱚ ᱚᱠᱚᱭᱴᱟᱜ ᱠᱟᱱᱟ? ᱟᱨ ᱱᱩᱠᱩ ᱦᱤᱱᱫᱩ ᱫᱷᱚᱨᱚᱢ ᱫᱚᱠᱚ ᱚᱠᱚᱭᱴᱟᱜ ᱠᱟᱱᱟ? ᱟᱨ ᱱᱩᱠᱩ ᱥᱟᱯᱷᱟ ᱫᱷᱚᱨᱚᱢ ᱫᱚᱠᱚ ᱚᱠᱚᱭᱴᱟᱜ ᱠᱟᱱᱟ ᱟᱨᱦᱚᱸ? ᱦᱤᱱᱫᱩ ᱫᱷᱚᱨᱚᱢ ᱩᱱᱠᱩ ᱵᱷᱮᱜᱟᱨ ᱠᱟᱛᱮ ᱡᱟᱦᱟᱸ ᱛᱤᱱᱟᱹᱜ ᱫᱷᱚᱨᱚᱢ ᱵᱮᱱ ᱞᱟᱹᱭ ᱠᱮᱫᱟᱢ, ᱩᱱᱠᱩ ᱠᱚᱫᱚ ᱢᱟᱱᱮ ᱥᱟᱱᱛᱟᱲ ᱨᱮᱜᱮ ᱠᱚ ᱯᱟᱲᱟᱜ ᱠᱟᱱᱟ᱾ ᱦᱮᱸ, ᱟᱨ ᱛᱚᱵᱮ ᱩᱱᱤ ᱵᱟᱹᱵᱩᱞᱟᱞ ᱢᱟᱨᱟᱱᱰᱤ ᱢᱮᱱᱮᱫ ᱠᱟᱱ, ᱩᱱᱤ ᱢᱟᱭ ᱢᱮᱱᱮᱫ ᱠᱟᱱ ᱥᱚᱱᱟᱛᱚᱱ ᱫᱷᱚᱨᱚᱢ, ᱥᱟᱨᱱᱟ ᱫᱷᱚᱨᱚᱢ ᱟᱨ ᱱᱚᱣᱟ ᱦᱤᱱᱫᱩ ᱫᱷᱚᱨᱚᱢ, ᱱᱚᱣᱟ ᱠᱚ ᱫᱷᱚᱨᱚᱢ ᱫᱚ ᱢᱤᱫ ᱜᱮᱭᱟ᱾ ᱩᱱᱤ ᱢᱟᱭ ᱢᱮᱱᱮᱫ ᱠᱟᱱ, ᱤᱧ ᱦᱚᱸᱧ ᱦᱤᱱᱫᱩ ᱠᱟᱱ ᱜᱮᱭᱟ᱾ ᱠᱤᱪᱷᱩ ᱠᱤᱪᱷᱩ ᱥᱟᱱᱛᱟᱲ ᱠᱚ ᱮᱴᱟᱜ ᱡᱟᱹᱛᱤ ᱠᱚ ᱥᱟᱞᱟᱜ ᱠᱚ ᱢᱮᱥᱟᱜ ᱠᱟᱱᱟ ᱟᱨ ᱩᱱᱠᱩ ᱠᱚᱣᱟᱜ ᱚᱨᱥᱚᱝ ᱠᱚ ᱦᱟᱛᱟᱣ ᱮᱫᱟ ᱟᱨ ᱩᱱᱠᱩ ᱠᱚ ᱥᱟᱞᱟᱜ ᱠᱚ ᱦᱟᱛ ᱠᱚᱠᱚ ᱢᱤᱞᱟᱹᱣ ᱫᱟᱲᱮᱭᱟᱜᱼᱟ ᱦᱳᱭᱛᱳ, ᱦᱮᱸ ᱥᱮ? ᱟᱨ ᱩᱱᱠᱩ ᱠᱚ ᱢᱮᱛᱟᱣ ᱫᱟᱲᱮᱭᱟᱠᱚᱣᱟ ᱡᱮ ᱱᱚᱝᱠᱟ ᱢᱮᱱ ᱯᱮ, ᱦᱟᱱᱠᱟ ᱢᱮᱱ ᱯᱮ, ᱦᱚᱲ ᱠᱚ ᱠᱟᱹᱴᱤᱡ ᱢᱮᱛᱟᱣ ᱠᱚᱯᱮ᱾ ᱩᱱᱠᱩ ᱮᱸᱰᱮ ᱠᱷᱟᱱ ᱠᱚ ᱱᱚᱛᱮ ᱟᱠᱚᱨᱥᱚᱱᱚᱜᱼᱟ ᱠᱚ᱾ ᱪᱮᱠᱟ ᱠᱚ ᱦᱟᱱᱛᱮ ᱱᱟᱛᱮᱜᱼᱟ? ᱱᱚᱝᱠᱟ ᱛᱚ ᱦᱩᱭ ᱫᱟᱲᱮᱭᱟᱜᱼᱟ᱾ ᱪᱮᱠᱟ ᱠᱚ ᱦᱟᱱᱛᱮ ᱱᱟᱛᱮᱜᱼᱟ? ᱚᱱᱟ ᱢᱤᱫ ᱜᱮᱭᱟ ᱚᱱᱟ ᱫᱚ, ᱦᱟᱝ? ᱢᱤᱫ ᱫᱚ ᱪᱤᱠᱟᱹᱛᱮ ᱢᱤᱫᱚᱜᱼᱟ? ᱟᱫᱚ ᱩᱱᱠᱩ ᱢᱟᱱᱮ ᱪᱮᱫ ᱞᱮᱠᱟ ᱞᱤᱧ ᱞᱟᱹᱭ ᱦᱚᱪᱚ ᱠᱮᱫᱟ, ᱪᱮᱫ ᱞᱮᱠᱟᱧ ᱢᱮᱱ ᱦᱚᱪᱚ ᱠᱮᱫᱟ, ᱵᱟᱢ ᱵᱩᱡᱽ ᱫᱟᱲᱮᱭᱟᱫᱟ᱾ ᱢᱟᱱᱮ ᱡᱟᱦᱟᱸᱭ ᱪᱮᱫ ᱠᱚ ᱢᱮᱱ, ᱫᱤᱠᱩ ᱪᱷᱟᱹᱛᱤᱠ ᱥᱟᱞᱟᱜ ᱜᱟᱛᱮᱣ ᱠᱟᱱᱟ᱾ ᱟᱫᱚ ᱜᱟᱛᱮ ᱜᱟᱛᱮ ᱛᱮ ᱟᱫᱚ ᱞᱟᱹᱭᱫᱟ ᱡᱮ ᱱᱚᱣᱟ ᱫᱚ ᱟᱯᱮᱭᱟᱜ ᱠᱟᱱ ᱜᱮᱭᱟ ᱭᱟ, ᱱᱚᱣᱟ ᱢᱟᱱᱮ ᱦᱤᱱᱫᱩ ᱫᱷᱚᱨᱚᱢ ᱫᱚ ᱥᱮ ᱥᱚᱱᱟᱛᱚᱱ ᱫᱷᱚᱨᱚᱢ ᱫᱚ ᱟᱯᱮᱭᱟᱜ ᱠᱟᱱ ᱜᱮᱭᱟ᱾ ᱛᱟᱦᱞᱮ ᱚᱱᱟ ᱯᱨᱚᱪᱟᱨ ᱵᱟᱲᱟᱭᱮᱫᱟᱭ ᱩᱱᱤ ᱫᱚ᱾ ᱟᱨ ᱯᱨᱚᱪᱟᱨ ᱞᱮᱠᱷᱟᱱ ᱜᱮ ᱟᱫᱚ ᱦᱚᱲ ᱦᱚᱸᱠᱚ ᱢᱚᱱᱮᱭᱟ ᱡᱮ ᱵᱟᱝ, ᱦᱤᱱᱫᱩ ᱫᱷᱚᱨᱚᱢ ᱠᱟᱱ ᱛᱟᱞᱮᱭᱟ, ᱥᱚᱱᱟᱛᱚᱱ ᱫᱷᱚᱨᱚᱢ ᱠᱟᱱᱟ, ᱥᱚᱱᱟᱛᱚᱱ ᱫᱷᱚᱨᱚᱢ ᱥᱮᱫ ᱜᱮ ᱪᱟᱞᱟᱜ ᱦᱩᱭᱩᱜᱼᱟ᱾ ᱛᱟᱦᱞᱮ ᱚᱱᱟ ᱠᱷᱟᱹᱛᱤᱨ ᱜᱮ ᱚᱱᱠᱟ ᱞᱮᱠᱟ ᱠᱚ ᱢᱮᱱ ᱦᱚᱪᱚᱭᱮᱫᱟ ᱦᱳᱭᱛᱳ᱾ ᱥᱟᱹᱨᱤᱭᱟᱜ ᱫᱚ ᱚᱠᱟ ᱠᱟᱱᱟ, ᱱᱚᱣᱟ ᱫᱚ ᱞᱟᱹᱭ ᱫᱚ ᱵᱟᱝ ᱜᱟᱱᱚᱜ ᱠᱟᱱᱟ, ᱴᱷᱤᱠ ᱜᱮᱭᱟ᱾ ᱠᱤᱱᱛᱩ ᱟᱵᱚᱣᱟᱜ ᱫᱷᱚᱨᱚᱢ ᱫᱚ ᱥᱟᱹᱨᱤ ᱥᱟᱨᱱᱟ ᱵᱤᱫᱷᱤᱱ ᱚᱱᱟ ᱠᱚ ᱢᱚᱫᱽᱫᱷᱮ ᱨᱮᱜᱮ ᱠᱟᱱᱟ, ᱴᱷᱤᱠ ᱜᱮᱭᱟ᱾ ᱟᱫᱚ ᱟᱥᱚᱞ ᱫᱷᱚᱨᱚᱢ ᱟᱵᱚ ᱥᱟᱱᱛᱟᱲ ᱦᱚᱲ ᱫᱚ ᱚᱠᱟᱴᱟᱜ ᱠᱟᱱᱟ? ᱟᱥᱚᱞ ᱫᱷᱚᱨᱚᱢ ᱫᱚᱠᱚ ᱢᱮᱱᱫᱟ ᱛᱚ ᱥᱟᱹᱨᱤ ᱫᱷᱚᱨᱚᱢ᱾ ᱞᱟᱸᱫᱟ ᱦᱚᱪᱚᱭᱮᱫ᱾ ᱟᱫᱚ ᱤᱧᱟᱹᱜ ᱢᱮᱱ ᱫᱚ ᱪᱮᱫ ᱠᱟᱱᱟ, ᱟᱵᱚᱣᱟᱜ ᱡᱟᱦᱟᱸ ᱥᱟᱹᱨᱤ ᱥᱚᱴᱷᱤᱠᱟᱜ ᱫᱷᱚᱨᱚᱢ ᱠᱟᱱᱟ, ᱦᱮᱸ ᱥᱮ, ᱥᱟᱱᱟᱢ ᱦᱚᱲ ᱛᱮ ᱡᱩᱢᱤᱫ ᱠᱟᱛᱮ ᱢᱤᱫ ᱥᱟᱶ ᱛᱮᱵᱚᱱ ᱜᱚᱴᱟᱭᱟ, ᱡᱟᱦᱟᱸᱴᱟᱜ ᱥᱟᱹᱨᱤ ᱥᱚᱴᱷᱤᱠᱟᱜ ᱠᱟᱱᱟ ᱚᱱᱟ ᱵᱚᱱ ᱢᱟᱱᱟᱣᱟ᱾ ᱱᱚᱣᱟ ᱜᱮ᱾ ᱟᱫᱚ ᱟᱢᱮᱢ ᱢᱮᱱ ᱠᱮᱫᱟ ᱟᱥᱚᱞ ᱟᱵᱚ ᱥᱟᱱᱛᱟᱲ ᱦᱚᱲᱟᱜ ᱫᱚ ᱥᱟᱹᱨᱤ ᱫᱷᱚᱨᱚᱢ ᱠᱟᱱ ᱛᱟᱵᱚᱱᱟ, ᱦᱮᱸ ᱥᱮ ᱵᱟᱝ? ᱟᱞᱮ ᱥᱮᱫ ᱠᱚ ᱢᱟᱱᱟᱣᱟ, ᱟᱞᱮ ᱥᱮᱫ ᱠᱚ ᱢᱟᱱᱟᱣᱟ, ᱦᱮᱸ᱾ ᱟᱯᱮ ᱥᱮᱫ ᱠᱚ ᱢᱟᱱᱟᱣᱟ᱾ ᱟᱨ ᱟᱭᱢᱟ ᱦᱚᱲ ᱫᱚᱠᱚ ᱢᱮᱱᱫᱟ ᱟᱭᱢᱟ ᱦᱚᱲ ᱫᱚᱠᱚ ᱢᱮᱱᱫᱟ ᱥᱟᱯᱷᱟ ᱫᱷᱚᱨᱚᱢ ᱠᱟᱱᱟ᱾ ᱟᱭᱢᱟ ᱫᱚᱠᱚ, ᱟᱫᱚ ᱚᱠᱟᱴᱟᱜ ᱮᱢ ᱯᱟᱹᱛᱭᱟᱹᱣᱟᱜᱼᱟ? ᱵᱚᱞᱮ ᱟᱵᱚᱣᱟᱜ ᱥᱟᱱᱛᱟᱲ ᱫᱷᱚᱨᱚᱢ ᱫᱚ ᱟᱥᱚᱞ ᱫᱷᱚᱨᱚᱢ ᱫᱚ ᱚᱠᱟᱴᱟᱜ ᱠᱟᱱᱟ? ᱤᱧ ᱵᱩᱡᱷᱟᱹᱣ ᱛᱮᱜᱮ ᱵᱟᱹᱧ ᱧᱟᱢᱮᱫ ᱠᱟᱱᱟ, ᱞᱟᱸᱜᱟ ᱪᱟᱵᱟᱭᱮᱱᱟᱹᱧ ᱦᱩᱫᱤᱥ ᱦᱩᱫᱤᱥ ᱛᱮ᱾ ᱚᱱᱟ ᱠᱷᱟᱹᱛᱤᱨ ᱜᱮᱛᱚ ᱡᱷᱚᱛᱚ ᱢᱤᱫ ᱴᱷᱮᱱ ᱫᱩᱲᱩᱵ ᱦᱩᱭᱩᱜᱼᱟ, ᱫᱩᱲᱩᱵ ᱠᱟᱛᱮ ᱰᱤᱥᱟᱭᱤᱰ ᱦᱩᱭᱩᱜᱼᱟ, ᱴᱷᱤᱠ ᱜᱮᱭᱟ, ᱡᱷᱚᱛᱚ ᱦᱚᱲ ᱛᱮ ᱵᱤᱪᱟᱹᱨ ᱟᱪᱟᱨ ᱠᱟᱛᱮ ᱜᱚᱴᱟᱭ ᱦᱩᱭᱩᱜᱼᱟ, ᱱᱚᱣᱟ ᱜᱮ ᱵᱮᱴᱟᱨᱚᱜᱼᱟ᱾ ᱟᱪᱟᱨ ᱵᱤᱪᱟᱹᱨ ᱠᱟᱛᱮ ᱜᱚᱴᱟᱭ ᱦᱩᱭᱩᱜᱼᱟ᱾ ᱪᱮᱫ ᱮᱢ ᱢᱮᱱᱟ? ᱵᱚᱞᱮ ᱟᱪᱟᱨ ᱵᱤᱪᱟᱹᱨ ᱠᱟᱛᱮ ᱜᱚᱴᱟᱭ ᱦᱩᱭᱩᱜᱼᱟ, ᱵᱚᱞᱮ ᱚᱠᱟᱴᱟᱜ ᱠᱟᱱᱟ ᱟᱥᱚᱞ ᱫᱷᱚᱨᱚᱢ ᱱᱚᱣᱟ ᱠᱚ ᱢᱩᱫᱽᱨᱮ, ᱵᱟᱝ? ᱟᱢ ᱦᱚᱸ ᱱᱤᱛᱚᱜ ᱦᱟᱹᱵᱤᱡ ᱵᱟᱢ ᱵᱟᱲᱟᱭᱟ ᱵᱚᱞᱮ ᱚᱠᱟᱴᱟᱜ ᱠᱟᱱᱟ ᱟᱥᱚᱞ᱾ ᱟᱫᱚ ᱤᱧ ᱵᱟᱲᱟᱭ ᱠᱟᱛᱮ ᱫᱚ ᱪᱮᱫ ᱦᱩᱭᱩᱜᱼᱟ? ᱤᱧᱟᱹᱜ ᱠᱚ ᱢᱟᱱᱟᱣᱟ ᱠᱤ? ᱤᱧ ᱵᱟᱲᱟᱭ ᱠᱟᱛᱮ ᱛᱚ ᱵᱟᱝ ᱦᱩᱭᱩᱜᱼᱟ, ᱛᱚ ᱜᱚᱴᱟ ᱫᱤᱥᱚᱢ ᱦᱚᱲ ᱵᱟᱲᱟᱭ ᱦᱚᱪᱚ ᱠᱚ ᱞᱟᱜᱟᱜᱼᱟ᱾ ᱦᱤᱡᱩᱜ ᱢᱮ, ᱜᱟᱯᱟ ᱦᱤᱡᱩᱜ ᱢᱮ, ᱵᱷᱤᱰᱤᱭᱳ ᱠᱚᱞ ᱨᱮᱞᱟᱝ ᱜᱟᱞᱢᱟᱨᱟᱜᱼᱟ, ᱟᱨ ᱞᱟᱝ ᱞᱟᱹᱭ ᱟᱠᱚᱣᱟ ᱵᱚᱞᱮ ᱟᱵᱚ ᱥᱟᱱᱛᱟᱲ ᱦᱚᱲ ᱫᱚ ᱟᱥᱚᱞ ᱫᱷᱚᱨᱚᱢ ᱫᱚ ᱤᱭᱟᱹ ᱫᱚ ᱠᱟᱱᱟ, ᱥᱟᱹᱨᱤ ᱫᱷᱚᱨᱚᱢ ᱠᱟᱱᱟ᱾ ᱜᱟᱯᱟ ᱞᱟᱝ ᱜᱟᱞᱢᱟᱨᱟᱜᱼᱟ, ᱦᱮᱸ, ᱵᱷᱤᱰᱤᱭᱳ ᱠᱚᱞ ᱨᱮ᱾ ᱢᱮᱱ ᱠᱟᱛᱷᱟ ᱡᱟᱦᱟᱸ ᱡᱤᱱᱤᱥᱴᱟ ᱦᱩᱭᱩᱜ ᱠᱟᱱᱟ ᱜᱚᱝᱠᱮ, ᱟᱵᱮᱱᱟᱜ ᱡᱳᱨ ᱡᱚᱵᱚᱥᱛᱤ ᱫᱚ ᱪᱮᱫ ᱵᱟᱝ ᱪᱟᱞᱟᱜᱼᱟ ᱥᱮ? ᱫᱤᱥᱚᱢ ᱦᱚᱲ ᱡᱟᱦᱟᱸ ᱠᱚ ᱢᱮᱱᱟ, ᱚᱱᱟ ᱢᱟᱱᱟᱣ ᱦᱩᱭᱩᱜᱼᱟ᱾ ᱡᱚᱵᱚᱨᱡᱚᱥᱛᱤ ᱫᱚ ᱵᱟᱞᱟᱝ ᱪᱟᱞᱟᱜ ᱦᱚᱪᱚᱭᱟ, ᱵᱚᱞᱮ ᱢᱮᱛᱟᱣ ᱠᱚᱣᱟᱞᱟᱝ ᱦᱚᱲ, ᱵᱚᱞᱮ ᱟᱵᱚ ᱥᱟᱱᱛᱟᱲ ᱦᱚᱲᱟᱜ ᱫᱚ ᱵᱚᱞᱮ ᱟᱥᱚᱞ ᱫᱷᱚᱨᱚᱢ ᱫᱚ ᱤᱭᱟᱹ ᱱᱚᱣᱟ ᱪᱮᱫ ᱠᱟᱱᱟ? ᱥᱟᱹᱨᱤ ᱫᱷᱚᱨᱚᱢ, ᱦᱮᱸ ᱥᱮ ᱵᱟᱝ? ᱟᱫᱚ ᱱᱚᱝᱠᱟ ᱤᱧᱟᱹᱜ ᱠᱟᱛᱷᱟ ᱪᱮᱫ ᱤᱧ ᱞᱟᱹᱭ ᱠᱮᱫᱟ, ᱤᱧ ᱫᱚ ᱢᱟᱱᱮ ᱡᱟᱦᱟᱸᱴᱟᱜ ᱫᱷᱚᱨᱚᱢ ᱜᱮᱠᱚ ᱥᱟᱞᱟ ᱜᱚᱴᱟᱭᱟ, ᱚᱱᱟᱴᱟᱜ ᱫᱷᱚᱨᱚᱢ ᱜᱤᱧ ᱢᱟᱱᱟᱣᱟ, ᱚᱱᱟᱴᱟᱜ ᱫᱷᱚᱨᱚᱢ ᱜᱮᱞᱮ ᱢᱟᱱᱟᱣᱟ ᱟᱞᱮ ᱫᱚ᱾ ᱮᱠᱟᱞ ᱜᱮ ᱢᱟᱱᱟᱣ ᱦᱳ᱾ ᱪᱮᱫᱟᱜ ᱵᱟᱢ ᱢᱟᱱᱟᱣᱟ? ᱟᱢ ᱡᱩᱫᱤ ᱢᱤᱫᱴᱮᱱ ᱡᱮᱫ ᱨᱮᱢ ᱫᱩᱲᱩᱵ ᱠᱚᱜᱼᱟ, ᱛᱟᱦᱚᱞᱮ ᱛᱚ ᱵᱟᱝ ᱜᱟᱱᱚᱜᱼᱟ, ᱦᱮᱸ ᱥᱮ? ᱥᱟᱹᱨᱤ ᱥᱚᱴᱷᱤᱠᱟᱜ ᱡᱟᱦᱟᱸ ᱯᱟᱸᱡᱟ ᱩᱰᱩᱠ ᱠᱟᱛᱮ ᱚᱱᱟ ᱢᱟᱱᱟᱣ ᱦᱩᱭᱩᱜᱼᱟ᱾ ᱛᱚᱠᱷᱚᱱ ᱵᱟᱝ ᱦᱩᱭ ᱫᱟᱲᱮᱭᱟᱜᱼᱟ ᱱᱚᱣᱟᱴᱟᱜ ᱫᱷᱚᱨᱚᱢ ᱨᱮᱱᱟᱜ ᱡᱟᱦᱟᱸ ᱧᱩᱛᱩᱢ ᱠᱟᱱ, ᱦᱮᱸ ᱥᱮ? ᱢᱟᱱᱮ ᱠᱤ ᱱᱤᱛᱚᱜ ᱦᱟᱹᱵᱤᱡ ᱛᱮ ᱟᱢ ᱫᱚ ᱠᱞᱤᱭᱟᱨ ᱵᱟᱹᱱᱩᱢᱟ ᱵᱚᱞᱮ ᱟᱵᱚᱣᱟᱜ ᱟᱥᱚᱞ ᱫᱷᱚᱨᱚᱢ ᱫᱚ ᱚᱠᱟᱴᱟᱜ ᱠᱟᱱᱟ? ᱱᱤᱛᱚᱜ ᱦᱟᱹᱵᱤᱡ ᱛᱮ ᱠᱞᱤᱭᱟᱨ ᱵᱟᱹᱱᱩᱢᱟ᱾ ᱟᱫᱚ ᱦᱚᱲ ᱵᱚᱞᱮ ᱠᱚ ᱞᱟᱹᱭ ᱢᱟ ᱵᱚᱞᱮ ᱱᱚᱣᱟᱴᱟᱜ ᱠᱟᱱᱟ ᱟᱥᱚᱞ ᱫᱷᱚᱨᱚᱢ, ᱟᱫᱚ ᱚᱱᱟᱜᱮᱢ ᱪᱟᱞᱟᱣᱟ ᱵᱚᱞᱮ, ᱵᱟᱝ? ᱚᱱᱠᱟ ᱞᱮᱠᱟ ᱫᱚ ᱟᱯᱮ ᱯᱮ ᱪᱟᱞᱟᱜ ᱠᱟᱱᱟ᱾ ᱚᱱᱠᱟ ᱞᱮᱠᱟ ᱫᱚ ᱟᱞᱚᱢ ᱞᱟᱹᱭᱟ᱾ ᱪᱮᱫ ᱤᱧ ᱢᱮᱱᱫᱟ, ᱦᱮᱸ, ᱡᱟᱦᱟᱸ ᱡᱤᱱᱤᱥ ᱫᱚ ᱦᱩᱭᱩᱜ ᱠᱟᱱᱟ, ᱥᱟᱱᱟᱢ ᱦᱚᱲ ᱛᱮ ᱵᱟᱢ ᱜᱚᱴᱟ ᱞᱮᱠᱷᱟᱱ ᱫᱚ ᱟᱢ ᱫᱚ ᱱᱤᱡᱮᱨ ᱡᱮᱫ ᱨᱮ ᱫᱩᱲᱩᱵ ᱠᱟᱛᱮ ᱫᱚ ᱞᱟᱵᱷ ᱫᱚ ᱵᱟᱹᱱᱩᱜᱼᱟ ᱥᱮ᱾ ᱱᱤᱡᱮ ᱟᱢ ᱡᱮᱫ ᱨᱮᱢ ᱫᱩᱲᱩᱵ ᱠᱟᱱᱟ, ᱱᱚᱣᱟᱴᱟᱜ ᱫᱷᱚᱨᱚᱢ ᱜᱮ ᱠᱟᱱᱟ, ᱱᱚᱣᱟᱴᱟᱜ ᱫᱷᱚᱨᱚᱢ ᱜᱮ ᱠᱟᱱᱟ, ᱚᱱᱠᱟ ᱠᱟᱛᱮ ᱦᱩᱭᱩᱜᱼᱟ ᱠᱤ? ᱥᱟᱱᱟᱢ ᱫᱤᱥᱚᱢ ᱦᱚᱲᱟᱜ ᱢᱟᱭᱤᱱᱰ ᱠᱚᱱᱴᱨᱳᱞ ᱦᱩᱭᱩᱜᱼᱟ, ᱢᱟᱱᱮ ᱥᱟᱱᱟᱢ ᱦᱚᱲᱟᱜ ᱧᱮᱞ ᱢᱮ ᱜᱚ, ᱟᱸᱡᱚᱢ ᱢᱮ ᱫᱟ, ᱦᱮᱸ, ᱟᱸᱡᱚᱢ ᱢᱮ ᱫᱟ, ᱞᱟᱹᱭ ᱢᱮ, ᱦᱮᱸ᱾ ᱵᱚᱞᱮ, ᱤᱧᱟᱹᱜ ᱠᱟᱛᱷᱟ ᱟᱸᱡᱚᱢ ᱢᱮ, ᱢᱤᱫ ᱵᱟᱨ ᱠᱟᱛᱷᱟ ᱟᱸᱡᱚᱢ ᱢᱮ᱾ ᱤᱧᱟᱹᱜ ᱥᱟᱡᱮᱥᱚᱱ ᱠᱟᱛᱷᱟ ᱟᱸᱡᱚᱢ ᱢᱮ᱾ ᱤᱧᱟᱹᱜ ᱥᱟᱡᱮᱥᱚᱱ ᱠᱟᱛᱷᱟ ᱫᱚ ᱱᱚᱣᱟ ᱠᱟᱱᱟ ᱡᱮ ᱵᱟᱝᱢᱟ ᱱᱚᱣᱟ ᱚᱠᱟ ᱟᱵᱚ ᱥᱟᱱᱛᱟᱲ ᱦᱚᱲ ᱢᱮᱱᱟᱜ ᱵᱚᱱᱟ, ᱡᱟᱦᱟᱸᱴᱟᱜ ᱨᱟᱡᱽ ᱨᱮᱱ ᱠᱟᱱ ᱜᱮᱵᱚᱱ, ᱡᱟᱦᱟᱸᱴᱟᱜ ᱡᱟᱭᱜᱟ ᱨᱮᱱ ᱠᱟᱱ ᱜᱮᱵᱚᱱ, ᱡᱟᱦᱟᱸᱴᱟᱜ ᱟᱹᱛᱩ ᱫᱤᱥᱚᱢ ᱨᱮᱱ ᱠᱟᱱ ᱜᱮᱵᱚᱱ, ᱴᱷᱤᱠ ᱜᱮᱭᱟ? ᱢᱮᱱᱠᱷᱟᱱ ᱟᱵᱚ ᱥᱟᱱᱛᱟᱲ ᱦᱚᱲ ᱫᱚ ᱡᱟᱦᱟᱸᱴᱟᱜ ᱫᱷᱚᱨᱚᱢ ᱨᱮᱵᱚᱱ ᱢᱟᱱᱟᱣᱮᱫ ᱠᱟᱱ, ᱴᱷᱤᱠ ᱜᱮᱭᱟ? ᱟᱵᱚ ᱚᱱᱩᱪᱷᱮᱫ 342 ᱨᱮᱵᱚᱱ ᱦᱤᱡᱩᱜ ᱠᱟᱱᱟ, ᱢᱮᱱᱠᱷᱟᱱ ᱟᱵᱚ ᱫᱚ ᱟᱡᱟᱫ ᱮ ᱮᱢ ᱟᱠᱟᱫ ᱵᱚᱱᱟ ᱡᱟᱦᱟᱸᱴᱟᱜ ᱫᱷᱚᱨᱚᱢ ᱨᱮᱜᱮ ᱵᱚᱱ ᱢᱟᱱᱟᱣ, ᱴᱷᱤᱠ ᱜᱮᱭᱟ? ᱢᱮᱱᱠᱷᱟᱱ ᱟᱵᱚᱣᱟᱜ ᱡᱟᱹᱛ ᱚᱠᱟ ᱠᱟᱱᱟ, ᱚᱱᱟ ᱫᱚ ᱵᱟᱝ ᱵᱚᱫᱚᱞᱚᱜ ᱛᱟᱵᱚᱱᱟ᱾ ᱟᱵᱚ ᱥᱟᱱᱛᱟᱲ ᱡᱟᱹᱛ ᱠᱟᱱᱟ ᱵᱚᱱ ᱟᱨ ᱟᱵᱚᱣᱟᱜ ᱡᱟᱹᱛ ᱫᱚ ᱵᱟᱝ ᱢᱮᱴᱟᱜᱼᱟ, ᱢᱮᱱᱠᱷᱟᱱ ᱫᱷᱚᱨᱚᱢ ᱦᱚᱭᱛᱮ ᱯᱟᱨᱮ ᱦᱟᱱᱟᱴᱟᱜ ᱫᱷᱚᱨᱚᱢ ᱱᱚᱣᱟᱴᱟᱜ ᱫᱷᱚᱨᱚᱢ ᱵᱚᱱ ᱩᱪᱟᱹᱲ ᱫᱟᱲᱮᱭᱟᱜ ᱠᱟᱱᱟ, ᱢᱮᱱᱠᱷᱟᱱ ᱟᱵᱚᱣᱟᱜ ᱡᱟᱹᱛ ᱫᱚ ᱥᱟᱱᱛᱟᱞ ᱜᱮ ᱛᱟᱦᱮᱱ ᱠᱟᱱ ᱛᱟᱵᱚᱱᱟ᱾ ᱟᱨ ᱡᱟᱦᱟᱸᱭ ᱜᱮ ᱥᱟᱱᱛᱟᱞ ᱡᱟᱹᱛ ᱠᱟᱱᱟᱭ, ᱛᱚᱵᱮ ᱩᱱᱤ ᱫᱚ ᱚᱠᱟ ᱟᱹᱫᱤᱵᱟᱹᱥᱤ ᱨᱮᱭᱟᱜ ᱫᱟᱨᱡᱟᱭ ᱧᱟᱢ ᱟᱠᱟᱫᱼᱟ, ᱚᱱᱟ ᱠᱷᱚᱱ ᱫᱚ ᱩᱱᱤ ᱫᱚ ᱵᱟᱭ ᱚᱪᱚᱜ ᱦᱚᱪᱚ ᱠᱟᱱᱟ᱾ ᱴᱷᱤᱠ ᱜᱮᱭᱟ, ᱟᱨ ᱚᱱᱟ ᱟᱹᱫᱤᱵᱟᱹᱥᱤ ᱞᱟᱵᱷ ᱦᱚᱛᱮᱛᱮ ᱥᱮ ᱚᱠᱟ ᱮᱥᱴᱤ ᱨᱮᱭᱟᱜ ᱚᱠᱟ ᱟᱨᱟᱠᱪᱷᱚᱱ ᱥᱮ ᱞᱟᱵᱷ ᱵᱚᱱ ᱧᱟᱢ ᱮᱫᱟ, ᱚᱱᱟ ᱠᱷᱚᱱ ᱫᱚ ᱟᱵᱚ ᱫᱚ ᱵᱟᱵᱚᱱ ᱵᱚᱧᱪᱤᱛ ᱦᱚᱪᱚᱜᱼᱟ, ᱪᱟᱦᱮ ᱟᱢ ᱡᱟᱦᱟᱸᱴᱟᱜ ᱫᱷᱚᱨᱚᱢ ᱜᱮᱢ ᱢᱟᱱᱟᱣ᱾ ᱠᱚ ᱵᱩᱡᱷᱟᱹᱣ ᱫᱟᱲᱮᱭᱟᱜ ᱠᱟᱱᱟ᱾ ᱟᱨ ᱱᱚᱣᱟ ᱞᱮᱠᱟᱛᱮ ᱨᱟᱡᱽᱱᱤᱛᱤ ᱨᱮᱭᱟᱜ ᱯᱷᱟᱭᱫᱟ ᱠᱚ ᱩᱴᱷᱟᱹᱣᱮᱫ ᱠᱟᱱᱟ ᱩᱱᱠᱩ, ᱚᱠᱚᱭ ᱫᱚ ᱟᱵᱚ ᱦᱚᱲ ᱛᱟᱞᱟᱨᱮ ᱨᱟᱡᱽᱱᱤᱛᱤ ᱠᱟᱛᱮ ᱡᱮ ᱵᱟᱝᱢᱟ ᱱᱩᱭ ᱫᱚᱭ ᱦᱤᱱᱫᱩ ᱠᱟᱱᱟ, ᱱᱩᱭ ᱫᱚᱭ ᱤᱥᱟᱹᱭ ᱠᱟᱱᱟ, ᱱᱩᱭ ᱫᱚᱭ ᱥᱟᱨᱱᱟ ᱠᱟᱱᱟ, ᱱᱩᱠᱩ ᱫᱚ ᱦᱟᱱᱟ ᱫᱷᱚᱨᱚᱢ ᱠᱚ ᱢᱟᱱᱟᱣ ᱮᱫᱟ, ᱱᱩᱠᱩ ᱫᱚ ᱱᱚᱣᱟ ᱫᱷᱚᱨᱚᱢ ᱠᱚ ᱢᱟᱱᱟᱣ ᱮᱫᱟ, ᱱᱩᱠᱩ ᱥᱚᱝᱥᱠᱨᱤᱛᱤ ᱠᱚ ᱟᱫ ᱪᱟᱵᱟᱣ ᱠᱟᱫᱟ, ᱦᱟᱱᱟ ᱠᱚ ᱟᱫ ᱪᱟᱵᱟᱣ ᱠᱟᱫᱟ, ᱨᱤᱛᱤ ᱨᱮᱣᱟᱡᱽ ᱠᱚ ᱟᱫ ᱪᱟᱵᱟ᱾ ᱟᱵᱚ ᱛᱟᱞᱟᱨᱮ ᱞᱟᱹᱲᱦᱟᱹᱭ ᱡᱷᱟᱜᱽᱲᱟ ᱠᱟᱛᱮ ᱟᱠᱚᱣᱟᱜ ᱵᱷᱳᱴ ᱵᱮᱝᱠ ᱠᱚ ᱦᱟᱛᱟᱣᱟ, ᱚᱱᱟ ᱨᱮᱭᱟᱜ ᱠᱩᱨᱩᱢᱩᱴᱩ, ᱟᱨ ᱩᱱᱠᱩ ᱫᱚ ᱵᱤᱫᱷᱟᱭᱚᱠ ᱢᱚᱱᱛᱨᱤ ᱠᱚ ᱵᱮᱱᱟᱜᱼᱟ, ᱤᱱᱟᱹ ᱠᱟᱛᱮ ᱟᱨᱦᱚᱸ ᱪᱩᱯᱪᱟᱯ ᱠᱚ ᱫᱩᱲᱩᱵ ᱠᱚᱜᱼᱟ᱾ ᱴᱷᱤᱠ ᱜᱤᱧ ᱵᱩᱡᱽ ᱠᱮᱫᱟ, ᱠᱤᱱᱛᱩ ᱞᱟᱹᱲᱦᱟᱹᱭ ᱫᱚ ᱪᱤᱠᱟ ᱠᱟᱛᱮ ᱦᱩᱭᱩᱜ? ᱦᱮᱸ, ᱞᱟᱹᱲᱦᱟᱹᱭ ᱫᱚ ᱪᱤᱠᱟ ᱠᱟᱛᱮ ᱦᱩᱭᱩᱜ ᱠᱟᱱᱟ? ᱚᱱᱮ ᱡᱮ ᱟᱵᱚ ᱫᱷᱚᱨᱚᱢ ᱨᱮᱠᱚ ᱦᱟᱹᱴᱤᱧᱮᱫ ᱵᱚᱱᱟ, ᱟᱨ ᱟᱵᱚ ᱛᱟᱞᱟᱨᱮ ᱦᱟᱹᱴᱤᱧ ᱫᱚ ᱦᱳ, ᱦᱮᱸ, ᱠᱟᱛᱷᱟ ᱟᱸᱡᱚᱢ ᱢᱮ᱾ ᱛᱤᱦᱤᱧ ᱜᱮ, ᱟᱵᱚ ᱛᱟᱞᱟᱨᱮ ᱛᱤᱦᱤᱧ ᱜᱮᱢ ᱧᱮᱞ ᱠᱮᱫᱟ, ᱟᱸᱡᱚᱢ ᱢᱮ, ᱦᱚᱞᱟ ᱜᱮᱢ ᱧᱮᱞ ᱠᱮᱫᱟ ᱥᱮ ᱵᱟᱝ? ᱱᱩᱭ ᱵᱟᱹᱵᱩᱞᱟᱞ ᱢᱟᱨᱟᱱᱰᱤᱭᱟᱜ ᱠᱟᱛᱷᱟᱢ ᱟᱸᱡᱚᱢ ᱠᱮᱫᱟ ᱥᱮ ᱵᱟᱝ? ᱱᱩᱭ ᱢᱮᱱ ᱠᱮᱫᱟ, "ᱤᱧ ᱫᱚ ᱥᱚᱭᱚᱢ ᱦᱤᱱᱫᱩ ᱠᱟᱹᱱᱟᱹᱧ, ᱟᱨ ᱥᱟᱱᱟᱛᱚᱱ ᱟᱨ ᱱᱚᱣᱟ ᱦᱤᱱᱫᱩ ᱫᱷᱚᱨᱚᱢ, ᱱᱚᱣᱟ ᱥᱟᱨᱱᱟ, ᱱᱚᱣᱟ ᱫᱚ ᱢᱤᱫ ᱜᱮᱭᱟ, ᱱᱚᱣᱟ ᱫᱚ ᱢᱤᱫ ᱜᱮᱭᱟ, ᱠᱷᱟᱹᱞᱤ ᱯᱨᱚᱡᱟᱯᱚᱛᱤ ᱜᱮ ᱡᱩᱫᱟᱹ ᱡᱩᱫᱟᱹ ᱧᱚᱜ ᱜᱮᱭᱟ, ᱢᱮᱱᱠᱷᱟᱱ ᱱᱚᱣᱟ ᱫᱚ ᱢᱤᱫ ᱜᱮᱭᱟ᱾" ᱦᱮᱸ, ᱟᱫᱚ ᱱᱚᱝᱠᱟ ᱞᱮᱠᱟᱨᱮ ᱦᱚᱲ ᱫᱚᱭ ᱵᱷᱨᱚᱢᱤᱛ ᱮᱫ ᱠᱚᱣᱟ ᱥᱮ ᱵᱟᱝ? ᱱᱩᱭ ᱫᱚ ᱦᱤᱱᱫᱩ ᱠᱟᱱᱟᱭ ᱢᱮᱱᱫᱟ, ᱟᱨ ᱱᱩᱭ ᱤᱭᱟᱹ ᱥᱩᱱᱤᱞ ᱥᱚᱨᱮᱱ, ᱱᱩᱭ ᱦᱚᱸ ᱢᱮᱱᱫᱟ, "ᱟᱵᱚ ᱫᱚ ᱦᱤᱱᱫᱩ ᱨᱮᱵᱚᱱ ᱚᱞᱚᱜ ᱠᱟᱱᱟ, ᱟᱵᱚ ᱥᱟᱱᱛᱟᱲ ᱦᱚᱲ ᱦᱤᱱᱫᱩ ᱨᱮᱵᱚᱱ ᱚᱞᱚᱜ ᱠᱟᱱᱟ᱾" ᱟᱨᱮ, ᱤᱭᱮ ᱠᱚᱱ ᱥᱟ ᱨᱟᱡᱽᱱᱤᱛᱤ ᱦᱮ ᱵᱷᱟᱭ? ᱦᱮᱸ? ᱡᱚᱛᱚ ᱦᱚᱲ ᱪᱮᱫᱟᱜ ᱮᱢ ᱫᱳᱥᱮᱫ ᱠᱚᱣᱟ? ᱟᱢ ᱦᱤᱱᱫᱩᱢ ᱢᱟᱱᱟᱣ ᱫᱟ, ᱚᱱᱟᱜᱮ ᱞᱟᱹᱭ ᱢᱮ, "ᱤᱧ ᱫᱚ ᱦᱤᱱᱫᱩ ᱫᱷᱚᱨᱚᱢᱤᱧ ᱢᱟᱱᱟᱣ ᱫᱟ᱾" ᱟᱨᱦᱚᱸ ᱟᱵᱚ ᱥᱟᱱᱛᱟᱲ ᱦᱚᱲ ᱢᱮᱱᱟᱜ ᱠᱚᱣᱟ, ᱚᱠᱚᱭ ᱫᱚ ᱦᱟᱱᱟ ᱫᱷᱚᱨᱚᱢᱮ ᱢᱟᱱᱟᱣ ᱫᱟ, ᱥᱟᱨᱱᱟ ᱫᱷᱚᱨᱚᱢᱮ ᱢᱟᱱᱟᱣ ᱫᱟ, ᱦᱟᱱᱟ ᱫᱷᱚᱨᱚᱢᱮ ᱢᱟᱱᱟᱣ ᱫᱟ, ᱤᱥᱟᱹᱭ ᱫᱷᱚᱨᱚᱢᱮ ᱢᱟᱱᱟᱣ ᱫᱟ᱾ ᱟᱨ ᱤᱭᱮ ᱪᱤᱡᱽ ᱵᱚᱞᱳ ᱱᱟ ᱭᱟᱨ, ᱠᱭᱟ ᱛᱩᱢ ᱵᱚᱞᱛᱮ ᱦᱳ ᱦᱟᱢ ᱥᱟᱱᱛᱟᱞ ᱦᱮᱸ, ᱥᱟᱱᱛᱟᱞ ᱦᱮᱸ ᱛᱚ ᱦᱟᱢ ᱦᱤᱱᱫᱩ ᱢᱮ ᱦᱟᱢ ᱟᱯᱱᱟ ᱫᱷᱚᱨᱚᱢ ᱞᱤᱠᱷᱛᱮ ᱦᱮᱸ, ᱦᱮᱸ? ᱟᱨᱮ ᱤᱭᱮ ᱠᱭᱟ ᱪᱤᱡᱽ ᱦᱮ? ᱦᱮᱸ ᱥᱮ ᱵᱟᱝ? ᱟᱫᱚ ᱱᱚᱣᱟ ᱜᱮ ᱵᱩᱡᱷᱟᱹᱣ ᱡᱟᱹᱨᱩᱲ ᱠᱟᱱᱟ᱾ ᱱᱩᱠᱩ ᱫᱚ ᱨᱟᱡᱽᱱᱤᱛᱤ ᱨᱮᱱ ᱯᱟᱨᱴᱤ ᱨᱮ ᱱᱚᱣᱟ ᱠᱚ ᱡᱤᱱᱤᱥ ᱫᱚᱠᱚ ᱪᱤᱠᱟᱭᱮᱫ ᱠᱟᱱᱟ, ᱴᱷᱤᱠ ᱜᱮᱭᱟ? ᱟᱨ ᱟᱵᱚ ᱦᱚᱲ ᱜᱮ, ᱟᱵᱚ ᱟᱹᱫᱤᱵᱟᱹᱥᱤ ᱠᱚᱜᱮ ᱱᱚᱣᱟ ᱠᱷᱚᱱ ᱠᱚ ᱦᱟᱞᱟᱝ ᱚᱪᱚᱭᱮᱫ ᱠᱚᱣᱟ, ᱱᱚᱣᱟ ᱠᱚ ᱨᱮ ᱞᱟᱹᱲᱦᱟᱹᱭ ᱡᱷᱟᱜᱽᱲᱟ ᱡᱟᱱᱟᱢ ᱚᱪᱚᱭᱮᱫ ᱠᱚ ᱞᱟᱹᱜᱤᱫ ᱫᱚ᱾ ᱟᱫᱚ ᱱᱚᱣᱟ ᱡᱤᱱᱤᱥ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱫᱚ ᱡᱩᱫᱤ ᱟᱵᱚᱣᱟᱜ ᱢᱤᱫ ᱢᱚᱛ ᱵᱚᱱ ᱠᱷᱚᱡᱚᱜ ᱠᱟᱱᱟ, ᱟᱵᱚᱣᱟᱜ ᱮᱠᱛᱟ ᱡᱩᱫᱤ ᱵᱚᱱ ᱠᱷᱚᱡᱚᱜ ᱠᱟᱱ ᱠᱷᱟᱱ, ᱢᱤᱫ ᱢᱚᱛ ᱨᱮᱭᱟᱜ, ᱡᱩᱢᱤᱫ ᱨᱮᱭᱟᱜ ᱵᱚᱱ ᱠᱷᱚᱡᱚᱜ ᱠᱟᱱ ᱠᱷᱟᱱ, ᱛᱚᱵᱮ ᱟᱵᱚ ᱫᱚ ᱱᱚᱣᱟ ᱫᱷᱚᱨᱚᱢ ᱧᱩᱛᱩᱢ ᱛᱮ ᱞᱟᱹᱲᱦᱟᱹᱭ ᱡᱷᱟᱜᱽᱲᱟ ᱫᱚ ᱵᱟᱹᱜᱤ ᱦᱩᱭᱩᱜ ᱛᱟᱵᱚᱱᱟ, ᱪᱟᱦᱮ ᱡᱟᱦᱟᱸᱭᱴᱟᱜ ᱫᱷᱚᱨᱚᱢ ᱜᱮ ᱢᱟᱱᱟᱣᱮᱫ ᱠᱟᱱ, ᱢᱮᱱᱠᱷᱟᱱ ᱟᱵᱚᱣᱟᱜ ᱚᱠᱟ ᱟᱥᱞᱤ ᱯᱟᱦᱪᱟᱱ ᱠᱟᱱᱟ, ᱥᱟᱱᱛᱷᱟᱞᱤ ᱨᱚᱲ, ᱟᱨ ᱦᱚᱨᱚᱜ ᱵᱟᱸᱫᱮ, ᱟᱵᱚᱣᱟᱜ ᱡᱚᱢ ᱧᱩ, ᱟᱵᱚᱣᱟᱜ ᱛᱟᱦᱮᱱ ᱛᱟᱯᱟᱦᱮᱱ, ᱟᱵᱚᱣᱟᱜ ᱪᱮᱫ ᱠᱚ ᱢᱮᱱᱟ, ᱰᱚᱵᱚᱜ ᱡᱚᱦᱟᱨ, ᱱᱚᱣᱟ ᱠᱚ ᱥᱚᱝᱥᱠᱨᱤᱛᱤ ᱚᱠᱟ ᱢᱮᱱᱟᱜ ᱛᱟᱵᱚᱱᱟ, ᱱᱚᱣᱟ ᱫᱚᱦᱚ ᱡᱚᱜᱟᱣ ᱡᱚᱲᱟ᱾ ᱱᱚᱣᱟ ᱠᱟᱱ ᱜᱮᱭᱟ ᱟᱵᱚᱣᱟᱜ ᱟᱥᱞᱤ ᱯᱟᱦᱪᱟᱱ ᱫᱚ᱾ ᱱᱚᱣᱟ ᱠᱷᱚᱱ ᱞᱟᱹᱴᱩ ᱯᱟᱦᱪᱟᱱ ᱫᱚ ᱟᱨ ᱪᱮᱫ ᱦᱚᱸ ᱵᱟᱝ ᱦᱩᱭ ᱫᱟᱲᱮᱭᱟᱜᱼᱟ᱾ ᱦᱮᱞᱳ ᱜᱚᱝᱠᱮ᱾ ᱦᱮᱞᱳ ᱜᱚᱝᱠᱮ᱾ ᱞᱟᱹᱭ ᱵᱮᱱ ᱜᱚᱝᱠᱮ, ᱟᱵᱮᱱ ᱦᱚᱸ ᱠᱟᱹᱴᱤᱡ ᱞᱟᱹᱭᱟᱜ ᱵᱮᱱ᱾ ᱡᱟᱭᱦᱳᱠ, ᱟᱫᱚ ᱟᱹᱵᱤᱱᱟᱜ ᱠᱟᱛᱷᱟ ᱛᱟᱞᱟᱨᱮ ᱟᱹᱞᱤᱧ ᱠᱟᱹᱴᱤᱡ ᱢᱤᱫ ᱵᱟᱨ ᱠᱟᱛᱷᱟ ᱞᱤᱧ ᱨᱚᱲ ᱥᱟᱱᱟᱭᱮᱫ ᱞᱤᱧᱟᱹ᱾ ᱟᱪᱪᱷᱟ, ᱡᱩᱜᱽᱱᱩ ᱵᱟᱹᱵᱩ ᱜᱚᱝᱠᱮ᱾ ᱟᱫᱚ ᱡᱟᱦᱟᱸ ᱠᱟᱛᱷᱟ ᱠᱚᱢ ᱞᱟᱹᱭ ᱠᱮᱫᱟ, ᱟᱸᱡᱚᱢ ᱠᱤᱫᱟᱹᱧ ᱟᱹᱰᱤ ᱜᱷᱟᱹᱲᱤᱡ ᱟᱹᱵᱤᱱᱟᱜ ᱛᱷᱩᱛᱤ ᱠᱚ, ᱜᱚᱞᱯᱚ ᱠᱚ ᱟᱸᱡᱚᱢ ᱦᱩᱭᱱᱟ᱾ ᱟᱫᱚ ᱡᱮᱦᱮᱛᱩ ᱟᱞᱟᱝ ᱢᱟᱲᱟᱝ ᱛᱮᱞᱟᱝ ᱨᱚᱯᱚᱲ ᱟᱠᱟᱱ ᱜᱮᱭᱟ, ᱩᱭᱦᱟᱹᱨ ᱫᱟᱢ ᱛᱚ? ᱩᱭᱦᱟᱹᱨ ᱟᱨ ᱦᱳᱭ, ᱡᱟᱭᱦᱳᱠ, ᱟᱫᱚ ᱱᱚᱝᱠᱟ ᱫᱚ ᱦᱚᱭᱛᱳ, ᱡᱮᱦᱮᱛᱩ ᱱᱤᱛᱚᱜ ᱟᱹᱵᱤᱱ ᱛᱟᱞᱟᱨᱤᱧ ᱵᱚᱞᱚᱭᱮᱱᱟ, ᱱᱚᱝᱠᱟ ᱫᱚ ᱟᱞᱚᱢ ᱢᱚᱱᱮᱭᱟ ᱚᱠᱟ ᱠᱷᱚᱱ ᱦᱮᱡ ᱜᱚᱫ ᱮᱱᱟ ᱦᱩᱰ ᱢᱮᱱᱛᱮ, ᱚᱱᱠᱟ ᱫᱚ ᱵᱟᱝ᱾ ᱵᱟᱝ, ᱵᱟᱝ, ᱠᱳᱭ ᱫᱤᱠᱠᱟᱛ ᱵᱟᱹᱱᱩᱜᱼᱟ, ᱠᱳᱭ ᱫᱤᱠᱠᱟᱛ ᱵᱟᱹᱱᱩᱜᱼᱟ᱾ ᱟᱸᱡᱚᱢ ᱵᱟᱲᱟᱭ ᱜᱤᱭᱟᱹᱧ ᱵᱚᱞᱮ ᱟᱢ ᱞᱟᱭᱤᱱ ᱨᱮ ᱢᱮᱱᱟᱜ ᱢᱮᱭᱟ᱾ ᱵᱟᱝ, ᱞᱟᱭᱤᱱ ᱨᱮ ᱵᱚᱞᱛᱮ ᱟᱫᱚ ᱱᱩᱭ ᱜᱚᱝᱠᱮ ᱜᱮ ᱯᱷᱳᱱ ᱟᱹᱫᱤᱧ ᱛᱟᱦᱮᱸᱫ, ᱟᱫᱚ ᱮᱱᱟᱱ ᱫᱚ, ᱟᱫᱚ ᱮᱱᱟᱱ ᱦᱚᱭᱛᱳ ᱵᱟᱹᱧ ᱨᱤᱥᱤᱵᱷ ᱫᱟᱲᱮ ᱠᱟᱣᱫᱟ, ᱱᱤᱛᱚᱜ ᱤᱧ ᱠᱚᱞ ᱟᱫᱮᱭᱟ, ᱟᱫᱚ ᱱᱚᱜᱼᱚᱭ ᱟᱹᱵᱤᱱ ᱥᱟᱞᱟᱜ ᱨᱚᱯᱚᱲ ᱥᱮ ᱧᱟᱯᱟᱢ ᱦᱩᱭᱱᱟ ᱟᱨᱠᱤ᱾ ᱡᱟᱭᱦᱳᱠ, ᱟᱫᱚ ᱜᱚᱝᱠᱮ ᱡᱟᱦᱟᱸ ᱠᱟᱛᱷᱟᱢ ᱞᱟᱹᱭ ᱠᱮᱜᱼᱟ ᱡᱮ ᱟᱵᱚ ᱫᱚ ᱡᱟᱹᱛᱤ ᱛᱟᱵᱚᱱ ᱥᱟᱱᱛᱟᱲ ᱟᱨ ᱫᱷᱚᱨᱚᱢ ᱫᱚ ᱡᱟᱦᱟᱸᱭ ᱡᱟᱦᱟᱸ ᱞᱮᱠᱟ ᱜᱮ ᱢᱟᱱᱟᱣᱟᱭ, ᱡᱟᱦᱟᱸ ᱢᱤᱫᱴᱟᱝ ᱩᱫᱟᱦᱚᱨᱚᱱ ᱥᱚᱨᱩᱯ ᱠᱟᱛᱷᱟᱢ ᱨᱚᱲ ᱠᱮᱜᱼᱟ, ᱮᱱᱠᱷᱟᱱ ᱱᱚᱜᱼᱚ ᱱᱚᱣᱟᱴᱟᱜ ᱩᱫᱟᱦᱚᱨᱚᱱ ᱠᱤ ᱮᱴᱟᱜ ᱫᱷᱚᱨᱚᱢ ᱨᱮ ᱱᱚᱝᱠᱟ ᱢᱮᱱᱟᱜᱼᱟ? ᱡᱮᱞᱮᱠᱟ ᱟᱹᱞᱤᱧ ᱞᱟᱹᱭᱟᱵᱤᱱᱟ, ᱦᱤᱱᱫᱩ ᱠᱚ ᱠᱤᱝᱵᱟ ᱤᱥᱞᱟᱢ ᱠᱚ, ᱠᱷᱨᱤᱥᱴᱟᱱ ᱠᱚ, ᱢᱟᱱᱮ ᱡᱟᱦᱟᱸᱭ ᱪᱮᱴᱟᱨᱡᱤ, ᱵᱮᱱᱟᱨᱡᱤ, ᱥᱚᱨᱫᱟᱨ ᱚᱱᱠᱟᱱ ᱠᱚ ᱟᱨᱠᱤ, ᱠᱤᱝᱵᱟ ᱡᱟᱦᱟᱸᱭ ᱤᱥᱞᱟᱢ ᱟᱞᱤ ᱠᱷᱟᱱ ᱚᱱᱠᱟᱱ ᱠᱚ, ᱡᱟᱦᱟᱸᱭ ᱛᱩᱲᱩᱠ ᱠᱚ ᱟᱨᱠᱤ ᱤᱥᱞᱟᱢ, ᱩᱱᱠᱩ ᱠᱤ ᱟᱠᱚᱣᱟᱜ ᱡᱟᱹᱛᱤ ᱛᱟᱠᱚ ᱪᱮᱴᱟᱨᱡᱤ ᱟᱨ ᱫᱷᱚᱨᱚᱢ ᱛᱟᱠᱚ ᱤᱥᱞᱟᱢ, ᱱᱚᱜᱼᱚ ᱱᱚᱝᱠᱟᱱᱟᱜ ᱢᱤᱫᱴᱟᱝ ᱵᱮᱛᱤᱠᱨᱚᱢ ᱱᱚᱝᱠᱟ ᱢᱮᱱᱟᱜᱼᱟ? ᱢᱟᱱᱮ ᱟᱵᱚᱣᱟᱜ ᱠᱟᱛᱷᱟ ᱨᱮ ᱡᱟᱦᱟᱸ ᱠᱟᱛᱷᱟ ᱵᱤᱱ ᱞᱟᱹᱭ ᱠᱮᱜᱼᱟ, ᱱᱚᱝᱠᱟᱱᱟᱜ ᱠᱟᱛᱷᱟ ᱠᱤ ᱚᱠᱚᱭ ᱥᱟᱞᱟᱜ ᱢᱤᱫᱴᱟᱝ ᱥᱟᱹᱜᱟᱹᱭ ᱢᱮᱱᱟᱜᱼᱟ, ᱡᱟᱦᱟᱸ ᱠᱟᱛᱷᱟ ᱟᱹᱵᱤᱱᱟᱜ ᱠᱟᱛᱷᱟ ᱞᱮᱠᱟ ᱛᱮᱜᱮ ᱩᱱᱠᱩ ᱥᱟᱞᱟᱜ ᱢᱤᱞᱟᱹᱜ ᱢᱮᱱᱟᱜᱼᱟ, ᱥᱮ ᱥᱩᱫᱷᱩ ᱟᱵᱚ ᱥᱟᱱᱛᱟᱲ ᱴᱷᱮᱱ ᱜᱮ ᱱᱚᱣᱟ ᱠᱟᱛᱷᱟ ᱫᱚ ᱯᱨᱚᱡᱳᱡᱽᱡᱚ ᱠᱟᱱ ᱞᱮᱠᱟ ᱵᱤᱱ ᱵᱩᱡᱷᱟᱹᱜ ᱠᱟᱱᱟ? ᱟᱹᱞᱤᱧᱟᱜ ᱩᱭᱦᱟᱹᱨ ᱛᱮ ᱞᱟᱹᱭᱮᱫᱼᱟ᱾ ᱪᱮᱫ ᱞᱮᱠᱟ ᱪᱚᱵᱮᱱ ᱞᱟᱹᱭ ᱠᱮᱫ, ᱪᱮᱫ ᱞᱮᱠᱟ ᱪᱚ ᱢᱮᱱ ᱦᱚᱪᱚ ᱠᱮᱫ, ᱵᱩᱡᱷᱟᱹᱣ ᱵᱟᱹᱧ ᱧᱟᱢ ᱞᱮᱫᱟ᱾ ᱢᱮᱱᱫᱟᱞᱤᱧ, ᱡᱟᱦᱟᱸ ᱠᱟᱛᱷᱟ ᱦᱤᱱᱫᱩ ᱫᱷᱚᱨᱚᱢ ᱡᱟᱦᱟᱸᱭ ᱠᱚ ᱢᱟᱱᱟᱣ ᱮᱫᱟ, ᱩᱱᱠᱩᱣᱟᱜ ᱡᱮᱞᱮᱠᱟ ᱡᱟᱹᱛ ᱛᱟᱠᱚ ᱪᱮᱴᱟᱨᱡᱤ, ᱵᱮᱱᱟᱨᱡᱤ, ᱮᱱᱠᱷᱟᱱ ᱩᱱᱠᱩ ᱡᱟᱹᱛᱤ ᱠᱤ ᱢᱤᱫᱴᱟᱝ ᱪᱮᱴᱟᱨᱡᱤ, ᱵᱮᱱᱟᱨᱡᱤ ᱦᱩᱭ ᱠᱟᱛᱮᱫ ᱥᱮ ᱢᱩᱠᱷᱳᱯᱟᱫᱽᱫᱷᱟᱭ ᱦᱩᱭ ᱠᱟᱛᱮᱫ ᱩᱱᱤ ᱠᱤ ᱤᱥᱞᱟᱢ, ᱢᱟᱱᱮ ᱧᱩᱛᱩᱢ ᱛᱟᱭ ᱵᱮᱱᱟᱨᱡᱤ ᱟᱨ ᱫᱷᱚᱨᱚᱢᱮ ᱢᱟᱱᱟᱣ ᱮᱫᱟ ᱤᱥᱞᱟᱢᱟᱜ, ᱧᱩᱛᱩᱢ ᱛᱟᱭ ᱦᱚᱭᱛᱳ ᱠᱷᱨᱤᱥᱴᱟᱱ, ᱢᱟᱱᱮ ᱠᱷᱨᱤᱥᱴᱟᱱ ᱫᱷᱚᱨᱚᱢᱟᱜ, ᱠᱷᱨᱤᱥᱴᱟᱱ ᱡᱟᱹᱛᱤᱭᱟᱜ ᱧᱩᱛᱩᱢ ᱛᱟᱭ, ᱫᱷᱚᱨᱚᱢᱮ ᱢᱟᱱᱟᱣ ᱮᱫᱟ ᱦᱚᱭᱛᱳ ᱵᱳᱫᱽᱫᱷᱚ ᱨᱮᱱᱟᱜ᱾ ᱚᱱᱠᱟ ᱩᱱᱠᱩ ᱴᱷᱮᱱ ᱚᱱᱠᱟᱱᱟᱜ ᱤᱭᱟᱹ ᱢᱮᱱᱟᱜᱼᱟ? ᱡᱮᱞᱮᱠᱟ ᱟᱵᱚ ᱥᱟᱱᱛᱟᱲ ᱡᱟᱹᱛᱤ ᱠᱟᱱᱟ ᱵᱚᱱ, ᱟᱨ ᱫᱷᱚᱨᱚᱢ ᱡᱩᱫᱤ ᱟᱵᱚ ᱤᱥᱞᱟᱢ ᱵᱚᱱ ᱢᱟᱱᱟᱣᱟ, ᱫᱷᱚᱨᱚᱢ ᱡᱩᱫᱤ ᱦᱤᱱᱫᱩ ᱵᱚᱱ ᱢᱟᱱᱟᱣᱟ, ᱫᱷᱚᱨᱚᱢ ᱡᱩᱫᱤ ᱤᱥᱟᱭ ᱵᱚᱱ ᱢᱟᱱᱟᱣᱟ, ᱛᱟᱦᱚᱞᱮ ᱠᱤ ᱟᱵᱚᱣᱟᱜ ᱡᱟᱦᱟᱸ ᱡᱟᱹᱛᱤ ᱫᱚ, ᱢᱟᱱᱮ ᱡᱟᱹᱛᱤ ᱫᱚ ᱥᱟᱱᱛᱟᱲ ᱟᱨ ᱫᱷᱚᱨᱚᱢ ᱫᱚ ᱦᱤᱱᱫᱩ? ᱢᱮᱱᱫᱚ ᱛᱟᱦᱚᱞᱮ ᱟᱵᱚᱣᱟᱜ ᱡᱟᱦᱟᱸ ᱡᱟᱹᱛᱤ ᱫᱷᱚᱨᱚᱢ ᱫᱚ ᱢᱮᱱᱟᱜ ᱟᱥᱮ ᱵᱟᱝ ᱟᱵᱚᱣᱟᱜ ᱫᱚ? ᱦᱮᱸ ᱜᱚᱝᱠᱮ᱾ ᱦᱳᱭ᱾ ᱦᱮᱸ, ᱢᱤᱫ ᱢᱤᱱᱤᱴ, ᱢᱤᱫ ᱢᱤᱱᱤᱴ᱾ ᱦᱮᱸ᱾ ᱵᱩᱡᱷᱟᱹᱣ ᱱᱟ ᱜᱚᱝᱠᱮ? ᱟᱸᱡᱚᱢ ᱢᱮ, ᱦᱮᱸ᱾ ᱵᱚᱞᱮ ᱱᱚᱣᱟ ᱠᱟᱛᱷᱟ ᱠᱟᱱᱟ, ᱵᱚᱞᱮ ᱱᱤᱛᱚᱜ ᱵᱚᱱ ᱧᱮᱞᱮᱫ ᱠᱟᱱ ᱜᱮᱭᱟ, ᱟᱭᱢᱟ ᱦᱤᱱᱫᱩ ᱫᱷᱚᱨᱚᱢ ᱨᱮᱠᱚ ᱢᱟᱱᱟᱣᱮᱫ ᱠᱟᱱ ᱜᱮᱭᱟ, ᱴᱷᱤᱠ ᱜᱮᱭᱟ᱾ ᱱᱚᱣᱟ ᱦᱤᱱᱫᱩ ᱫᱷᱚᱨᱚᱢ ᱢᱟᱱᱟᱣ ᱣᱟᱞᱟ ᱦᱚᱸ ᱟᱭᱢᱟ ᱡᱟᱹᱛ ᱨᱮᱠᱚ ᱦᱤᱡᱩᱜ ᱠᱟᱱᱟ, ᱴᱷᱤᱠ ᱜᱮᱭᱟ᱾ ᱚᱠᱚᱭ ᱫᱚ ᱵᱨᱟᱦᱢᱚᱱᱮ ᱦᱩᱭᱱᱟ, ᱚᱠᱚᱭ ᱫᱚ ᱪᱷᱟᱛᱨᱤᱭᱚ ᱦᱩᱭᱱᱟ, ᱚᱠᱚᱭ ᱫᱚ ᱥᱩᱫᱨᱮ ᱦᱩᱭᱱᱟ, ᱴᱷᱤᱠ ᱜᱮᱭᱟ᱾ ᱥᱮ ᱟᱵᱚ ᱦᱚᱲ ᱦᱚᱸ, ᱱᱤᱛᱚᱜ ᱥᱟᱱᱛᱟᱲ ᱦᱚᱸ ᱵᱚᱱ ᱦᱤᱡᱩᱜ ᱠᱟᱱᱟ ᱱᱚᱣᱟ ᱦᱤᱱᱫᱩ ᱫᱷᱚᱨᱚᱢ ᱢᱟᱱᱟᱣ ᱦᱚᱲ, ᱴᱷᱤᱠ ᱜᱮᱭᱟ᱾ ᱟᱨ ᱚᱱᱠᱟᱱ ᱟᱹᱫᱤᱵᱟᱹᱥᱤ ᱠᱚᱦᱚᱸ ᱢᱮᱱᱟᱜ ᱠᱚᱣᱟ, ᱚᱠᱚᱭ ᱫᱚ ᱦᱤᱱᱫᱩ ᱫᱷᱚᱨᱚᱢ ᱠᱚ ᱢᱟᱱᱟᱣᱮᱫ ᱠᱟᱱ ᱜᱮᱭᱟ᱾ ᱟᱫᱚ ᱱᱚᱝᱠᱟ ᱞᱮᱠᱟ ᱫᱚ ᱵᱟᱝ ᱠᱟᱱᱟ ᱡᱮ ᱵᱚᱞᱮ ᱩᱱᱤ ᱦᱤᱱᱫᱩ ᱫᱷᱚᱨᱚᱢᱮ ᱢᱟᱱᱟᱣᱮᱫ ᱠᱟᱱ ᱠᱷᱟᱡ ᱦᱤᱱᱫᱩ ᱡᱟᱹᱛ ᱮ ᱦᱩᱭᱱᱟ᱾ ᱦᱤᱱᱫᱩ ᱫᱚ ᱡᱟᱹᱛ ᱫᱚ ᱵᱟᱝ ᱠᱟᱱᱟ, ᱚᱱᱟ ᱫᱚ ᱦᱤᱱᱫᱩ ᱫᱷᱚᱨᱚᱢ ᱠᱟᱱᱟ, ᱴᱷᱤᱠ ᱜᱮᱭᱟ᱾ ᱟᱫᱚ ᱚᱱᱟ ᱦᱤᱱᱫᱩ ᱫᱷᱚᱨᱚᱢ ᱢᱟᱱᱟᱣ ᱣᱟᱞᱟ ᱟᱭᱢᱟ ᱡᱟᱹᱛ ᱨᱮ ᱟᱭᱢᱟ ᱡᱟᱹᱛ ᱥᱟᱢᱤᱞ ᱢᱮᱱᱟᱜ ᱠᱚᱣᱟ᱾ ᱟᱨ ᱱᱚᱝᱠᱟ ᱞᱮᱠᱟᱜᱮ ᱱᱚᱣᱟ ᱪᱮᱫ ᱠᱚ ᱢᱮᱛᱟᱣᱟᱜ ᱠᱟᱱᱟ, ᱱᱚᱣᱟ ᱤᱥᱞᱟᱢ ᱫᱷᱚᱨᱚᱢ ᱨᱮᱦᱚᱸ ᱱᱤᱛᱚᱜ ᱟᱭᱢᱟ ᱟᱭᱢᱟ ᱡᱟᱹᱛ ᱦᱚᱲ ᱠᱚ ᱢᱟᱱᱟᱣᱮᱫ ᱠᱟᱱᱟ᱾ ᱚᱱᱠᱟᱱ ᱠᱟᱛᱷᱟ ᱫᱚ ᱵᱟᱝ ᱠᱟᱱᱟ ᱮᱠᱮᱱ ᱤᱥᱞᱟᱢ ᱢᱚᱛᱚᱡ ᱠᱚ ᱢᱟᱱᱟᱣ ᱮᱫᱟ, ᱴᱷᱤᱠ ᱜᱮᱭᱟ᱾ ᱮᱴᱟᱜ ᱡᱟᱹᱛ ᱦᱚᱸᱠᱚ ᱢᱟᱱᱟᱣ ᱮᱫᱟ ᱱᱚᱣᱟ᱾ ᱦᱮᱸ᱾ ᱦᱳᱭ, ᱵᱟᱝ, ᱟᱫᱚ ᱜᱚᱝᱠᱮ, ᱱᱚᱣᱟ ᱠᱤ ᱨᱤᱭᱮᱞᱤᱴᱤ ᱞᱚᱡᱤᱠᱮᱞ ᱢᱤᱫ ᱟᱹᱨᱤ ᱞᱮᱠᱟᱛᱮ ᱱᱚᱣᱟ ᱥᱤᱠᱨᱤᱛᱤ ᱧᱟᱢᱟᱭ ᱡᱮ ᱢᱤᱫᱴᱟᱝ ᱟᱵᱚ ᱟᱹᱫᱤᱵᱟᱹᱥᱤ ᱠᱟᱱᱟ ᱵᱚᱱ ᱥᱮ ᱥᱟᱱᱛᱷᱟᱞ, ᱟᱵᱚ ᱵᱷᱮᱜᱟᱨ ᱟᱭᱰᱮᱱᱴᱤᱴᱤ ᱢᱮᱱᱟᱜ ᱛᱟᱵᱚᱱᱟ? ᱡᱟᱹᱨᱩᱲ, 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 ᱡᱟᱹᱨᱩᱲ᱾ ᱟᱵᱚ ᱢᱟ ᱢᱮᱱᱟᱜ ᱵᱚᱱᱟ ᱦᱳ, 342 ᱨᱮ ᱢᱮᱱᱟᱜ ᱟᱠᱟᱫ ᱵᱚᱱᱟ᱾ ᱦᱮᱸ, ᱚᱱᱩᱪᱷᱮᱫ 342 ᱨᱮ ᱢᱮᱱᱟᱜ ᱟᱠᱟᱫ ᱵᱚᱱᱟ᱾ ᱵᱟᱝ, ᱥᱚᱝᱵᱤᱫᱷᱟᱱ, ᱦᱮᱞᱳ, ᱦᱮᱞᱳ, ᱠᱟᱹᱴᱤᱡ, ᱠᱟᱹᱴᱤᱡ ᱟᱸᱡᱚᱢ ᱛᱟᱹᱞᱤᱧ ᱵᱤᱱ᱾ ᱥᱚᱝᱵᱤᱫᱷᱟᱱ ᱨᱮᱱᱟᱜ ᱠᱟᱛᱷᱟ ᱫᱚ ᱵᱟᱹᱞᱤᱧ ᱞᱟᱹᱭᱮᱜᱼᱟ, ᱟᱹᱞᱤᱧ ᱞᱤᱧ ᱞᱟᱹᱭᱮᱜᱼᱟ ᱡᱮ ᱟᱵᱚ ᱡᱮ ᱥᱟᱱᱛᱟᱲ ᱠᱟᱱᱟ ᱵᱚᱱ, ᱥᱟᱱᱛᱟᱲ ᱡᱟᱹᱛᱤ, ᱟᱵᱚ ᱫᱚ ᱯᱤᱞᱪᱩ ᱦᱟᱲᱟᱢ ᱨᱮᱱ ᱦᱚᱯᱚᱱ ᱠᱟᱱᱟ ᱵᱚᱱ᱾ ᱟᱵᱚ ᱵᱷᱮᱜᱟᱨ ᱡᱟᱹᱛᱤ ᱫᱷᱚᱨᱚᱢ ᱟᱞᱟᱫᱟ ᱢᱮᱱᱟᱜ ᱛᱟᱵᱚᱱᱟ, ᱦᱤᱱᱫᱩ ᱥᱮ ᱤᱥᱞᱟᱢ, ᱡᱟᱦᱟᱸᱭ ᱠᱷᱚᱱᱟᱜ ᱮᱴᱟᱜ ᱟᱵᱚ ᱫᱷᱚᱨᱚᱢ ᱞᱮᱠᱟ, ᱟᱵᱚ ᱫᱚ ᱟᱵᱚ ᱫᱚ ᱫᱷᱚᱨᱚᱢ ᱞᱮᱠᱟ ᱛᱮᱫᱚ ᱵᱟᱵᱚᱱ ᱯᱨᱚᱢᱟᱱᱚᱜ ᱠᱟᱱᱟ ᱡᱮ ᱟᱢ ᱫᱚᱢ ᱥᱟᱱᱛᱟᱲ ᱠᱟᱱᱟ ᱥᱮ ᱟᱢ ᱫᱚ ᱤᱭᱟᱹ᱾ ᱟᱪᱪᱷᱟ, ᱟᱪᱪᱷᱟ, ᱫᱷᱚᱨᱚᱢ ᱢᱟᱱᱮ ᱪᱮᱫ ᱠᱟᱱᱟ ᱠᱟᱹᱴᱤᱡ ᱛᱟᱦᱚᱞᱮ, ᱡᱮᱦᱮᱛᱩ ᱠᱟᱛᱷᱟ ᱵᱤᱱ ᱞᱟᱹᱭᱮᱜᱼᱟ, ᱡᱟᱭᱦᱳᱠ, ᱱᱟᱯᱟᱭ ᱛᱮᱜᱮ ᱨᱚᱯᱚᱲ ᱫᱚᱨᱠᱟᱨ ᱠᱟᱱᱟ ᱡᱮ ᱟᱢ ᱪᱮᱫ ᱞᱮᱠᱟᱛᱮᱢ ᱯᱨᱚᱢᱟᱱᱚᱜ, ᱟᱪᱪᱷᱟ, ᱟᱢ ᱪᱮᱫ ᱞᱮᱠᱟᱛᱮᱢ ᱯᱨᱚᱢᱟᱱᱚᱜ ᱠᱟᱱᱟ ᱚᱸᱰᱮ ᱟᱢ ᱥᱟᱱᱛᱟᱲ ᱠᱟᱱᱟᱢ, ᱚᱱᱟᱢ ᱞᱟᱹᱭᱟᱹᱧᱟ? ᱦᱮᱸ, ᱦᱮᱸ, ᱡᱮ ᱡᱟᱹᱛᱤ ᱟᱨ ᱫᱷᱚᱨᱚᱢ, ᱫᱷᱚᱨᱚᱢ ᱦᱚᱸ ᱡᱟᱹᱛᱤ ᱢᱟᱱᱮ ᱡᱟᱹᱛᱤ ᱫᱷᱚᱨᱚᱢ ᱛᱮᱜᱮ ᱛᱚ ᱢᱤᱫᱴᱟᱝ ᱵᱮᱠᱛᱤ ᱛᱮ ᱤᱭᱟᱹ ᱵᱟᱪᱷᱱᱟᱜ᱾ ᱟᱢ ᱧᱮᱞ ᱢᱮ, ᱧᱮᱞ ᱢᱮ ᱦᱳ, ᱵᱚᱞᱮ ᱴᱷᱤᱠ ᱜᱮᱭᱟ, ᱟᱵᱚ ᱫᱚ ᱫᱷᱚᱨᱚᱢ ᱱᱤᱭᱮ ᱛᱮᱫᱚ ᱵᱟᱵᱚᱱ ᱵᱟᱪᱷᱱᱟᱜ ᱠᱟᱱᱟ, ᱴᱷᱤᱠ ᱜᱮᱭᱟ? ᱟᱵᱚ ᱫᱚ ᱫᱷᱚᱨᱚᱢ ᱱᱤᱭᱮ ᱛᱮᱫᱚ ᱵᱟᱵᱚᱱ ᱵᱟᱪᱷᱱᱟᱜ ᱠᱟᱱᱟ᱾ ᱟᱵᱚᱣᱟᱜ ᱛᱟᱦᱮᱱ ᱛᱟᱯᱟᱦᱮᱱ, ᱟᱵᱚᱣᱟᱜ ᱡᱚᱢ ᱧᱩ, ᱟᱵᱚᱣᱟᱜ ᱦᱚᱨᱚᱜ ᱵᱟᱸᱫᱮ, ᱟᱵᱚᱣᱟᱜ ᱡᱟᱱᱟᱢ ᱵᱷᱟᱥᱟ ᱟᱲᱟᱝ, ᱥᱮ ᱟᱵᱚᱣᱟᱜ ᱨᱤᱛᱤ ᱨᱮᱣᱟᱡᱽ, ᱟᱹᱨᱤᱪᱟᱹᱞᱤ, ᱱᱚᱣᱟ ᱠᱚ ᱦᱚᱛᱮ ᱛᱮ ᱟᱵᱚᱣᱟᱜ ᱯᱟᱦᱪᱟᱱ ᱦᱩᱭᱩᱜ ᱠᱟᱱᱟ, ᱴᱷᱤᱠ ᱜᱮᱭᱟ? ᱵᱩᱡᱷᱟᱹᱣ ᱱᱟ ᱜᱚᱝᱠᱮ, ᱵᱩᱡᱷᱟᱹᱣ ᱱᱟ, ᱵᱩᱡᱷᱟᱹᱣ ᱱᱟ ᱡᱮ ᱫᱷᱚᱨᱚᱢ ᱫᱚ ᱪᱮᱫ ᱡᱤᱱᱤᱥ ᱠᱟᱱᱟ, ᱡᱮ ᱫᱷᱚᱨᱚᱢ ᱫᱚ ᱟᱵᱚ ᱥᱟᱱᱛᱟᱲ ᱡᱟᱹᱛᱤ ᱨᱮ ᱚᱱᱟ ᱫᱚ ᱟᱵᱚᱣᱟᱜ ᱢᱮᱱᱛᱮ ᱵᱟᱵᱚᱱ ᱞᱟᱹᱭ ᱫᱟᱲᱮᱭᱟᱜᱼᱟ, ᱥᱮ ᱚᱱᱟ ᱨᱮᱱᱟᱜ ᱟᱵᱚᱣᱟᱜ ᱵᱷᱮᱜᱟᱨ ᱟᱭᱰᱮᱱᱴᱤᱴᱤ ᱵᱟᱝ ᱛᱮᱭᱟᱨᱚᱜᱼᱟ? ᱫᱷᱚᱨᱚᱢ ᱢᱟᱱᱮ ᱫᱚ ᱪᱮᱫ ᱞᱮᱠᱟᱱᱟᱜ ᱡᱤᱱᱤᱥ ᱠᱟᱱᱟ? ᱫᱷᱚᱨᱚᱢ? ᱦᱳᱭ, ᱦᱳᱭ᱾ ᱫᱷᱚᱨᱚᱢ ᱫᱚ ᱚᱱᱟ ᱡᱤᱱᱤᱥ ᱠᱟᱱᱟ ᱚᱠᱟ ᱫᱚ ᱟᱢᱟᱜ ᱚᱱᱛᱚᱨ, ᱟᱢᱟᱜ ᱚᱱᱛᱚᱨ ᱠᱷᱚᱱ ᱚᱠᱟ ᱦᱩᱫᱤᱥ ᱵᱤᱪᱟᱹᱨ ᱠᱟᱱᱟ ᱟᱨ ᱚᱱᱟ ᱠᱟᱹᱢᱤ ᱦᱚᱛᱮ ᱛᱮᱢ ᱩᱫᱩᱜ ᱥᱚᱫᱚᱨ, ᱦᱮᱸ? ᱟᱨ ᱱᱚᱣᱟ ᱫᱷᱚᱨᱚᱢ ᱫᱚ ᱟᱢᱟᱜ ᱚᱱᱛᱚᱨ ᱵᱷᱤᱛᱨᱤ ᱨᱮᱭᱟᱜ ᱠᱟᱹᱢᱤ, ᱟᱢᱟᱜ ᱟᱛᱢᱟ ᱨᱮᱭᱟᱜ ᱠᱟᱹᱢᱤ, ᱚᱠᱟ ᱫᱚ ᱢᱚᱡᱽ ᱠᱟᱹᱢᱤ, ᱢᱚᱡᱽ ᱦᱩᱫᱤᱥ, ᱚᱱᱟᱭ ᱩᱫᱩᱜ ᱥᱚᱫᱚᱨ ᱫᱟ ᱟᱢᱟᱜ ᱢᱚᱡᱽ ᱠᱟᱹᱢᱤ᱾ ᱟᱪᱪᱷᱟ, ᱚᱱᱛᱚᱨ, ᱟᱢ ᱚᱠᱟ ᱞᱮᱠᱟ ᱚᱱᱛᱚᱨ ᱠᱷᱚᱱᱮᱢ ᱦᱩᱫᱤᱥᱟ, ᱚᱱᱟ ᱞᱮᱠᱟ ᱜᱮ ᱟᱢᱟᱜ ᱠᱟᱹᱢᱤ ᱦᱚᱛᱮ ᱛᱮᱢ ᱩᱫᱩᱜ ᱥᱚᱫᱚᱨᱟ᱾ ᱚᱱᱟᱜᱮ ᱟᱢᱟᱜ ᱫᱷᱚᱨᱚᱢ ᱠᱟᱹᱢᱤ ᱠᱟᱱᱟ᱾ ᱜᱚᱝᱠᱮ, ᱛᱟᱞᱟᱨᱮ ᱠᱟᱹᱴᱤᱡ ᱤᱧ ᱞᱟᱹᱭᱟᱫ ᱜᱮ, ᱦᱮᱸ? ᱦᱮᱸ, ᱢᱟ ᱞᱟᱹᱭ ᱢᱮ᱾ ᱩᱯᱨᱩᱢ ᱞᱟᱹᱭ ᱫᱟ ᱡᱮ ᱟᱵᱚ ᱥᱟᱱᱛᱟᱲ ᱠᱚᱣᱟᱜ ᱩᱯᱨᱩᱢ ᱫᱚ ᱪᱮᱫ? ᱢᱟᱹᱱᱢᱤ ᱢᱤᱫᱴᱮᱱ ᱪᱤᱠᱟᱹᱛᱮᱢ ᱩᱨᱩᱢᱮᱭᱟ, ᱦᱮᱸ ᱥᱮ? ᱛᱚ ᱚᱱᱟᱜᱮ ᱢᱤᱫᱴᱮᱱ ᱰᱤᱥᱠᱟᱥ ᱠᱟᱛᱮ ᱤᱧ ᱞᱟᱹᱭ ᱞᱮᱜᱮ, ᱴᱷᱤᱠ ᱜᱮᱭᱟ? ᱟᱵᱚ ᱫᱚ ᱥᱟᱱᱛᱟᱲ ᱠᱟᱱᱟ ᱵᱚᱱ, ᱡᱟᱦᱟᱸᱭ ᱦᱤᱱᱫᱩ ᱠᱟᱱᱟᱭ, ᱩᱱᱠᱩᱣᱟᱜ ᱦᱚᱸ ᱢᱤᱫᱴᱮᱱ ᱟᱠᱚᱣᱟᱜ ᱫᱷᱚᱨᱚᱢ ᱠᱚᱨᱚᱢ ᱱᱤᱭᱚᱢ ᱱᱮᱢᱟᱪᱟᱨ ᱟᱹᱨᱤᱪᱟᱹᱞᱤ ᱞᱟᱹᱭᱼᱞᱟᱠᱪᱟᱨ ᱢᱮᱱᱟᱜ ᱛᱟᱠᱚᱣᱟ, ᱢᱟᱱᱮ ᱩᱱᱠᱩᱣᱟᱜ ᱵᱷᱮᱜᱟᱨ᱾ ᱚᱱᱟ ᱥᱟᱞᱟᱜ ᱫᱚ ᱚᱠᱚᱭᱟᱜ ᱦᱚᱸ ᱵᱟᱝ ᱢᱤᱞᱟᱹᱜᱼᱟ᱾ ᱡᱟᱦᱟᱸ ᱛᱤᱱᱟᱹᱜ ᱡᱟᱹᱛᱤ ᱢᱮᱱᱟᱜ ᱠᱚᱣᱟ, ᱦᱤᱱᱫᱩ, ᱤᱥᱟᱹᱭ, ᱡᱮᱱ, ᱵᱩᱫᱷ, ᱟᱨ ᱫᱷᱚᱨᱚᱢ ᱨᱮᱭᱟᱜ ᱯᱚᱨᱤᱵᱷᱟᱥᱟ ᱜᱮ ᱛᱚ ᱵᱟᱰᱟᱭ ᱡᱟᱹᱨᱩᱲᱟ ᱦᱳ᱾ ᱫᱷᱚᱨᱚᱢ ᱨᱮᱭᱟᱜ ᱯᱚᱨᱤᱵᱷᱟᱥᱟ ᱜᱮ ᱛᱚ ᱵᱟᱰᱟᱭ ᱡᱟᱹᱨᱩᱲᱟ᱾ ᱫᱷᱚᱨᱚᱢ ᱨᱮᱭᱟᱜ ᱯᱚᱨᱤᱵᱷᱟᱥᱟ ᱪᱮᱫ ᱠᱟᱱᱟ? ᱦᱮᱸ, ᱦᱮᱸ᱾ ᱟᱵᱚᱣᱟᱜ ᱫᱚ ᱚᱱᱠᱟ ᱯᱚᱨᱤᱵᱷᱟᱥᱟ ᱢᱟᱱᱮ? ᱯᱚᱨᱤᱵᱷᱟᱥᱟ ᱢᱟᱱᱮ ᱠᱤ ᱚᱱᱟ ᱨᱮᱭᱟᱜ ᱰᱮᱯᱷᱤᱱᱮᱥᱚᱱ ᱪᱮᱫ ᱦᱩᱭᱩᱜ ᱠᱟᱱᱟ? ᱫᱷᱚᱨᱚᱢ ᱨᱮᱭᱟᱜ᱾ ᱚᱱᱟ ᱜᱮ ᱫᱷᱚᱨᱚᱢ ᱨᱮᱭᱟᱜ, ᱦᱮᱸ, ᱫᱷᱚᱨᱚᱢ ᱨᱮᱭᱟᱜ ᱰᱮᱯᱷᱤᱱᱮᱥᱚᱱ ᱫᱚ ᱱᱚᱝᱠᱟ ᱵᱚᱱ ᱢᱮᱱ ᱫᱟᱲᱮᱭᱟᱜᱼᱟ, ᱵᱚᱞᱮ ᱟᱢ ᱚᱠᱟ ᱚᱱᱛᱚᱨ ᱠᱷᱚᱱ ᱚᱠᱟ ᱢᱚᱡᱽ ᱦᱩᱫᱤᱥ, ᱢᱚᱡᱽ ᱵᱤᱪᱟᱹᱨ, ᱢᱚᱡᱽ ᱠᱟᱹᱢᱤ, ᱟᱢᱟᱜ ᱠᱟᱹᱢᱤ ᱦᱚᱛᱮ ᱛᱮᱢ ᱩᱫᱩᱜ ᱥᱚᱫᱚᱨᱟ, ᱦᱚᱲ ᱵᱷᱟᱹᱞᱟᱹᱭ ᱞᱟᱹᱜᱤᱫ ᱮᱢ ᱠᱟᱹᱢᱤᱭᱟ, ᱥᱮ ᱵᱟᱝ? ᱱᱚᱣᱟ ᱜᱮ ᱟᱢᱟᱜ ᱫᱷᱚᱨᱚᱢ ᱠᱟᱹᱢᱤ ᱠᱟᱱᱟ, ᱴᱷᱤᱠ ᱜᱮᱭᱟ? ᱢᱤᱫᱴᱟᱜ ᱦᱚᱲ ᱠᱚ ᱥᱚᱸᱜᱮ ᱢᱚᱡᱽ ᱮᱢ ᱦᱩᱫᱤᱥᱟ᱾ ᱚᱱᱟ ᱫᱚ ᱪᱮᱫᱠᱟᱱ ᱦᱚᱲ ᱠᱚ ᱞᱟᱹᱭ ᱢᱮᱥᱮ, ᱥᱟᱭᱮᱱᱴᱤᱥᱴ ᱡᱟᱦᱟᱸᱭ, ᱩᱱᱠᱩ ᱨᱮᱥᱱᱟᱞ ᱠᱚ᱾ ᱨᱮᱥᱱᱟᱞ ᱞᱮᱠᱟ ᱵᱮᱱ ᱞᱟᱹᱭᱮᱫ ᱫᱚ ᱱᱚᱣᱟ ᱫᱚ᱾ ᱠᱤᱱᱛᱩ ᱟᱵᱚ ᱫᱚ ᱫᱷᱟᱨᱢᱤᱠ ᱦᱚᱲ ᱠᱟᱱᱟ ᱵᱚᱱ, ᱦᱮᱸ ᱥᱮ? ᱟᱵᱚ ᱫᱷᱟᱨᱢᱤᱠ ᱠᱟᱱᱟ ᱵᱚᱱ, ᱥᱟᱭᱮᱱᱴᱤᱥᱴ ᱦᱚᱲ ᱠᱟᱱᱟ ᱵᱚᱱ, ᱨᱮᱥᱱᱟᱞ ᱠᱟᱱᱟ ᱵᱚᱱ᱾ ᱟᱨᱮ ᱫᱷᱟᱨᱢᱤᱠ, ᱡᱚᱛᱚ ᱫᱷᱚᱨᱚᱢ ᱜᱮ ᱱᱚᱣᱟ ᱜᱮ ᱛᱷᱚᱨ ᱢᱮᱱᱫᱟ, ᱟᱢ ᱱᱮᱠ ᱠᱟᱹᱢᱤ ᱢᱮ, ᱢᱚᱡᱽ ᱠᱟᱹᱢᱤ ᱢᱮ, ᱦᱚᱲ ᱵᱷᱟᱹᱞᱟᱹᱭᱮᱢ, ᱦᱚᱲ ᱜᱚᱲᱚᱣᱟᱭ ᱢᱮ, ᱨᱩᱣᱟᱹ ᱦᱚᱲ ᱜᱚᱲᱚᱣᱟᱭ ᱢᱮ, ᱨᱮᱸᱜᱮᱡ ᱦᱚᱲ ᱜᱚᱲᱚᱣᱟᱭ ᱢᱮ, ᱦᱮᱸ? ᱫᱟᱱ ᱯᱩᱱ ᱢᱮ, ᱱᱤᱭᱟᱹ ᱜᱮᱛᱚ ᱫᱷᱚᱨᱚᱢ ᱫᱚ ᱦᱩᱭᱩᱜ ᱠᱟᱱᱟ᱾ ᱵᱟ, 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 ᱚᱱᱟ ᱫᱚ ᱫᱷᱚᱨᱚᱢ ᱦᱩᱭᱱᱟ? ᱚᱱᱟ ᱫᱚ ᱢᱤᱫᱴᱟᱝ ᱢᱟᱹᱱᱢᱤᱭᱟᱜ ᱠᱚᱨᱢᱚ ᱠᱟᱱᱟ ᱜᱚᱢᱠᱮ᱾ ᱫᱷᱚᱨᱚᱢ ᱛᱷᱟᱱ ᱟᱞᱟᱫᱟ ᱜᱮᱛᱟᱵᱚᱱᱟ᱾ ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ ᱡᱮ ᱟᱵᱚ ᱫᱚ ᱢᱚᱡᱽ ᱠᱟᱹᱢᱤ ᱜᱮ ᱫᱷᱚᱨᱚᱢ ᱠᱟᱱᱟ, ᱵᱮᱥ ᱠᱟᱹᱢᱤ ᱜᱮ, ᱦᱚᱲ ᱵᱟᱧᱪᱟᱣ ᱜᱮ ᱫᱷᱚᱨᱚᱢ ᱠᱟᱱᱟ, ᱮᱱᱠᱷᱟᱱ ᱛᱟᱦᱚᱞᱮ ᱱᱚᱣᱟ ᱠᱟᱹᱢᱤ ᱫᱚ, ᱱᱚᱣᱟ ᱫᱚ ᱵᱟᱢ ᱟᱸᱡᱚᱢ ᱠᱟᱫᱟ? ᱠᱟᱨᱢ ᱦᱤ ᱯᱩᱡᱟ ᱦᱮ᱾ ᱚᱱᱟ ᱫᱚ ᱠᱚᱨᱢᱚ ᱠᱟᱱᱟ, ᱢᱟᱹᱱᱢᱤᱭᱟᱜ ᱠᱚᱨᱢᱚ ᱠᱟᱱᱟ᱾ ᱠᱟᱨᱢ ᱦᱤ ᱯᱩᱡᱟ ᱦᱮ ᱟᱨ ᱯᱩᱡᱟ ᱦᱤ ᱫᱷᱚᱨᱢ ᱦᱮ᱾ ᱵᱟᱝᱟ, ᱵᱟᱝᱟ, ᱜᱚᱢᱠᱮ, ᱠᱟᱹᱴᱤᱡ ᱞᱟᱹᱭ ᱦᱚᱪᱚ ᱟᱹᱞᱤᱧ ᱵᱤᱱ ᱡᱮ ᱱᱚᱣᱟ ᱠᱚ ᱠᱟᱛᱷᱟ ᱫᱚ, ᱦᱮᱸ, ᱱᱚᱣᱟ ᱠᱚ ᱠᱟᱛᱷᱟ ᱫᱚ ᱨᱮᱥᱱᱟᱞ ᱠᱚ ᱨᱚᱲᱟ᱾ ᱢᱟ ᱞᱟᱹᱭ ᱵᱮᱱ ᱜᱚᱢᱠᱮ᱾ ᱦᱮᱸ, ᱞᱟᱹᱭ ᱫᱟᱞᱤᱧ, ᱡᱟᱦᱟᱸ ᱫᱷᱚᱨᱚᱢ ᱛᱷᱟᱱ ᱛᱟᱦᱚᱞᱮ ᱵᱟᱝ ᱵᱷᱮᱜᱟᱨ ᱠᱚᱜᱼᱟ? ᱡᱮᱞᱮᱠᱟ ᱟᱵᱚ ᱫᱚ ᱡᱟᱦᱮᱨ ᱛᱷᱟᱱ, ᱟᱨ ᱦᱤᱱᱫᱩ ᱠᱚᱣᱟᱜ ᱫᱚ ᱟᱠᱚᱣᱟᱜ ᱡᱟᱦᱟᱸ ᱢᱚᱱᱫᱤᱨ ᱠᱟᱱᱟ, ᱱᱚᱜᱼᱚᱭ ᱡᱮ ᱵᱷᱮᱜᱟᱨ ᱵᱷᱮᱜᱟᱨ ᱫᱷᱚᱨᱚᱢ ᱛᱷᱟᱱ ᱨᱮᱱᱟᱜ ᱡᱟᱦᱟᱸ ᱟᱹᱨᱤ ᱠᱟᱱ ᱛᱟᱠᱚᱣᱟ, ᱱᱚᱣᱟ ᱛᱟᱦᱚᱞᱮ ᱵᱷᱮᱜᱟᱨ ᱜᱮᱭᱟ ᱪᱮᱫᱟᱜ? ᱟᱫᱚ ᱟᱵᱮᱱᱟᱜ ᱢᱩᱫᱽᱫᱟ ᱵᱟᱹᱧ ᱵᱩᱡᱷᱟᱹᱣ ᱫᱟᱲᱮᱭᱟᱜ ᱠᱟᱱᱟ, ᱟᱵᱮᱱᱟᱜ ᱢᱩᱫᱽᱫᱟ ᱵᱟᱹᱧ ᱵᱩᱡᱷᱟᱹᱣ ᱫᱟᱲᱮᱭᱟᱜ ᱠᱟᱱᱟ, ᱵᱚᱞᱮ ᱜᱟᱞᱢᱟᱨᱟᱣ ᱨᱮᱭᱟᱜ ᱪᱮᱫ ᱢᱩᱫᱽᱫᱟ ᱠᱟᱱ ᱛᱟᱵᱮᱱᱟ ᱟᱵᱮᱱᱟᱜ, ᱚᱱᱟ ᱠᱟᱛᱷᱟ ᱞᱟᱹᱭ ᱵᱮᱱ ᱥᱮ᱾ ᱢᱩᱫᱽᱫᱟ ᱫᱚ ᱵᱟᱝ, ᱟᱹᱞᱤᱧ ᱞᱤᱧ ᱞᱟᱹᱭᱫᱟ ᱡᱮ ᱱᱤᱛᱚᱜ ᱟᱵᱚ ᱡᱟᱦᱟᱸ ᱟᱨ ᱥᱟᱱᱛᱟᱲ ᱡᱟᱹᱛᱤᱭᱟᱜ ᱡᱟᱦᱟᱸ ᱡᱟᱹᱛᱤ ᱫᱷᱚᱨᱚᱢ ᱠᱟᱱ ᱛᱟᱵᱚᱱᱟ, ᱟᱵᱚᱣᱟᱜ ᱵᱷᱮᱜᱟᱨ ᱨᱟᱭᱨᱤᱛ ᱟᱹᱨᱤᱪᱟᱹᱞᱤ ᱢᱮᱱᱟᱜᱼᱟ᱾ ᱥᱩᱫᱷᱩ ᱡᱟᱹᱛᱤᱭᱟᱜ ᱨᱟᱭᱨᱤᱛ ᱞᱮᱠᱟᱛᱮ ᱡᱟᱦᱟᱸ ᱟᱵᱚᱣᱟᱜ ᱜᱚᱰ ᱡᱚᱦᱟᱨ, ᱰᱚᱵᱚᱜ ᱡᱚᱦᱟᱨ, ᱟᱵᱚᱣᱟᱜ ᱡᱟᱦᱟᱸ ᱦᱚᱨᱚᱜ ᱵᱟᱸᱫᱮ, ᱴᱟᱢᱟᱠ ᱛᱩᱢᱫᱟᱜ ᱨᱩ᱾ ᱟᱵᱚᱣᱟᱜ ᱫᱷᱚᱨᱚᱢ ᱧᱩᱛᱩᱢ ᱪᱮᱫ ᱠᱟᱱᱟ? ᱟᱵᱚ ᱥᱟᱱᱛᱟᱲᱟᱜ ᱫᱷᱚᱨᱚᱢ ᱧᱩᱛᱩᱢ ᱪᱮᱫ ᱠᱟᱱᱟ? ᱢᱟ ᱟᱵᱮᱱ ᱞᱟᱹᱭ ᱞᱮᱵᱮᱱ, ᱟᱢ ᱞᱟᱹᱭ ᱞᱮᱢ᱾ ᱟᱹᱞᱤᱧ ᱞᱤᱧ ᱞᱟᱹᱭ, ᱟᱸᱡᱚᱢ ᱵᱤᱱ, ᱡᱮ ᱟᱵᱚᱣᱟᱜ ᱫᱷᱚᱨᱚᱢ ᱛᱷᱟᱱ ᱛᱟᱵᱚᱱ ᱡᱟᱦᱮᱨ ᱛᱷᱟᱱ᱾ ᱫᱷᱚᱨᱚᱢ ᱧᱩᱛᱩᱢ ᱞᱟᱹᱭ ᱢᱮ, ᱫᱷᱚᱨᱚᱢ ᱧᱩᱛᱩᱢ᱾ ᱫᱷᱚᱨᱚᱢ ᱧᱩᱛᱩᱢ ᱛᱚ ᱢᱮᱱᱟᱜ ᱜᱮᱛᱟ ᱵᱚᱱᱟ ᱥᱮ ᱵᱟᱹᱱᱩᱜᱼᱟ? ᱟᱵᱚᱣᱟᱜ ᱫᱷᱚᱨᱚᱢ ᱨᱮᱱᱟᱜ ᱛᱷᱟᱱ ᱦᱩᱭᱩᱜ ᱠᱟᱱᱟ ᱡᱟᱦᱮᱨ ᱛᱷᱟᱱ ᱠᱟᱱᱟ, ᱱᱚᱣᱟ ᱛᱚ ᱠᱞᱤᱭᱟᱨ ᱜᱮ᱾ ᱡᱟᱦᱮᱨ ᱛᱷᱟᱱ, ᱡᱟᱦᱮᱨ ᱛᱷᱟᱱ ᱢᱮᱱᱟᱜ ᱟᱠᱟᱫᱟ, ᱜᱚᱴ ᱴᱟᱺᱰᱤ ᱢᱮᱱᱟᱜ ᱟᱠᱟᱫᱟ, ᱢᱟᱹᱡᱷᱤ ᱛᱷᱟᱱ ᱢᱮᱱᱟᱜ ᱟᱠᱟᱫᱟ, ᱟᱨ ᱱᱚᱣᱟ ᱠᱚᱫᱚ ᱵᱟᱝ ᱠᱟᱱᱟ? ᱵᱟᱝ, ᱚᱱᱟ ᱫᱚ ᱫᱷᱚᱨᱚᱢ ᱛᱷᱟᱱ ᱵᱟᱝ ᱠᱟᱱᱟ᱾ ᱫᱷᱚᱨᱚᱢ ᱛᱷᱟᱱ ᱵᱟᱝ ᱠᱟᱱᱟ᱾ ᱟᱫᱚ ᱫᱷᱚᱨᱚᱢ ᱧᱩᱛᱩᱢ ᱪᱮᱫ ᱠᱟᱱᱟ? ᱫᱷᱚᱨᱚᱢ ᱧᱩᱛᱩᱢ ᱟᱵᱚᱣᱟᱜ? ᱟᱹᱞᱤᱧ ᱢᱤᱫ ᱠᱟᱛᱷᱟ ᱛᱮ ᱱᱤᱛᱚᱜ ᱡᱮᱦᱮᱛᱩ ᱠᱟᱛᱷᱟ ᱟᱸᱡᱚᱢ ᱵᱤᱱ, ᱠᱟᱹᱴᱤᱡ ᱟᱵᱤᱱ ᱠᱟᱹᱴᱤᱡ ᱵᱩᱡᱷᱟᱹᱣ ᱞᱟᱹᱜᱤᱫ ᱨᱤᱠᱟᱹᱭ ᱵᱤᱱ ᱱᱚᱣᱟ᱾ ᱟᱢᱟᱜ ᱢᱮᱱ ᱫᱚ ᱵᱚᱞᱮ ᱟᱵᱚᱣᱟᱜ ᱫᱷᱚᱨᱚᱢ ᱧᱩᱛᱩᱢ ᱫᱚ ᱡᱟᱦᱮᱨ ᱛᱷᱟᱱ? ᱟᱸᱡᱚᱢ ᱢᱮ, ᱟᱸᱡᱚᱢ ᱢᱮ, ᱡᱟᱦᱮᱨ ᱛᱷᱟᱱ ᱠᱟᱛᱷᱟ ᱫᱚ ᱤᱧ ᱫᱚ ᱵᱟᱝ ᱤᱧ ᱞᱟᱹᱭᱮᱫᱼᱟ᱾ ᱤᱧ ᱞᱟᱹᱭ ᱫᱟᱹᱧ ᱪᱮᱫ ᱞᱮᱠᱟ, ᱟᱵᱚ ᱫᱚ ᱡᱷᱚᱛᱚ ᱡᱟᱦᱮᱨ ᱵᱚᱸᱜᱟ ᱦᱚᱲ ᱠᱟᱱᱟ ᱵᱚᱱ, ᱥᱟᱱᱛᱟᱲ ᱫᱚ, ᱡᱟᱦᱮᱨ ᱵᱚᱸᱜᱟ ᱦᱚᱲ ᱠᱟᱱ ᱜᱮᱭᱟ ᱵᱚᱱ, ᱴᱷᱤᱠ ᱜᱮᱭᱟ᱾ ᱟᱫᱚ ᱟᱵᱚᱣᱟᱜ ᱫᱷᱚᱨᱚᱢ ᱧᱩᱛᱩᱢ ᱛᱚ ᱢᱮᱱᱟᱜ ᱜᱮᱭᱟ᱾ ᱡᱟᱦᱟᱸᱭ ᱠᱩᱞᱤ ᱞᱮᱢ ᱠᱷᱟᱡ ᱵᱚᱞᱮ, "ᱟᱢᱟᱜ ᱫᱷᱚᱨᱚᱢ ᱧᱩᱛᱩᱢ ᱫᱚ ᱪᱮᱫ ᱠᱟᱱ ᱛᱟᱢᱟ? ᱟᱢ ᱚᱠᱟᱴᱟᱜ ᱫᱷᱚᱨᱚᱢ ᱢᱟᱱᱟᱣ ᱮᱫᱟ?" ᱟᱫᱚ ᱪᱮᱫ ᱞᱮᱠᱟᱢ ᱢᱮᱛᱟᱣᱟᱭᱟ? ᱡᱟᱦᱮᱨ ᱛᱷᱟᱱ? ᱟᱫᱚ ᱧᱮᱞ ᱢᱮ, ᱱᱤᱛᱚᱜᱟᱜ ᱯᱚᱨᱤᱥᱛᱷᱤᱛᱤ ᱨᱮ ᱡᱮᱦᱮᱛᱩ ᱫᱷᱚᱨᱚᱢ ᱨᱮᱱᱟᱜ ᱨᱟᱯᱟᱪᱟᱜ ᱪᱟᱞᱟᱜ ᱠᱟᱱᱟ ᱟᱵᱚ ᱥᱟᱱᱛᱟᱲ ᱡᱟᱹᱛᱤ ᱛᱟᱞᱟᱨᱮ᱾ ᱵᱟᱝ, ᱚᱱᱟ ᱠᱞᱤᱭᱟᱨᱤᱧ ᱢᱮ ᱮᱱᱛᱮ, ᱠᱞᱤᱭᱟᱨᱤᱧ ᱢᱮ ᱵᱚᱞᱮ ᱟᱵᱚᱣᱟᱜ ᱫᱷᱚᱨᱚᱢ ᱧᱩᱛᱩᱢ ᱚᱠᱟᱴᱟᱜ ᱠᱟᱱᱟ, ᱛᱚᱵᱮ ᱛᱷᱚᱲᱟ ᱞᱟᱦᱟ ᱥᱮᱫ ᱞᱟᱝ ᱜᱟᱞᱢᱟᱨᱟᱜᱼᱟ ᱵᱚᱞᱮ, ᱛᱚᱵᱮ ᱛᱷᱚᱲᱟ ᱤᱧ ᱦᱚᱧ ᱞᱟᱹᱭ ᱵᱟᱲᱟ ᱟᱠᱟᱫᱼᱟ ᱟᱵᱚᱣᱟᱜ ᱫᱷᱚᱨᱚᱢ ᱧᱩᱛᱩᱢ ᱫᱚ ᱱᱚᱣᱟ ᱠᱟᱱᱟ᱾ ᱟᱫᱚ ᱱᱤᱱᱟᱹᱜ ᱫᱷᱟᱹᱨᱤᱡ ᱫᱚ ᱮᱴᱠᱮᱴᱚᱬᱮ ᱢᱮᱱᱟᱜ ᱠᱷᱟᱹᱛᱤᱨ ᱠᱞᱤᱭᱟᱨ ᱥᱟᱺᱦᱤᱡ ᱵᱟᱝ ᱨᱚᱲᱚᱜ ᱠᱟᱱᱟ ᱡᱮ ᱵᱟᱝ ᱱᱚᱣᱟ ᱜᱮ ᱛᱟᱵᱚᱱ ᱫᱷᱚᱨᱚᱢ ᱧᱩᱛᱩᱢ᱾ ᱮᱴᱠᱮᱴᱚᱬᱮ ᱟᱹᱣᱨᱤ ᱪᱟᱵᱟᱜᱼᱟ? ᱟᱹᱣᱨᱤ ᱪᱟᱵᱟᱜᱼᱟ᱾ ᱱᱤᱛᱚᱜ ᱟᱵᱚ ᱟᱫᱚ ᱮᱴᱠᱮᱴᱚᱬᱮ ᱵᱟᱝ ᱪᱟᱵᱟᱣ ᱠᱟᱱᱟ ᱟᱨ ᱤᱧ ᱥᱚᱸᱜᱮ ᱵᱮᱱ ᱜᱟᱞᱢᱟᱨᱟᱜ ᱠᱟᱱᱟ ᱵᱚᱞᱮ ᱱᱚᱣᱟ ᱫᱷᱚᱨᱚᱢ ᱧᱩᱛᱩᱢ ᱛᱮ, ᱱᱚᱣᱟ ᱫᱚ ᱪᱮᱫ ᱞᱮᱠᱟ ᱠᱟᱛᱷᱟ ᱠᱟᱱᱟ? ᱟᱪᱪᱷᱟ, ᱦᱮᱞᱳ᱾ ᱟᱪᱪᱷᱟ ᱜᱚᱝᱠᱮ, ᱦᱮᱸ, ᱞᱟᱹᱭ ᱢᱮ᱾ ᱦᱮᱸ, ᱞᱟᱹᱭᱫᱟᱹᱧ ᱡᱮ ᱱᱤᱛᱚᱜ ᱢᱟᱱᱮ ᱥᱚᱢᱚᱥᱥᱟ ᱫᱚ ᱢᱮᱱᱟᱜᱼᱟ, ᱦᱮᱸ ᱥᱮ? ᱛᱚ ᱥᱚᱢᱚᱥᱥᱟ ᱢᱮᱱᱟᱜᱼᱟ, ᱠᱤᱱᱛᱩ ᱚᱠᱚᱭᱮ ᱯᱟᱸᱡᱟᱭᱟ? ᱚᱠᱚᱭ ᱥᱚᱢᱟᱫᱷᱟᱱ? ᱚᱱᱟ ᱜᱮᱛᱚᱧ ᱢᱮᱱᱮᱫ ᱠᱟᱱ, ᱱᱚᱸᱰᱮ ᱜᱮ ᱥᱚᱢᱟᱫᱷᱟᱱ ᱵᱟᱝ ᱦᱩᱭ ᱠᱟᱱᱟ ᱟᱨ ᱤᱧ ᱵᱮᱱ ᱵᱩᱡᱷᱟᱹᱣᱟᱹᱧ ᱠᱟᱱᱟ, ᱟᱫᱚ ᱤᱧ ᱫᱚ ᱪᱤᱠᱟ ᱞᱮᱠᱟᱛᱤᱧ ᱵᱩᱡᱷᱟᱹᱣ ᱫᱟ? ᱪᱤᱠᱟᱛᱤᱧ ᱵᱩᱡᱷᱟᱹᱣᱟ? ᱟᱵᱮᱱᱟᱜ ᱚᱠᱟ ᱥᱚᱢᱚᱥᱥᱟ ᱠᱟᱱᱟ? ᱚᱸᱰᱮ ᱜᱮᱛᱚ ᱵᱟᱢ ᱵᱩᱡᱽ ᱞᱮᱠᱷᱟᱱ ᱜᱮᱛᱚ ᱰᱤᱞᱤᱥᱴᱤᱝᱚᱜ ᱠᱟᱱᱟ ᱠᱚ ST ᱠᱚᱫᱚ, ᱦᱮᱸ ᱥᱮ? ᱚᱠᱚᱭᱴᱟᱜ ᱦᱚᱸ ᱵᱟᱭ ᱰᱤᱞᱤᱥᱴᱤᱝᱚᱜᱼᱟ᱾ ᱪᱮᱫ ᱰᱤᱞᱤᱥᱴᱤᱝ ᱦᱚᱸ ᱵᱟᱝ ᱦᱩᱭᱩᱜᱼᱟ᱾ ᱚᱠᱚᱭᱴᱟᱜ ᱦᱚᱸ ᱵᱟᱭ ᱰᱤᱞᱤᱥᱴᱤᱝ ᱦᱚᱪᱚᱜᱼᱟ, ᱴᱷᱤᱠ ᱜᱮᱭᱟ? ᱱᱚᱣᱟ ᱫᱚ ᱮᱠᱮᱱ ᱨᱟᱡᱽᱱᱤᱛᱤ ᱠᱟᱱᱟ᱾ ᱤᱧ ᱢᱤᱫᱴᱮᱱ ᱠᱟᱛᱷᱟᱧ ᱢᱮᱛᱟᱢ, ᱢᱤᱫᱴᱮᱱ ᱠᱟᱛᱷᱟ ᱞᱟᱝ ᱢᱮᱛᱟᱢ ᱜᱮ᱾ ᱟᱵᱚᱣᱟᱜ ᱡᱟᱦᱟᱸ ᱩᱯᱨᱩᱢᱚᱜ ᱠᱟᱱᱟ ᱥᱮ, ᱚᱱᱟᱜᱤᱧ ᱢᱮᱛᱟᱢ ᱜᱮ᱾ ᱟᱵᱚ ᱥᱟᱱᱛᱟᱲ ᱠᱚᱣᱟᱜ ᱩᱯᱨᱩᱢ ᱫᱚ ᱪᱮᱫ ᱠᱟᱱᱟ? ᱟᱵᱚ ᱥᱟᱱᱛᱟᱲ ᱠᱟᱱᱟ ᱵᱚᱱ, ᱯᱳᱭᱞᱳ ᱛᱮ ᱡᱟᱦᱟᱸ ᱦᱩᱭᱩᱜ ᱠᱟᱱᱟ, ᱟᱵᱚ ᱠᱷᱮᱨᱣᱟᱞ ᱡᱟᱹᱛᱤ ᱠᱟᱱᱟ ᱵᱚᱱ, ᱥᱟᱱᱛᱟᱲ ᱦᱚᱯᱚᱱ ᱠᱟᱱᱟ ᱵᱚᱱ, ᱦᱮᱸ ᱥᱮ? ᱟᱵᱚᱣᱟᱜ ᱟᱭᱢᱟ ᱜᱟᱱ ᱤᱭᱟᱹ ᱢᱮᱱᱟᱜ ᱛᱟᱵᱚᱱᱟ, ᱪᱮᱫ ᱠᱚ ᱞᱟᱹᱭᱟ, ᱴᱟᱭᱴᱮᱞ, ᱦᱮᱸ ᱥᱮ? ᱟᱪᱪᱷᱟ, ᱴᱷᱤᱠ᱾ ᱦᱮᱸ, ᱛᱟᱨᱯᱚᱨ ᱟᱵᱚᱣᱟᱜ ᱫᱷᱚᱨᱚᱢ ᱠᱚᱨᱚᱢ ᱱᱤᱢ ᱱᱮᱢᱟᱪᱟᱨ ᱢᱟᱹᱡᱷᱤ ᱛᱷᱟᱱ, ᱡᱟᱦᱮᱨ ᱛᱷᱟᱱ ᱢᱮᱱᱟᱜ ᱛᱟᱵᱚᱱᱟ᱾ ᱟᱵᱚᱨᱮᱱ ᱵᱚᱸᱜᱟ ᱵᱩᱨᱩ ᱛᱮᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱦᱮᱸ ᱥᱮ ᱵᱟᱝ? ᱟᱵᱚᱣᱟᱜ ᱡᱟᱦᱟᱸ ᱛᱤᱱᱟᱹᱜ ᱵᱤᱦᱟᱹ ᱵᱟᱯᱞᱟ ᱢᱮᱱᱟᱜᱼᱟ, ᱚᱠᱚᱭ ᱥᱟᱞᱟᱜ ᱦᱚᱸ ᱵᱟᱝ ᱢᱤᱞᱟᱹᱜᱼᱟ᱾ ᱵᱷᱟᱸᱰᱟᱱ ᱵᱤᱱᱛᱤ, ᱢᱟᱱᱮ ᱚᱠᱚᱭ ᱥᱟᱞᱟᱜ ᱦᱚᱸ ᱵᱟᱝ ᱢᱤᱞᱟᱹᱜ ᱛᱟᱵᱚᱱᱟ᱾ ᱟᱵᱚᱣᱟᱜ ᱫᱚ ᱵᱷᱮᱜᱟᱨ ᱜᱮ ᱛᱟᱵᱚᱱᱟ᱾ ᱱᱚᱣᱟ ᱜᱮ ᱛᱟᱵᱚᱱ ᱟᱵᱚᱣᱟᱜ ᱩᱯᱨᱩᱢ ᱫᱚ᱾ ᱚᱱᱟ ᱠᱷᱚᱱ ᱟᱫᱚ ᱟᱨᱚ ᱠᱤᱪᱷᱩ ᱠᱤᱪᱷᱩ ᱢᱮᱱᱟᱜ ᱛᱟᱵᱚᱱ ᱜᱮᱭᱟ, ᱦᱮᱸ ᱥᱮ? ᱱᱚᱣᱟ ᱜᱮ ᱛᱟᱵᱚᱱ ᱟᱵᱚᱣᱟᱜ ᱩᱯᱨᱩᱢ ᱫᱚ ᱥᱮ, ᱦᱮᱸ ᱥᱮ ᱵᱟᱝ? ᱮᱱᱟᱱ ᱜᱮᱪᱚᱧ ᱞᱟᱹᱭ ᱠᱮᱫ, ᱮᱱᱟᱱ ᱜᱮᱪᱚᱧ ᱞᱟᱹᱭ ᱠᱮᱫ, ᱮᱱᱟᱱ ᱜᱮᱪᱚᱧ ᱞᱟᱹᱭᱟᱫ ᱢᱮ, ᱵᱚᱞᱮ ᱟᱵᱚ ᱛᱟᱞᱟ ᱨᱮᱦᱚᱸ, ᱟᱵᱚ ᱥᱟᱱᱛᱟᱲ ᱦᱚᱲ ᱛᱟᱞᱟ ᱨᱮᱦᱚᱸ ᱡᱟᱭᱜᱟ ᱡᱟᱭᱜᱟ ᱨᱮᱫᱚ ᱡᱩᱫᱟᱹᱜ ᱠᱟᱱ ᱛᱟᱵᱚᱱᱟ, ᱵᱷᱮᱜᱟᱨᱚᱜ ᱠᱟᱱ ᱛᱟᱵᱚᱱᱟ᱾ ᱟᱵᱚᱣᱟᱜ ᱰᱚᱵᱚᱜ ᱡᱚᱦᱟᱨ, ᱟᱵᱚᱣᱟᱜ ᱨᱚᱲ ᱞᱟᱸᱫᱟ, ᱟᱵᱚᱣᱟᱜ ᱛᱟᱦᱮᱱ ᱛᱟᱯᱟᱦᱮᱱ, ᱟᱵᱚᱣᱟᱜ ᱦᱚᱨᱚᱜ ᱵᱟᱸᱫᱮ, ᱟᱵᱚᱣᱟᱜ ᱞᱟᱭᱼᱞᱟᱠᱪᱟᱨ, ᱡᱚᱛᱚ ᱜᱮ ᱟᱹᱨᱤᱪᱟᱹᱞᱤ ᱡᱚᱛᱚ ᱜᱮ ᱢᱟ ᱵᱷᱮᱜᱟᱨᱚᱜ ᱠᱟᱱ ᱛᱟᱵᱚᱱ᱾ ᱡᱚᱛᱚ ᱦᱚᱲᱟᱜ ᱜᱮ ᱢᱟ ᱵᱷᱮᱜᱟᱨᱚᱜ ᱠᱟᱱ ᱛᱟᱵᱚᱱ, ᱡᱟᱭᱜᱟ ᱡᱟᱭᱜᱟ ᱨᱮ ᱛᱟᱦᱮᱱ ᱦᱚᱲ, ᱟᱵᱚ ᱥᱟᱱᱛᱟᱲ ᱦᱚᱲ ᱨᱮᱜᱮ ᱵᱷᱮᱜᱟᱨᱚᱜ ᱠᱟᱱ ᱛᱟᱵᱚᱱᱟ᱾ ᱟᱫᱚ ᱚᱠᱟ ᱴᱷᱮᱡ ᱠᱷᱚᱡ ᱵᱮᱱ ᱢᱮᱱᱫᱟ ᱵᱚᱞᱮ ᱤᱭᱟᱹ ᱵᱟᱝ ᱵᱷᱮᱜᱟᱨ ᱛᱟᱵᱚᱱᱟ? ᱚᱱᱟ ᱫᱚ ᱟᱵᱚ ᱞᱮᱠᱟᱛᱮ ᱵᱷᱮᱜᱟᱨᱚᱜ ᱠᱟᱱᱟ᱾ ᱟᱫᱚ ᱡᱟᱦᱟᱸ ᱠᱟᱛᱷᱟᱢ ᱞᱟᱹᱭᱮᱜᱼᱟ ᱜᱚᱝᱠᱮ, ᱡᱮ ᱟᱢ ᱡᱟᱦᱟᱸ ᱤᱥᱟᱹᱭ ᱦᱤᱱᱫᱩ, ᱮᱱᱠᱷᱟᱱ ᱱᱚᱣᱟ ᱫᱚ ᱵᱷᱮᱜᱟᱨ ᱫᱚ ᱵᱟᱝ, ᱱᱚᱣᱟ ᱫᱚ ᱯᱩᱨᱟᱹ ᱠᱚᱱᱵᱷᱟᱨᱴ ᱠᱟᱛᱷᱟ ᱠᱟᱱᱟ᱾ ᱟᱨ ᱡᱟᱦᱟᱸ ᱵᱷᱮᱜᱟᱨᱮᱢ ᱞᱟᱹᱭᱮᱜᱼᱟ, ᱦᱮᱸ, ᱴᱚᱴᱷᱟ ᱠᱮ ᱴᱚᱴᱷᱟ ᱵᱷᱮᱜᱟᱨ ᱢᱮᱱᱟᱜᱼᱟ᱾ ᱵᱷᱮᱜᱟᱨ ᱢᱮᱱᱟᱜᱼᱟ, ᱛᱚᱵᱮ ᱵᱷᱮᱜᱟᱨᱚᱜ ᱠᱟᱱ ᱛᱟᱵᱚᱱ ᱜᱮᱭᱟ, ᱚᱠᱟᱨᱮ ᱵᱟᱝ ᱵᱷᱮᱜᱟᱨᱚᱜ ᱠᱟᱱᱟ? ᱦᱮᱞᱳ, ᱦᱮᱞᱳ ᱜᱚᱝᱠᱮ, ᱚᱱᱟ ᱫᱚ ᱟᱵᱚ ᱞᱮᱠᱟᱛᱮ ᱵᱷᱮᱜᱟᱨ ᱢᱮᱱᱟᱜᱼᱟ᱾ ᱱᱚᱣᱟ ᱫᱚ ᱛᱮᱦᱮᱧ ᱵᱟᱝ ᱨᱮᱦᱚᱸ ᱜᱟᱯᱟ ᱵᱚᱱ ᱥᱩᱫᱷᱨᱟᱹᱣ ᱫᱟᱲᱮᱭᱟᱜᱼᱟ᱾ ᱠᱟᱨᱚᱱ ᱟᱵᱚ ᱫᱚ ᱢᱤᱫ ᱜᱟᱛᱟᱠ ᱨᱮᱜᱮ ᱦᱚᱲ ᱠᱟᱱᱟ ᱵᱚᱱ᱾ ᱡᱟᱦᱮᱨ ᱵᱚᱸᱜᱟ ᱵᱟᱵᱚᱱ ᱵᱟᱹᱜᱤ ᱠᱟᱣᱫᱟ, ᱢᱟᱹᱡᱷᱤ ᱛᱷᱟᱱ ᱵᱟᱵᱚᱱ ᱵᱟᱹᱜᱤ ᱠᱟᱣᱫᱟ᱾ ᱟᱥᱚᱞ ᱡᱟᱦᱟᱸ ᱢᱟᱹᱡᱷᱤ ᱛᱷᱟᱱ ᱟᱨ ᱡᱟᱦᱮᱨ ᱛᱷᱟᱱ, ᱡᱟᱹᱛᱤ ᱟᱨ ᱫᱷᱚᱨᱚᱢ ᱨᱮᱱᱟᱜ ᱟᱹᱰᱤ ᱠᱟᱛᱷᱟ ᱛᱟᱦᱮᱸ ᱠᱟᱱᱟ ᱜᱚᱝᱠᱮ, ᱱᱚᱣᱟ ᱠᱚ ᱤᱫᱤ ᱠᱟᱛᱮ ᱵᱟᱞᱟᱝ ᱨᱚᱯᱚᱲ ᱠᱟᱱᱟ ᱦᱚᱭᱛᱳ, ᱡᱮ ᱡᱟᱹᱛᱤ ᱢᱟᱱᱮ, ᱦᱮᱸ, ᱡᱟᱹᱛᱤ ᱟᱵᱚ ᱟᱹᱰᱤ ᱢᱩᱥᱠᱤᱞ ᱤᱧ ᱟᱹᱭᱠᱟᱹᱣ ᱫᱟ᱾ ᱟᱵᱮᱱ ᱦᱚᱸ ᱵᱟᱵᱮᱱ ᱵᱩᱡᱷᱟᱹᱣ ᱫᱟ, ᱤᱧ ᱦᱚᱸ ᱵᱟᱹᱧ ᱵᱩᱡᱷᱟᱹᱣ ᱫᱟ᱾ ᱟᱫᱚ ᱵᱟᱝ, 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 ᱟᱭᱢᱟ ᱥᱚᱢᱚᱭ ᱦᱩᱭᱩᱜ ᱠᱟᱱᱟ ᱱᱚᱜᱼᱚᱭ᱾ ᱟᱸᱡᱚᱢ ᱢᱮᱥᱮ, ᱤᱧ ᱟᱭᱢᱟ ᱥᱚᱢᱚᱭ ᱦᱩᱭᱩᱜ ᱠᱟᱱ ᱛᱤᱧᱟᱹ, ᱤᱧ ᱡᱟᱹᱯᱤᱫᱟ ᱤᱧ ᱦᱚᱸ, ᱪᱮᱫ ᱠᱚ ᱞᱟᱹᱭᱟ, ᱡᱮ ᱤᱧ ᱟᱵᱮᱱ ᱥᱚᱸᱜᱮ ᱜᱟᱞᱢᱟᱨᱟᱣ ᱠᱟᱛᱮ ᱛᱷᱚᱲᱟ ᱤᱭᱟᱹ ᱵᱟᱹᱧ ᱵᱩᱡᱷᱟᱹᱣ ᱫᱟ᱾ ᱢᱟᱱᱮ ᱪᱮᱫ ᱠᱚ ᱢᱮᱱᱟ, ᱥᱚᱴᱷᱤᱠ ᱛᱮ ᱚᱠᱟ ᱜᱟᱞᱢᱟᱨᱟᱣ ᱡᱟᱹᱨᱩᱲ ᱠᱟᱱᱟ, ᱚᱱᱟ ᱤᱧ ᱦᱚᱸ ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ᱾ ᱟᱪᱪᱷᱟ, ᱤᱧ ᱱᱟᱯᱟᱭ ᱛᱮᱞᱟᱝ ᱢᱮᱛᱟᱢ ᱠᱟᱱᱟ, ᱠᱟᱹᱴᱤᱡ ᱟᱸᱡᱚᱢ ᱢᱮ, ᱠᱟᱹᱴᱤᱡ ᱥᱟᱢᱟᱱᱱᱚ ᱦᱚᱭᱛᱳ ᱥᱚᱢᱚᱭ ᱠᱟᱛᱮ, ᱡᱟᱭᱦᱳᱠ᱾ ᱦᱮᱸ, ᱢᱟ ᱞᱟᱹᱭ ᱠᱟᱛᱷᱟ᱾ ᱞᱟᱹᱭᱮᱫ ᱟᱹᱧ ᱡᱮ ᱢᱟᱹᱡᱷᱤ ᱛᱷᱟᱱ, ᱡᱟᱦᱮᱨ ᱛᱷᱟᱱ ᱡᱷᱚᱛᱚ ᱠᱷᱚᱱᱟᱜ ᱢᱩᱞ ᱥᱟᱱᱛᱟᱲ ᱡᱟᱹᱛᱤᱭᱟᱜ ᱟᱭᱰᱮᱱᱴᱤᱴᱤ ᱠᱟᱱᱟ ᱱᱚᱣᱟ᱾ ᱡᱮᱞᱮᱠᱟ ᱡᱟᱱᱟᱢ ᱵᱟᱵᱟ, ᱟᱸᱡᱚᱢ ᱢᱮ ᱜᱚᱝᱠᱮ, ᱡᱮᱞᱮᱠᱟ ᱡᱟᱱᱟᱢ ᱵᱟᱵᱟ ᱟᱨ ᱡᱟᱱᱟᱢ ᱟᱭᱳ ᱵᱟᱨᱟᱵᱟᱨᱤ ᱡᱟᱦᱟᱸ ᱢᱟᱹᱡᱷᱤ ᱛᱷᱟᱱ ᱟᱨ ᱡᱟᱦᱮᱨ ᱛᱷᱟᱱ᱾ ᱢᱟᱹᱡᱷᱤ ᱛᱷᱟᱱ ᱨᱮᱫᱚ ᱵᱟᱵᱟ ᱟᱭᱰᱮᱱᱴᱤᱴᱤ ᱢᱮᱱᱟᱜᱼᱟ, ᱢᱟᱹᱡᱷᱤ ᱵᱟᱵᱟ ᱧᱩᱛᱩᱢ ᱛᱮ ᱢᱮᱱᱟᱜᱼᱟ ᱥᱮ ᱢᱟᱨᱟᱝ ᱵᱩᱨᱩ ᱧᱩᱛᱩᱢ ᱛᱮ, ᱟᱨ ᱡᱟᱦᱮᱨ ᱛᱷᱟᱱ ᱫᱚ ᱡᱟᱦᱮᱨ ᱟᱭᱳ, ᱡᱟᱱᱟᱢ ᱟᱭᱳ ᱵᱟᱨᱟᱵᱟᱨᱤ ᱡᱟᱭᱜᱟ ᱯᱚᱵᱤᱛᱨᱚ ᱡᱟᱭᱜᱟ᱾ ᱡᱮᱞᱮᱠᱟ ᱢᱤᱫᱴᱟᱝ ᱜᱷᱟᱨᱚᱸᱡᱽ ᱨᱮ ᱵᱟᱵᱟ ᱪᱟᱛᱚᱢ ᱨᱮ ᱟᱭᱳᱭ ᱛᱟᱦᱮᱱᱟ, ᱟᱭᱳᱣᱟᱜ ᱫᱚ ᱟᱭᱟᱜ ᱜᱷᱟᱨᱚᱸᱡᱽ ᱠᱟᱱᱟ, ᱟᱭᱳᱣᱟᱜ ᱠᱚᱞᱮ ᱨᱮ ᱜᱷᱟᱨᱚᱸᱡᱽ ᱛᱟᱦᱮᱱᱟ, ᱟᱨ ᱩᱱᱤ ᱟᱭᱳ ᱜᱮ ᱢᱤᱫᱴᱟᱝ ᱜᱷᱟᱨᱚᱸᱡᱽ ᱨᱮᱱ ᱦᱚᱲᱮ ᱦᱟᱨᱟ ᱵᱩᱨᱩ ᱠᱚᱣᱟ᱾ ᱚᱱᱠᱟᱜᱮ ᱵᱟᱵᱟᱣᱟᱜ ᱟᱹᱨᱤᱛᱮ ᱟᱭᱳᱭ ᱠᱚᱱᱴᱨᱳᱞᱚᱜᱼᱟᱭ, ᱢᱟᱹᱡᱷᱤ ᱛᱷᱟᱱᱟᱜ ᱟᱹᱨᱤᱛᱮ ᱡᱟᱦᱮᱨ ᱛᱷᱟᱱ ᱠᱚᱱᱴᱨᱳᱞᱚᱜᱼᱟ᱾ ᱡᱟᱱᱟᱢ ᱟᱭᱳ ᱟᱨ ᱡᱟᱱᱟᱢ ᱵᱟᱵᱟ ᱵᱟᱨᱟᱵᱟᱨᱤ ᱠᱟᱱᱟ ᱢᱟᱹᱡᱷᱤ ᱛᱷᱟᱱ ᱟᱨ ᱡᱟᱦᱮᱨ ᱛᱷᱟᱱ᱾ ᱥᱟᱱᱛᱟᱲ ᱡᱟᱹᱛᱤᱭᱟᱜ ᱡᱷᱚᱛᱚ ᱠᱷᱚᱱᱟᱜ ᱢᱟᱱᱮ ᱫᱷᱟᱹᱨᱛᱤ ᱨᱮ ᱥᱚᱨᱮᱥ ᱢᱤᱫ ᱩᱯᱨᱩᱢ ᱠᱟᱱᱟ᱾ ᱟᱨ ᱱᱚᱣᱟ ᱩᱯᱨᱩᱢ, ᱱᱚᱣᱟ ᱫᱚ ᱨᱤᱭᱮᱞᱤᱴᱤ ᱚᱨᱤᱡᱤᱱᱟᱞ ᱫᱷᱟᱹᱨᱛᱤ ᱠᱷᱚᱱᱟᱜ ᱱᱚᱣᱟ ᱞᱮᱠᱟ ᱫᱚ ᱠᱳᱱᱳ ᱡᱟᱹᱛᱤᱭᱟᱜ, ᱡᱟᱦᱟᱸ ᱦᱤᱱᱫᱩ ᱦᱳᱠ, ᱠᱷᱨᱤᱥᱴᱟᱱ ᱦᱳᱠ, ᱤᱥᱟᱭ ᱦᱳᱠ, ᱡᱟᱦᱟᱸ ᱞᱮᱠᱟᱱᱤᱡ ᱜᱮ ᱟᱹᱜᱩᱭ ᱵᱤᱱ, ᱩᱱᱠᱩᱣᱟᱜ ᱫᱷᱚᱨᱚᱢ ᱨᱮᱱᱟᱜ ᱱᱚᱝᱠᱟᱱᱟᱜ ᱠᱷᱟᱹᱴᱤ ᱥᱟᱺᱦᱤᱡ, ᱵᱩᱴᱟᱹ ᱥᱟᱺᱦᱤᱡ ᱟᱭᱰᱮᱱᱴᱤᱴᱤ ᱵᱟᱝ ᱠᱚ ᱮᱢ ᱫᱟᱲᱮᱭᱟᱜᱼᱟ᱾ ᱟᱹᱵᱤᱱ ᱞᱤᱧ ᱱᱚᱣᱟ ᱠᱟᱛᱷᱟ ᱞᱤᱧ ᱥᱚᱫᱚᱨ ᱟᱹᱵᱤᱱ ᱠᱟᱱᱟ, ᱠᱟᱨᱚᱱ ᱱᱚᱣᱟ ᱫᱚ ᱟᱵᱚ ᱟᱹᱫᱤᱵᱟᱹᱥᱤ ᱠᱟᱱᱟ ᱵᱚᱱ, ᱥᱟᱱᱛᱟᱲ ᱡᱟᱹᱛᱤ ᱠᱟᱱᱟ ᱵᱚᱱ ᱥᱮ, ᱱᱚᱣᱟ ᱟᱵᱚᱣᱟᱜ ᱪᱮᱫ ᱫᱟᱲᱮ ᱢᱮᱱᱟᱜᱼᱟ, ᱪᱮᱫ ᱟᱹᱨᱤ ᱢᱮᱱᱟᱜᱼᱟ, ᱛᱤᱱᱟᱹᱜ ᱱᱤᱨᱚᱲᱟ, ᱛᱤᱱᱟᱹᱜ ᱠᱷᱟᱹᱴᱤᱭᱟ, ᱛᱤᱱᱟᱹᱜ ᱥᱚᱴᱷᱤᱠᱟ, ᱟᱨ ᱱᱚᱣᱟ ᱡᱟᱭᱜᱟ ᱠᱷᱚᱱᱟᱜ ᱟᱵᱚ ᱵᱚᱱ ᱚᱪᱚᱜᱚᱜ ᱠᱟᱱᱟ ᱵᱟᱝ ᱵᱩᱡᱽ ᱠᱟᱛᱮ᱾ ᱴᱷᱤᱠ ᱜᱮᱭᱟ, ᱟᱫᱚ ᱱᱚᱜᱼᱚᱭ ᱡᱮ, ᱦᱮᱸ, ᱞᱟᱹᱭ ᱟᱪᱪᱷᱟ, ᱴᱷᱤᱠ ᱜᱮᱭᱟ, ᱤᱧᱟᱹᱜ ᱠᱟᱛᱷᱟ ᱟᱸᱡᱚᱢ ᱢᱮ, ᱴᱷᱤᱠ ᱜᱮᱭᱟ᱾ ᱟᱫᱚ ᱱᱤᱭᱟᱹ ᱠᱚ ᱚᱠᱟ ᱠᱟᱛᱷᱟᱢ ᱨᱚᱲ ᱠᱮᱫᱟ, ᱴᱷᱤᱠ ᱜᱮᱭᱟ, ᱱᱚᱣᱟ ᱠᱟᱛᱷᱟ ᱦᱚᱸ, ᱱᱚᱣᱟ ᱠᱟᱛᱷᱟ ᱫᱚ ᱟᱢᱟᱜ ᱟᱱᱛᱚᱨᱭᱟᱢᱤ, ᱢᱟᱱᱮ ᱠᱤ ᱟᱢᱟᱜ ᱚᱱᱛᱚᱨ ᱠᱷᱚᱱᱮᱢ ᱨᱚᱲ ᱠᱟᱫᱟ, ᱴᱷᱤᱠ ᱜᱮᱭᱟ? ᱢᱟᱱᱮ ᱠᱤ ᱟᱢᱟᱜ ᱟᱴᱠᱟᱨ, ᱟᱢᱟᱜ ᱯᱟᱹᱛᱭᱟᱹᱣ, ᱟᱢᱟᱜ ᱵᱷᱚᱨᱥᱟ, ᱚᱱᱟ ᱫᱚᱭ ᱨᱚᱲ ᱦᱚᱪᱚ ᱠᱮᱫ ᱢᱮᱭᱟ᱾ ᱥᱮ ᱚᱠᱟ ᱟᱴᱠᱟᱨ ᱠᱟᱱᱟ, ᱥᱮ ᱟᱢ ᱚᱠᱟᱢ ᱵᱩᱡᱷᱟᱹᱣ ᱫᱟ, ᱚᱱᱟᱢ ᱞᱟᱹᱭ ᱥᱚᱫᱚᱨ ᱠᱮᱫᱟ, ᱴᱷᱤᱠ ᱜᱮᱭᱟ? ᱢᱮᱱᱠᱷᱟᱱ ᱤᱧᱟᱹᱜ ᱚᱠᱟ ᱟᱥᱛᱷᱟ ᱢᱮᱱᱟᱜᱼᱟ, ᱤᱧᱟᱹᱜ ᱚᱠᱟ ᱯᱟᱹᱛᱭᱟᱹᱣ ᱢᱮᱱᱟᱜᱼᱟ, ᱚᱠᱟ ᱵᱷᱚᱨᱥᱟ ᱢᱮᱱᱟᱜᱼᱟ, ᱚᱱᱟ ᱛᱚ ᱟᱢ ᱫᱚ ᱵᱟᱢ ᱵᱟᱲᱟᱭᱟ᱾ ᱦᱮᱸ ᱥᱮ ᱵᱟᱝ? ᱟᱸᱡᱚᱢ, ᱟᱸᱡᱚᱢ᱾ ᱟᱸᱡᱚᱢ ᱢᱮ ᱛᱚ ᱤᱧᱟᱹᱜ ᱠᱟᱛᱷᱟ, ᱤᱧᱟᱹᱜ ᱠᱟᱛᱷᱟ ᱟᱸᱡᱚᱢ ᱢᱮ᱾ ᱟᱫᱚ ᱱᱤᱭᱟᱹ ᱞᱟᱹᱭᱟᱢ, ᱤᱧᱟᱹᱜ ᱵᱟᱵᱚᱛ ᱨᱮ ᱤᱧ ᱦᱚᱸ ᱚᱱᱟᱧ ᱞᱟᱹᱭᱟᱢ ᱠᱷᱟᱡ ᱤᱧᱟᱹᱜ ᱠᱟᱛᱷᱟ, ᱛᱟᱦᱞᱮ ᱥᱮᱛᱟᱜ ᱩᱛᱟᱹᱨᱚᱜᱼᱟ ᱥᱮ ᱪᱮᱫ, ᱟᱫᱚ ᱵᱟᱹᱧ ᱞᱟᱹᱭ ᱪᱟᱵᱟ ᱫᱟᱲᱮᱭᱟᱜᱼᱟ᱾ ᱟᱫᱚ ᱚᱱᱟ ᱤᱭᱟᱹᱛᱮ ᱤᱧ ᱦᱚᱸ ᱥᱚᱢᱚᱭ ᱵᱟᱹᱱᱩᱜᱼᱟ ᱱᱤᱛᱚᱜ᱾ ᱟᱫᱚ ᱟᱭᱢᱟ ᱠᱟᱛᱷᱟᱧ ᱵᱩᱡᱷᱟᱹᱣ ᱠᱮᱫᱟ ᱟᱵᱮᱱᱟᱜ ᱦᱚᱸ, ᱟᱨ ᱟᱭᱢᱟ ᱠᱟᱛᱷᱟ ᱤᱧ ᱦᱚᱸ ᱵᱮᱱ ᱵᱩᱡᱷᱟᱹᱣ ᱠᱮᱫ ᱛᱤᱧᱟ ᱯᱟᱥᱮᱡ ᱤᱧᱟᱹᱜ ᱢᱮᱱ ᱨᱮᱭᱟᱜ ᱪᱮᱫ ᱠᱟᱱᱟ᱾ ᱤᱧᱟᱹᱜ ᱢᱮᱱ ᱨᱮᱭᱟᱜ ᱫᱚ ᱱᱚᱣᱟ ᱠᱟᱱᱟ ᱡᱮ ᱵᱚᱞᱮ ᱤᱧᱟᱹᱜ ᱠᱟᱛᱷᱟ ᱫᱚ ᱥᱟᱹᱦᱤ ᱫᱷᱟᱵᱟ ᱱᱚᱣᱟ ᱠᱟᱱᱟ, ᱵᱚᱞᱮ ᱟᱵᱚ ᱥᱟᱱᱛᱟᱲ ᱦᱚᱲ ᱢᱮᱱᱟᱜ ᱵᱚᱱᱟ, ᱟᱭᱢᱟ ᱞᱮᱠᱟᱱᱟᱜ ᱫᱷᱚᱨᱚᱢ ᱵᱚᱱ ᱢᱟᱱᱟᱣ ᱮᱫᱟ, ᱚᱠᱟ ᱫᱚ ᱵᱮᱞᱮᱠᱷᱟ ᱫᱷᱚᱨᱚᱢ ᱵᱚᱱ ᱢᱮᱱ ᱫᱟᱲᱮᱭᱟᱜᱼᱟ᱾ ᱢᱮᱱᱠᱷᱟᱱ ᱟᱵᱚ ᱫᱚ ᱢᱤᱫᱴᱮᱱ ᱠᱟᱛᱷᱟ ᱵᱚᱱ ᱫᱤᱥᱟᱹᱭᱟ ᱡᱮ ᱵᱚᱞᱮ ᱟᱵᱚ ᱫᱚ ᱥᱟᱱᱛᱟᱲ ᱡᱟᱹᱛ ᱠᱟᱱᱟ ᱵᱚᱱ, ᱟᱵᱚ ᱫᱚᱵᱚᱱ ᱟᱹᱫᱤᱵᱟᱹᱥᱤ ᱠᱟᱱᱟ, ᱟᱵᱚ ᱫᱚ 342 ᱚᱱᱩᱪᱷᱮᱫ ᱨᱮ ᱢᱮᱱᱟᱜ ᱵᱚᱱᱟ, ᱟᱨ ᱟᱵᱚ ᱫᱚ ᱟᱡᱟᱫᱤ ᱮᱢ ᱠᱟᱜ ᱵᱚᱱᱟ, ᱡᱟᱦᱟᱸᱴᱟᱜ ᱫᱷᱚᱨᱚᱢ ᱜᱮ ᱟᱢᱟᱜ ᱠᱩᱥᱤ ᱞᱮᱠᱟᱢ ᱢᱟᱱᱟᱣ ᱫᱟᱲᱮᱭᱟᱜᱼᱟ᱾ ᱢᱮᱱᱠᱷᱟᱱ ᱟᱢ ᱡᱟᱦᱟᱸᱴᱟᱜ ᱫᱷᱚᱨᱚᱢ ᱜᱮᱢ ᱢᱟᱱᱟᱣ, ᱢᱮᱱᱠᱷᱟᱱ ᱟᱢᱟᱜ ᱚᱠᱟ ᱟᱹᱫᱤᱵᱟᱹᱥᱤ ᱨᱮᱭᱟᱜ ᱚᱠᱟ ᱨᱤᱛᱤ ᱨᱮᱣᱟᱡᱽ ᱠᱟᱱᱟ, ᱟᱢᱟᱜ ᱛᱟᱦᱮᱱ ᱛᱟᱯᱟᱱ, ᱡᱚᱢ ᱧᱩ, ᱦᱚᱨᱚᱜ ᱵᱟᱸᱫᱮ, ᱥᱚᱝᱥᱠᱨᱤᱛᱤ, ᱱᱚᱣᱟ ᱠᱚ ᱟᱢᱟᱜ ᱫᱚᱦᱚ ᱡᱚᱜᱟᱣ ᱛᱟᱢ, ᱛᱚᱵᱮ ᱟᱢ ᱚᱵᱚᱥᱥᱳᱭ ᱟᱢᱟᱜ ᱚᱠᱟ ᱡᱟᱹᱛ ᱨᱮᱭᱟᱜ, ᱢᱟᱱᱮ ᱟᱹᱫᱤᱵᱟᱹᱥᱤ ᱨᱮᱢ ᱦᱤᱡᱩᱜ ᱠᱟᱱᱟ, ᱱᱚᱣᱟ ᱠᱷᱚᱱ ᱫᱚ ᱟᱢ ᱫᱚ ᱵᱟᱢ ᱵᱚᱧᱪᱤᱛ ᱦᱚᱪᱚᱜᱼᱟ, ᱥᱮ ᱚᱱᱟ ᱨᱮᱜᱮᱢ ᱧᱩᱢᱩᱜᱚᱜᱼᱟ᱾ ᱱᱤᱭᱟᱹ ᱜᱮ ᱤᱧᱟᱹᱜ ᱟᱥᱚᱞ ᱢᱮᱱ ᱨᱮᱭᱟᱜ ᱢᱚᱛᱞᱚᱵ ᱫᱚ᱾ ᱟᱫᱚ ᱟᱵᱤᱱᱟᱜ ᱠᱟᱛᱷᱟᱧ ᱵᱩᱡᱷᱟᱹᱣ ᱠᱮᱫᱟ, ᱵᱚᱞᱮ ᱟᱵᱤᱱᱟᱜ ᱢᱮᱱ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱵᱚᱞᱮ ᱟᱵᱚ ᱡᱚᱛᱚ ᱢᱤᱫ ᱫᱷᱚᱨᱚᱢ ᱨᱮᱵᱚᱱ ᱦᱤᱡᱩᱜᱼᱟ, ᱪᱟᱦᱮ ᱡᱟᱦᱟᱸᱴᱟᱜ ᱫᱷᱚᱨᱚᱢ ᱨᱮᱜᱮ ᱵᱚᱱ ᱢᱟᱱᱟᱣᱮᱫ ᱠᱟᱱ, ᱟᱵᱚ ᱢᱤᱫᱴᱮᱡ ᱫᱷᱚᱨᱚᱢ ᱨᱮᱵᱚᱱ ᱦᱤᱡᱩᱜᱼᱟ, ᱱᱚᱣᱟ ᱵᱚᱸᱜᱟ ᱵᱩᱨᱩ ᱵᱚᱱ ᱡᱚᱛᱚ ᱦᱚᱲ ᱵᱚᱱ ᱥᱮᱵᱟᱣᱟᱭᱟ, ᱩᱱᱤ ᱵᱚᱱ ᱫᱮᱵᱟᱣᱟᱭᱟ, ᱩᱱᱤ ᱜᱮ ᱟᱵᱚᱨᱮᱱ ᱡᱚᱛᱚᱱᱤᱡ ᱠᱟᱱᱟᱭ, ᱡᱚᱛᱚᱭᱤᱡ ᱠᱟᱱᱟᱭ ᱩᱱᱤ᱾ ᱟᱫᱚ ᱩᱱᱤ ᱨᱮᱵᱚᱱ ᱦᱤᱡᱩᱜᱼᱟ ᱟᱨ ᱛᱚᱵᱮ ᱵᱚᱱ ᱢᱤᱫ ᱢᱚᱛᱚᱜᱼᱟ᱾ ᱱᱚᱣᱟ ᱟᱵᱮᱱᱟᱜ ᱢᱮᱱ ᱢᱩᱫᱽᱫᱟ ᱠᱟᱱᱟ, ᱡᱚᱛᱚᱧ ᱵᱩᱡᱷᱟᱹᱣᱮᱫ ᱠᱟᱱ ᱜᱮᱭᱟ, ᱴᱷᱤᱠ ᱜᱮᱭᱟ᱾ ᱢᱮᱱᱠᱷᱟᱱ ᱱᱚᱣᱟ ᱫᱚ ᱚᱥᱚᱢᱵᱷᱚᱵ ᱜᱮᱭᱟ, ᱵᱟᱝ ᱦᱩᱭᱩᱜᱼᱟ ᱛᱤᱥ ᱜᱮ᱾ ᱪᱮᱫᱟᱜ ᱡᱮ ᱱᱚᱣᱟ ᱦᱚᱛᱮ ᱫᱚ ᱟᱵᱚ ᱦᱚᱲ ᱵᱟᱵᱚᱱ ᱢᱤᱫ ᱢᱚᱛᱚ ᱦᱚᱪᱚ ᱫᱟᱲᱮᱭᱟᱠᱚᱣᱟ᱾ ᱱᱚᱣᱟ ᱫᱚ ᱤᱧ ᱱᱚᱣᱟ ᱠᱷᱟᱹᱴᱤ ᱠᱟᱛᱷᱟᱧ ᱞᱟᱹᱭ ᱠᱮᱫᱟ, ᱱᱚᱣᱟ ᱥᱟᱹᱨᱤ ᱠᱟᱛᱷᱟ ᱠᱟᱱ ᱜᱮᱭᱟ᱾ ᱦᱮᱞᱳ, ᱦᱮᱞᱳ᱾ ᱠᱟᱹᱴᱤᱡ ᱢᱩᱪᱟᱹᱫ ᱨᱮ ᱠᱟᱹᱴᱤᱡ ᱠᱟᱛᱷᱟᱧ ᱞᱟᱹᱭᱟᱫ ᱜᱮ, ᱛᱟᱨᱯᱚᱨᱮ ᱟᱵᱮᱱ ᱵᱮᱱ ᱞᱟᱹᱭᱮᱫ ᱠᱷᱟᱱ ᱞᱟᱹᱭᱟᱫ ᱵᱮᱱ, ᱦᱮᱸ, ᱦᱮᱸ᱾ ᱟᱪᱪᱷᱟ, ᱢᱟ ᱞᱟᱹᱭ ᱵᱤᱱ ᱢᱟ᱾ ᱦᱩᱭᱩᱜ ᱠᱟᱱᱟ, ᱡᱟᱦᱟᱸ ᱠᱷᱟᱹᱛᱤᱨ ᱯᱷᱳᱱ ᱦᱩᱭ ᱞᱮᱱᱟ, ᱟᱵᱮᱱ ᱵᱮᱱ ᱞᱟᱹᱭᱫᱟ ᱡᱮ ᱢᱟᱱᱮ ᱥᱟᱱᱛᱟᱲ ᱥᱟᱞᱟᱜ ᱵᱮᱱ ᱪᱮᱞᱮᱧᱡᱽ ᱮᱫᱟ, ᱦᱮᱸ ᱥᱮ? ᱛᱚ ᱚᱱᱟ ᱠᱷᱟᱹᱛᱤᱨ ᱛᱮᱜᱮ ᱢᱟᱱᱮ ᱯᱷᱳᱱ ᱫᱚ, ᱴᱷᱤᱠ ᱜᱮᱭᱟ᱾ ᱟᱨ ᱡᱟᱦᱟᱸ ᱡᱤᱱᱤᱥᱴᱟ ᱦᱩᱭᱩᱜ ᱠᱟᱱᱟ, ᱟᱵᱚ ᱚᱠᱚᱭ ᱚᱠᱟᱴᱟᱜ ᱫᱷᱚᱨᱚᱢ ᱨᱮ ᱟᱥᱛᱷᱟ ᱪᱟᱞᱟᱣ ᱟᱠᱟᱱ ᱛᱟᱵᱚᱱᱟ ᱥᱮ ᱚᱱᱟᱨᱮ ᱜᱚᱨᱚᱡᱽ ᱪᱟᱞᱟᱣ ᱟᱠᱟᱱ ᱛᱟᱵᱚᱱᱟ, ᱚᱱᱟ ᱫᱚ ᱵᱟᱭ ᱢᱮᱴᱟᱨᱟ, ᱠᱤᱱᱛᱩ ᱟᱵᱚᱣᱟᱜ ᱡᱟᱦᱟᱸ ᱥᱟᱹᱨᱤ ᱥᱚᱴᱷᱤᱠ ᱟᱹᱨᱤᱪᱟᱹᱞᱤ ᱠᱟᱱᱟ, ᱫᱷᱚᱨᱚᱢ ᱠᱚᱨᱚᱢ ᱱᱤᱭᱚᱢ ᱱᱮᱢᱟᱪᱟᱨ ᱠᱟᱱᱟ, ᱚᱱᱟ ᱯᱟᱸᱡᱟ ᱞᱟᱹᱠᱛᱤ ᱢᱮᱱᱟᱜ ᱛᱟᱵᱚᱱᱟ ᱥᱮ ᱵᱟᱝ? ᱱᱚᱣᱟ ᱜᱮ ᱟᱹᱞᱤᱧᱟᱜ ᱞᱟᱹᱭ ᱫᱚ᱾ ᱯᱟᱸᱡᱟ ᱢᱮᱱᱟᱜ ᱛᱟᱵᱚᱱᱟ ᱥᱮ ᱵᱟᱝ? ᱯᱟᱸᱡᱟᱭᱮᱫ ᱠᱟᱱ ᱜᱮᱭᱟᱵᱚᱱ, ᱢᱟᱱᱟᱣ ᱟᱵᱚᱱ᱾ ᱯᱟᱸᱡᱟᱭᱮᱫ ᱠᱟᱱ ᱜᱮᱭᱟᱵᱚᱱ, ᱯᱟᱸᱡᱟᱭᱮᱫ ᱠᱟᱱ ᱜᱮᱭᱟᱵᱚᱱ, ᱴᱷᱤᱠ ᱜᱮᱭᱟ, ᱯᱟᱸᱡᱟᱭᱮᱫ ᱠᱟᱱ ᱜᱮᱭᱟᱵᱚᱱ, ᱢᱮᱱᱠᱷᱟᱱ ᱟᱵᱮᱱ ᱵᱟᱵᱮᱱ ᱧᱮᱞ ᱧᱟᱢ ᱮᱫᱟ᱾ ᱯᱟᱸᱡᱟᱭᱮᱫ ᱠᱟᱱ ᱜᱮᱭᱟᱵᱚᱱ, ᱢᱮᱱᱠᱷᱟᱱ ᱟᱢ ᱵᱟᱵᱮᱱ ᱧᱮᱞ ᱧᱟᱢ ᱮᱫᱟ᱾ ᱟᱯᱮ ᱟᱰᱮ ᱯᱟᱥᱮ ᱨᱮᱱ ᱚᱱᱟ ᱠᱚ ᱦᱩᱭᱩᱜ ᱠᱟᱱ ᱜᱮᱭᱟ ᱥᱮ ᱵᱟᱝ ᱦᱩᱭᱩᱜ ᱠᱟᱱᱟ, ᱪᱮᱠᱟᱧ ᱵᱟᱲᱟᱭᱟ? ᱢᱮᱱᱠᱷᱟᱱ ᱟᱞᱮ ᱟᱰᱮ ᱯᱟᱥᱮ ᱫᱚ ᱡᱚᱛᱚ ᱯᱟᱸᱡᱟᱜ ᱠᱟᱱ ᱜᱮᱭᱟ᱾ ᱢᱮᱱᱠᱷᱟᱱ ᱱᱤᱭᱟᱹ ᱚᱠᱟ ᱡᱟᱦᱮᱨ ᱛᱷᱟᱱ, ᱢᱟᱹᱡᱷᱤ ᱛᱷᱟᱱ ᱥᱮ ᱯᱩᱡᱟᱹ ᱡᱟᱭᱜᱟ ᱚᱠᱟ ᱠᱟᱱᱟ, ᱚᱱᱟ ᱡᱟᱭᱜᱟ ᱨᱮᱜᱮ ᱵᱟᱝ ᱯᱟᱸᱡᱟᱜ ᱠᱟᱱᱟ, ᱟᱨ ᱵᱟᱠᱷᱟᱡ ᱡᱚᱛᱚ ᱞᱮᱠᱟᱱᱟᱜ ᱜᱮ ᱯᱟᱸᱡᱟᱜ ᱠᱟᱱᱟ᱾ ᱱᱚᱣᱟ ᱫᱚ ᱟᱵᱮᱱ ᱠᱟᱹᱴᱤᱡ ᱠᱟᱛᱷᱟᱧ ᱞᱟᱹᱭ ᱵᱮᱱ ᱠᱟᱱᱟ᱾ ᱢᱟ ᱦᱮᱸ, ᱤᱱᱠᱟᱹ ᱜᱤᱧ ᱜᱟᱞᱢᱟᱨᱟᱜ ᱠᱟᱱᱟ᱾ ᱦᱮᱸ, ᱤᱧ ᱦᱚᱸ ᱦᱮᱸ, ᱢᱟ ᱟᱭᱢᱟ ᱥᱟᱨᱦᱟᱣ ᱜᱚᱢᱠᱮ᱾ ᱢᱟ ᱢᱩᱪᱟᱹᱫ ᱨᱮ ᱥᱚᱭᱚᱱ ᱜᱚᱢᱠᱮ ᱡᱟᱦᱟᱱᱟᱜ ᱡᱩᱫᱤ ᱢᱮᱱ ᱠᱷᱟᱱ ᱫᱚ᱾ ᱢᱟ ᱟᱭᱢᱟ ᱥᱟᱨᱦᱟᱣ, ᱧᱤᱫᱟᱹ ᱡᱚᱦᱟᱨ᱾ ᱢᱟ ᱟᱨᱦᱚᱸ ᱵᱚᱱ ᱜᱟᱞᱢᱟᱨᱟᱣᱟ ᱜᱟᱯᱟ ᱥᱮᱫ ᱦᱟᱸᱜ᱾ ᱢᱟ ᱧᱤᱫᱟᱹ ᱡᱚᱦᱟᱨ᱾ ᱢᱟ ᱧᱤᱫᱟᱹ ᱡᱚᱦᱟᱨ᱾ ᱴᱷᱤᱠ ᱜᱮᱭᱟ ᱢᱟ᱾ ᱦᱮᱸ, ᱡᱚᱦᱟᱨ ᱜᱮ, ᱡᱚᱦᱟᱨ ᱜᱮ᱾ ᱫᱚᱦᱚ ᱠᱮᱫ ᱫᱚᱭ᱾ ᱦᱮᱞᱳ᱾ ᱦᱮᱸ᱾